ᱥᱟᱱᱟᱢ ᱠᱚ ᱡᱚᱦᱟᱨ᱾ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱥᱟᱯᱲᱟᱣ ᱟᱠᱟᱱ ᱚᱱᱞᱟᱭᱤᱱ ᱠᱞᱟᱥ ᱨᱮᱭᱟᱜ ᱛᱤᱦᱤᱧ ᱫᱚ ᱟᱨᱮᱭᱟᱜ ᱠᱞᱟᱥ ᱠᱟᱱᱟ᱾ ᱱᱚᱣᱟ ᱞᱟᱦᱟ ᱤᱨᱟᱹᱞ ᱜᱚᱴᱮᱡ ᱠᱞᱟᱥ ᱦᱩᱭ ᱠᱟᱱ ᱛᱟᱵᱚᱱᱟ᱾ ᱟᱫᱚ ᱡᱟᱦᱟᱸᱭ ᱠᱚ ᱞᱟᱦᱟ ᱛᱮᱭᱟᱜ ᱠᱞᱟᱥ ᱠᱚ ᱵᱟᱯᱮ ᱮᱴᱮᱱᱰ ᱟᱠᱟᱫ ᱠᱷᱟᱡ, ᱤᱭᱩᱴᱤᱭᱩᱵ ᱪᱮᱱᱮᱞ ᱨᱮ ᱱᱚᱣᱟ ᱨᱮᱭᱟᱜ ᱵᱷᱤᱰᱤᱭᱳ ᱠᱚ ᱢᱮᱱᱟᱜ ᱟᱠᱟᱫᱟ, ᱚᱱᱟ ᱠᱷᱚᱱ ᱧᱮᱞ ᱠᱟᱛᱮ ᱟᱯᱮ ᱫᱚ ᱥᱟᱱᱛᱟᱲᱤ ᱛᱮ ᱪᱮᱫ ᱞᱮᱠᱟ ᱵᱚᱱ ᱚᱞᱚᱜᱼᱟ ᱥᱮ ᱪᱮᱫ ᱞᱮᱠᱟ ᱵᱚᱱ ᱯᱟᱲᱦᱟᱣᱟ, ᱚᱱᱟ ᱠᱚ ᱨᱮᱭᱟᱜ ᱚᱱᱟ ᱵᱷᱤᱰᱤᱭᱳ ᱠᱷᱚᱱ ᱵᱚᱱ ᱧᱮᱞ ᱫᱟᱲᱮᱭᱟᱜᱼᱟ᱾ ᱟᱫᱚ ᱯᱟᱹᱦᱤᱞ ᱨᱮᱧ ᱱᱮᱦᱚᱨᱟᱭ ᱠᱟᱱᱟ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱮᱥᱤᱥᱴᱮᱱᱴ ᱥᱮᱠᱨᱮᱴᱟᱨᱤ ᱢᱟᱱᱚᱛᱟᱱ ᱥᱚᱱᱟᱛᱚᱱ ᱦᱮᱢᱵᱨᱚᱢ ᱢᱚᱦᱟᱥᱚᱭ, ᱢᱟ ᱯᱟᱹᱦᱤᱞ ᱨᱮ ᱢᱤᱫ ᱵᱟᱨ ᱠᱟᱛᱷᱟ ᱢᱮᱱ ᱠᱟᱛᱮ ᱛᱮᱦᱮᱧᱟᱜ ᱠᱞᱟᱥ ᱫᱚ ᱮᱦᱚᱵ ᱛᱟᱵᱚᱱ ᱢᱮ᱾ ᱢᱟᱱᱚᱛᱟᱱ ᱥᱚᱱᱟᱛᱚᱱ ᱦᱮᱢᱵᱨᱚᱢ ᱢᱚᱦᱟᱥᱚᱭ᱾ ᱡᱚᱛᱚ ᱠᱚ ᱡᱚᱦᱟᱨ᱾ ᱤᱧ ᱥᱚᱱᱟᱛᱚᱱ ᱦᱮᱢᱵᱨᱚᱢ, ᱟᱭ ᱚᱯᱷ ᱥᱟᱱᱛᱟᱞᱤ ᱮᱰᱩᱠᱮᱥᱚᱱ ᱨᱮᱱ ᱮᱥᱤᱥᱴᱮᱱᱴ ᱥᱮᱠᱨᱮᱴᱟᱨᱤ᱾ ᱱᱤᱭᱟᱹ ᱜᱨᱩᱯ ᱢᱮᱛᱟᱜ ᱢᱮ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ executive body member, district coordinators ᱟᱨ ᱡᱚᱛᱚ ᱦᱚᱲ ᱛᱚᱨᱚᱯ ᱠᱷᱚᱡ ᱱᱤᱭᱟᱹ ᱵᱷᱟᱨᱪᱩᱣᱟᱞ ᱠᱞᱟᱥ ᱢᱮᱛᱟᱜ ᱢᱮ ᱜᱩᱜᱩᱞ ᱢᱤᱴ ᱦᱚᱛᱮᱛᱮ ᱚᱠᱟ ᱥᱟᱯᱲᱟᱣ ᱟᱠᱟᱱ ᱱᱤᱭᱟᱹ ᱯᱞᱟᱴᱯᱷᱚᱨᱢ ᱨᱮ ᱡᱚᱛᱚ ᱠᱚ ᱟᱛᱟᱝ ᱫᱟᱨᱟᱢ᱾ ᱰᱚᱠᱴᱚᱨ ᱥᱴᱤᱯᱷᱮᱱ ᱥᱚᱨᱮᱱ ᱵᱟᱹᱵᱩᱭ ᱢᱮᱱ ᱠᱮᱫ ᱞᱮᱠᱟ ᱛᱤᱦᱤᱧ ᱫᱚ ᱟᱨᱮᱭᱟᱜ ᱠᱞᱟᱥ ᱠᱟᱱᱟ, ᱨᱳᱢᱟᱱ ᱠᱞᱟᱥ᱾ ᱡᱟᱣᱜᱮ ᱪᱟᱞᱟᱣᱮᱱ ᱥᱮᱢᱤᱥᱴᱟᱨ ᱞᱮᱠᱟ ᱜᱮ ᱛᱤᱦᱤᱧ ᱦᱚᱸ ᱥᱟᱯᱲᱟᱣ ᱟᱠᱟᱱᱟ᱾ ᱟᱥᱟᱜ ᱠᱟᱹᱱᱟᱹᱧ ᱛᱤᱦᱤᱧᱟᱜ ᱠᱞᱟᱥ ᱦᱚᱸ ᱟᱹᱰᱤ ᱱᱟᱭ ᱱᱟᱯᱟᱭ ᱛᱮ ᱟᱵᱚᱨᱮᱱ ᱟᱹᱰᱤ ᱢᱟᱱᱚᱛᱟᱱ ᱞᱮᱠᱪᱟᱨᱟᱨ ᱥᱮ ᱢᱮᱛᱟᱜ ᱢᱮ ᱢᱚᱦᱟᱥᱚᱭ, ᱢᱟᱱᱚᱛᱟᱱ ᱡᱳᱥᱮᱯᱷ ᱥᱚᱨᱮᱱ ᱛᱤᱦᱤᱧ ᱟᱵᱚᱣᱟᱜ ᱠᱞᱟᱥ ᱮ ᱪᱟᱞᱟᱣ ᱵᱟᱱᱟᱣᱟ᱾ ᱢᱟᱱᱚᱛᱟᱱ ᱡᱳᱥᱮᱯᱷ ᱥᱚᱨᱮᱱ ᱢᱚᱦᱟᱥᱚᱭ ᱫᱚ ᱵᱤᱵᱮᱠᱟᱱᱚᱱᱫᱚ ᱵᱤᱫᱽᱫᱟᱯᱤᱴ ᱱᱚᱞᱦᱟᱴᱤ, ᱵᱤᱨᱵᱷᱩᱢ ᱠᱷᱚᱡ ᱱᱤᱭᱟᱹ ᱠᱞᱟᱥ ᱦᱟᱛᱟᱣ ᱞᱟᱹᱜᱤᱫ ᱮ ᱥᱟᱯᱲᱟᱣ ᱟᱠᱟᱱ ᱛᱟᱵᱚᱱᱟ᱾ ᱢᱟ ᱱᱤᱭᱟᱹ ᱮᱠᱡᱤᱠᱤᱭᱩᱴᱤᱵᱷ ᱵᱚᱰᱤ ᱨᱮᱱ ᱡᱚᱛᱚ ᱢᱮᱢᱵᱟᱨ ᱠᱚ ᱠᱷᱚᱱ ᱟᱢᱤᱧ ᱟᱛᱟᱝ ᱫᱟᱨᱟᱢᱮᱫ ᱢᱮᱭᱟ, ᱡᱚᱦᱟᱨ᱾ ᱥᱟᱶᱛᱮ ᱱᱤᱭᱟᱹ ᱯᱞᱟᱴᱯᱷᱚᱨᱢ ᱨᱮ ᱥᱮᱴᱮᱨ ᱟᱠᱟᱱ ᱡᱚᱛᱚ ᱯᱟᱹᱴᱷᱩᱣᱟᱹ ᱠᱚ, ᱢᱮᱛᱟᱜ ᱢᱮ ᱪᱮᱪᱮᱫ ᱟᱱ ᱠᱚ, ᱚᱠᱚᱭ ᱫᱚ ᱟᱵᱚ ᱟᱭᱢᱟ ᱠᱟᱹᱢᱤ ᱵᱟᱹᱜᱤ ᱠᱟᱛᱮᱫ ᱠᱟᱨᱥᱟᱞᱟᱜ ᱨᱟᱹᱥᱠᱟᱹ ᱟᱨ ᱩᱨᱤᱡ ᱢᱚᱱ ᱞᱟᱜᱟᱣ ᱠᱟᱛᱮᱫ ᱱᱚᱰᱮ ᱡᱮᱵᱚᱱ ᱥᱮᱴᱮᱨ ᱟᱠᱟᱱ ᱡᱚᱛᱚ ᱦᱚᱲ ᱟᱹᱰᱤ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮᱭᱟ᱾ ᱡᱚᱦᱟᱨ, ᱟᱛᱟᱝ ᱫᱟᱨᱟᱢ᱾ ᱟᱨ ᱡᱟᱹᱥᱛᱤ ᱢᱮᱱ ᱵᱟᱝ ᱠᱟᱛᱮᱫ, ᱡᱮᱦᱮᱛᱩ ᱥᱚᱢᱚᱭ ᱯᱟᱨᱚᱢᱚᱜ ᱠᱟᱱᱟ, ᱟᱹᱰᱤ ᱢᱟᱱᱚᱛᱟᱱ ᱟᱵᱚᱨᱮᱱ ᱡᱳᱥᱮᱯ ᱥᱚᱨᱮᱱ ᱪᱮᱪᱮᱫ ᱢᱟᱦᱟᱥᱚᱭ ᱤᱧ ᱱᱮᱦᱚᱨᱟᱭᱟ, ᱱᱤᱭᱟᱹ ᱠᱞᱟᱥ ᱡᱟᱛᱮ ᱮᱦᱚᱵ ᱛᱟᱵᱚᱱ᱾ ᱢᱟ ᱢᱟᱦᱟᱥᱚᱭ, ᱱᱤᱭᱟᱹ ᱥᱯᱤᱠᱟᱨ ᱫᱚ ᱟᱢ ᱴᱷᱮᱡ ᱜᱮ ᱡᱤᱢᱟᱹ ᱠᱤᱫᱟᱹᱧ᱾ ᱦᱮᱸ, ᱟᱭᱢᱟ ᱥᱟᱨᱦᱟᱣ ᱢᱟᱱᱚᱛᱟᱱ ᱥᱚᱱᱟᱛᱚᱱ ᱢᱟᱦᱟᱥᱚᱭ᱾ ᱮᱱᱛᱮ ᱱᱤᱛᱚᱜ ᱠᱞᱟᱥ ᱞᱟᱦᱟ ᱥᱮᱫ ᱞᱟᱦᱟ ᱤᱫᱤ ᱞᱟᱹᱜᱤᱫ ᱵᱷᱟᱨᱮᱢ ᱮᱢᱟᱣᱫᱤᱧᱟ, ᱚᱱᱟ ᱤᱭᱟᱹᱛᱮ ᱟᱭᱢᱟᱧ ᱥᱟᱨᱦᱟᱣᱮᱫ ᱢᱮᱭᱟ᱾ ᱥᱟᱶ ᱥᱟᱶᱛᱮᱧ ᱥᱟᱨᱦᱟᱣᱮᱫ ᱯᱮᱭᱟ ᱟᱯᱮ ᱡᱚᱛᱚ ᱠᱚ, ᱚᱠᱚᱭ ᱫᱚ ᱚᱠᱚᱭ ᱠᱚᱣᱟᱜ ᱠᱩᱨᱩᱢᱩᱴᱩ ᱦᱚᱛᱮᱛᱮ, ᱢᱮᱛᱟᱜ ᱢᱮ, ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱨᱟᱹᱥᱤᱭᱟᱹ ᱠᱚ, ᱚᱠᱚᱭ ᱠᱚᱣᱟᱜ ᱟᱹᱭᱩᱨ ᱛᱮ ᱥᱮ ᱠᱩᱨᱩᱢᱩᱴᱩ ᱛᱮ ᱱᱚᱣᱟ ᱵᱷᱟᱨᱪᱩᱣᱟᱞ ᱥᱟᱱᱛᱟᱞᱤ ᱠᱞᱟᱥ ᱵᱚᱱ ᱦᱩᱭ ᱦᱚᱪᱚᱭᱮᱫᱟ᱾ ᱮᱱᱛᱮ ᱱᱚᱣᱟ ᱦᱚᱛᱮᱛᱮ, ᱱᱚᱣᱟ ᱠᱞᱟᱥ ᱦᱚᱛᱮᱛᱮ ᱚᱠᱟ ᱠᱚ ᱡᱤᱱᱤᱥ ᱵᱚᱱ ᱵᱟᱰᱟᱭ ᱠᱟᱱ ᱛᱟᱦᱮᱸ ᱠᱟᱱᱟ ᱥᱮ ᱠᱚᱢ ᱵᱚᱱ ᱵᱟᱰᱟᱭ ᱠᱟᱱ ᱛᱟᱦᱮᱸ ᱠᱟᱱᱟ, ᱚᱱᱟ ᱱᱚᱣᱟ ᱠᱞᱟᱥ ᱦᱚᱛᱮ ᱛᱮᱵᱚᱱ ᱪᱮᱫ ᱫᱟᱲᱮᱭᱟᱜ ᱠᱟᱱᱟ᱾ ᱟᱫᱚ ᱞᱟᱦᱟ ᱥᱮᱫ ᱡᱟᱹᱥᱛᱤ ᱵᱟᱹᱧ ᱢᱮᱱ ᱮᱫᱟ, ᱫᱮᱞᱟ ᱡᱚᱛᱚ ᱯᱟᱹᱴᱷᱩᱣᱟᱹ ᱠᱚ ᱟᱨ ᱟᱯᱮ ᱠᱚᱧ ᱱᱮᱣᱛᱟᱭᱮᱫ ᱵᱚᱱᱟ, ᱫᱮᱞᱟ ᱛᱮᱦᱮᱧᱟᱜ ᱠᱞᱟᱥ ᱥᱮᱫ ᱜᱮᱵᱚᱱ ᱵᱚᱞᱚᱜᱼᱟ ᱟᱨ ᱠᱞᱟᱥ ᱵᱚᱱ ᱞᱟᱦᱟ ᱤᱫᱤᱭᱟ᱾ ᱛᱮᱦᱮᱧ ᱫᱚ ᱚᱱᱞᱟᱭᱤᱱ ᱛᱮ ᱥᱟᱱᱛᱟᱞᱤ ᱠᱞᱟᱥ ᱟᱨᱮᱭᱟᱜ ᱠᱟᱱᱟ, ᱟᱸᱡᱚᱢ ᱠᱮᱫᱟ ᱵᱚᱱ, ᱚᱠᱟ ᱫᱚ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱥᱟᱯᱲᱟᱣ ᱟᱠᱟᱱ᱾ ᱱᱚᱣᱟ ᱞᱟᱦᱟ ᱤᱨᱟᱹᱞ ᱜᱚᱴᱮᱡ ᱠᱞᱟᱥ ᱦᱩᱭ ᱟᱠᱟᱱᱟ ᱟᱨ ᱡᱚᱛᱚ ᱠᱞᱟᱥ ᱜᱮ ᱟᱹᱰᱤ ᱢᱚᱡᱽ ᱛᱮ ᱦᱩᱭ ᱟᱠᱟᱱᱟ᱾ ᱟᱥᱤᱧ ᱫᱚᱦᱚᱭᱮᱫᱟ, ᱨᱳᱢᱟᱱ ᱥᱟᱱᱛᱟᱞᱤ ᱟᱠᱷᱚᱨ ᱡᱚᱛᱚ ᱠᱚᱜᱮ ᱵᱚᱱ ᱩᱨᱩᱢ ᱟᱠᱟᱫᱟ ᱥᱮᱵᱚᱱ ᱩᱨᱩᱢᱮᱫ ᱠᱟᱱ ᱜᱮᱭᱟ, ᱟᱨ ᱱᱚᱣᱟ ᱠᱞᱟᱥ ᱦᱚᱛᱮᱛᱮ ᱟᱭᱢᱟ ᱵᱚᱱ ᱪᱮᱫ ᱠᱮᱫᱟ᱾ ᱛᱮᱦᱮᱧ ᱫᱚ ᱵᱚᱱ ᱪᱮᱫᱟ, ᱟᱵᱚ ᱚᱞ ᱥᱚᱢᱚᱭ ᱵᱚᱱ ᱰᱟᱣᱩᱴᱚᱜᱼᱟ, ᱥᱚᱱᱫᱮᱦᱚ ᱵᱚᱱ, ᱴᱷᱤᱠ ᱴᱷᱤᱠ ᱵᱚᱱ ᱚᱞ ᱫᱟᱲᱮᱭᱟᱜ ᱠᱟᱱᱟ ᱥᱮ ᱵᱟᱝ᱾ ᱟᱫᱚ ᱚᱱᱟ ᱤᱭᱟᱹᱛᱮ ᱚᱠᱟ ᱞᱮᱠᱟ ᱵᱚᱱ ᱚᱞ ᱞᱮᱠᱷᱟᱱ ᱦᱩᱰᱤᱧᱟᱜ ᱫᱷᱟᱨᱟᱛᱮ ᱱᱤᱨᱵᱷᱩᱞ ᱥᱮ ᱥᱚᱴᱷᱤᱠ ᱴᱷᱤᱠ ᱚᱞᱚᱜᱚᱜᱼᱟ, ᱚᱱᱟᱜᱮ, ᱚᱱᱟ ᱨᱮᱭᱟᱜ ᱱᱤᱭᱚᱢ ᱟᱹᱨᱤ ᱢᱤᱫ ᱵᱟᱨ ᱛᱮᱦᱮᱧ ᱵᱚᱱ ᱪᱮᱫᱟ ᱟᱨ ᱵᱚᱱ ᱠᱩᱨᱩᱢᱩᱴᱩᱭᱟ ᱚᱱᱟ ᱫᱤᱥᱟᱹ ᱫᱚᱦᱚᱭ ᱞᱟᱹᱜᱤᱫ᱾ ᱮᱸᱰᱮᱠᱷᱟᱱ ᱚᱠᱟ ᱵᱚᱱ ᱪᱮᱫᱟ, ᱛᱟᱭᱚᱢ ᱫᱟᱨᱟᱢ ᱟᱵᱚ ᱛᱤᱨᱮᱵᱚᱱ ᱚᱞᱟ ᱡᱟᱦᱟᱱ ᱥᱟᱵᱟᱫ ᱥᱮ ᱡᱟᱦᱟᱱ ᱟᱭᱟᱛ ᱠᱚ, ᱩᱱ ᱥᱚᱢᱚᱭ ᱚᱱᱟ ᱥᱟᱵᱟᱫ ᱴᱷᱤᱠ ᱴᱷᱟᱠ ᱵᱚᱱ ᱚᱞ ᱫᱟᱲᱮᱭᱟᱜᱼᱟ᱾ ᱱᱚᱰᱮ ᱥᱠᱨᱤᱱ ᱵᱚᱱ ᱧᱮᱞ ᱮᱫᱟ, ᱚᱞ ᱠᱟᱹᱫᱟᱹᱧ ᱠᱚᱭ, ᱱᱚᱣᱟ ᱦᱚᱸ ᱠᱚᱭ, ᱱᱚᱣᱟ ᱦᱚᱸ ᱠᱚᱭ, ᱱᱚᱣᱟ ᱦᱚᱸ ᱠᱚᱭ, ᱱᱚᱣᱟ ᱦᱚᱸ ᱠᱚᱭ, ᱤᱱᱟᱹ ᱠᱟᱛᱮ ᱱᱚᱣᱟ ᱦᱚᱸ ᱠᱚᱭ, ᱱᱚᱣᱟ ᱦᱚᱸ ᱠᱚᱭ᱾ ᱟᱫᱚ ᱛᱤᱨᱮ ᱟᱵᱚ ᱠᱷᱟᱛᱟ ᱠᱚᱞᱚᱢ ᱨᱮᱵᱚᱱ ᱚᱞᱟ, ᱩᱱ ᱥᱚᱢᱚᱭ ᱟᱭᱢᱟ ᱥᱚᱢᱚᱭ ᱟᱵᱚᱣᱟᱜ ᱢᱚᱱᱮᱨᱮ ᱦᱩᱫᱤᱥ ᱦᱤᱡᱩᱜᱼᱟ, ᱚᱠᱟᱴᱟᱜ ᱚᱠᱟ ᱞᱮᱠᱟᱧ ᱚᱞ ᱞᱮᱠᱷᱟᱱ ᱠᱚᱭ ᱦᱩᱰᱤᱧᱟᱜ ᱫᱷᱟᱨᱟᱛᱮ ᱱᱤᱨᱵᱷᱩᱞ ᱥᱮ ᱥᱚᱴᱷᱤᱠ ᱵᱟᱱᱟᱱ ᱦᱩᱭᱩᱜ ᱠᱟᱱᱟ᱾ ᱟᱫᱚ ᱠᱚᱭ, ᱱᱚᱣᱟ ᱫᱚ ᱚ ᱫᱚ ᱵᱟᱝ ᱠᱟᱱᱟ, ᱚᱱᱟ ᱤᱭᱟᱹᱛᱮ ᱱᱚᱣᱟᱴᱟᱜ, ᱱᱚᱣᱟ ᱫᱚ ᱱᱚᱰᱮ ᱫᱚ ᱜᱟᱞᱟᱛ ᱜᱮᱭᱟ, ᱵᱷᱩᱞ ᱜᱮᱭᱟ, ᱱᱚᱣᱟ ᱫᱚ ᱵᱟᱝ ᱦᱩᱭᱩᱜᱼᱟ᱾ ᱤᱱᱟᱹ ᱠᱟᱛᱮ ᱱᱚᱣᱟ ᱦᱚᱸ ᱤᱱᱟᱹᱜᱮ, ᱤᱱᱠᱟ ᱜᱮᱵᱚᱱ ᱢᱮᱱ ᱠᱮᱭᱟ, ᱱᱚᱣᱟ ᱳ, ᱟᱵᱚ ᱫᱚ ᱠᱚᱭ, ᱠᱚᱭ ᱵᱚᱱ ᱤᱭᱟᱹᱭᱮᱫᱟ, ᱚᱱᱟ ᱤᱭᱟᱹᱛᱮ ᱱᱚᱣᱟ ᱫᱚ, ᱱᱚᱣᱟᱴᱟᱜ ᱦᱚᱸ ᱵᱷᱩᱞ ᱜᱮᱭᱟ᱾ ᱥᱟᱨᱮᱡ ᱮᱱᱟ, ᱱᱚᱣᱟ ᱦᱚᱸ ᱠᱚᱭ, ᱱᱚᱣᱟ ᱦᱚᱸ ᱠᱚᱭ, ᱱᱚᱣᱟ ᱦᱚᱸ ᱠᱚᱭ, ᱱᱚᱣᱟ ᱦᱚᱸ ᱠᱚᱭ᱾ ᱢᱮᱱᱠᱷᱟᱱ ᱚ ᱫᱚ ᱱᱚᱣᱟ ᱨᱮ ᱢᱮᱱᱟᱜᱼᱟ, ᱱᱚᱰᱮ ᱢᱮᱱᱟᱜᱼᱟ, ᱱᱚᱣᱟ ᱨᱮ ᱚ ᱢᱮᱱᱟᱜᱼᱟ, ᱱᱚᱣᱟ ᱨᱮ ᱚ ᱢᱮᱱᱟᱜᱼᱟ, ᱟᱨ ᱱᱚᱣᱟ ᱨᱮᱫᱚ ᱳ ᱢᱮᱱᱟᱜᱼᱟ᱾ ᱟᱫᱚ ᱚᱱᱮ ᱞᱟᱦᱟᱛᱤᱧ ᱞᱟᱹᱭ ᱞᱮᱫᱟ ᱡᱮ ᱟᱵᱚ ᱫᱚ ᱱᱤᱛ ᱦᱟᱹᱵᱤᱡ ᱚᱠᱟ ᱯᱨᱤᱱᱴᱮᱰ ᱯᱩᱛᱷᱤ ᱠᱚ ᱢᱮᱱᱟᱜᱼᱟ, ᱚᱱᱟ ᱨᱮᱫᱚ ᱱᱚᱣᱟ ᱚ ᱟᱨ ᱱᱚᱣᱟ ᱳ, ᱱᱤᱭᱟᱹ ᱵᱟᱱᱟᱨ ᱦᱟᱨᱚᱯ ᱞᱟᱹᱜᱤᱫ ᱜᱮ ᱱᱚᱣᱟ ᱜᱮᱵᱚᱱ ᱵᱮᱵᱚᱦᱟᱨ ᱟᱹᱜᱩᱭᱮᱫ ᱠᱟᱱᱟ, ᱱᱚᱣᱟ ᱳ ᱜᱮ᱾ ᱱᱤᱛᱚᱜ ᱯᱩᱛᱷᱤ ᱠᱚᱨᱮ ᱠᱚᱭ ᱵᱟᱱᱟᱱ ᱵᱚᱱ ᱧᱮᱞ ᱞᱮᱠᱷᱟᱱ ᱱᱚᱣᱟᱴᱟᱜ ᱵᱟᱱᱟᱱ ᱢᱮᱱᱟᱜᱼᱟ᱾ ᱡᱟᱦᱟᱱᱟᱜ ᱚᱱᱚᱞ ᱠᱚᱨᱮ ᱵᱚᱱ ᱧᱮᱞ ᱞᱮᱠᱷᱟᱱ ᱱᱚᱣᱟ ᱠᱚᱭ, ᱢᱮᱱᱠᱷᱟᱱ ᱱᱚᱰᱮ ᱫᱚ ᱚ ᱦᱩᱭᱩᱜ ᱡᱟᱹᱨᱩᱲ ᱠᱟᱱᱟ᱾ ᱚᱱᱟ ᱤᱭᱟᱹᱛᱮ ᱠᱚᱭ ᱫᱚ ᱱᱚᱣᱟᱴᱟᱜ ᱜᱮ ᱦᱩᱰᱤᱧ ᱫᱷᱟᱨᱟ ᱛᱮᱫᱚ ᱴᱷᱤᱠᱟ ᱥᱮ ᱥᱚᱴᱷᱤᱠ ᱫᱚ, ᱟᱨ ᱮᱴᱟᱜ ᱫᱚ ᱵᱟᱝ᱾ ᱟᱫᱚ ᱱᱚᱣᱟ ᱚ ᱛᱟᱦᱮᱱ ᱠᱷᱟᱱ, ᱱᱤᱭᱚᱢ ᱫᱚ ᱦᱩᱭᱩᱜ ᱠᱟᱱᱟ, ᱱᱚᱣᱟ ᱚ ᱛᱟᱦᱮᱱ ᱠᱷᱟᱱ, ᱚ ᱛᱟᱭᱚᱢ ᱫᱚ ᱱᱚᱣᱟ ᱤ ᱦᱩᱭᱩᱜᱼᱟ᱾ ᱚᱭ, ᱚᱭ, ᱠᱚᱭ᱾ ᱟᱫᱚ ᱱᱚᱰᱮ ᱪᱮᱛᱟᱱ ᱨᱮᱵᱚᱱ ᱧᱮᱞᱟ, ᱱᱚᱰᱮ ᱚ, ᱡᱩᱫᱤ ᱱᱚᱣᱟ ᱚ ᱛᱟᱦᱮᱱ ᱠᱷᱟᱱ ᱡᱟᱦᱟᱱ ᱥᱟᱵᱟᱫ ᱨᱮ, ᱟᱨ ᱚᱸᱰᱮ ᱤ ᱟᱲᱟᱝ ᱦᱤᱡᱩᱜ ᱠᱷᱟᱱ, ᱚᱸᱰᱮ ᱫᱚ ᱱᱚᱣᱟ ᱚ ᱛᱟᱭᱚᱢ ᱫᱚ ᱚ ᱛᱟᱭᱚᱢ ᱫᱚ ᱭᱚ ᱥᱮ ᱚ ᱛᱟᱭᱚᱢ ᱱᱚᱣᱟ ᱤ ᱫᱚ ᱵᱟᱝ ᱦᱩᱭᱩᱜᱼᱟ᱾ ᱚ ᱛᱟᱭᱚᱢ ᱫᱚ ᱱᱚᱣᱟ ᱤ ᱦᱩᱭᱩᱜᱼᱟ, ᱟᱨ ᱱᱚᱣᱟ ᱫᱚ ᱚᱭ, ᱚᱭ ᱦᱩᱭᱩᱜᱼᱟ᱾ ᱟᱫᱚ ᱱᱚᱜᱼᱚᱭ ᱡᱮ ᱢᱤᱫᱴᱮᱱ, ᱱᱚᱣᱟ ᱫᱚ ᱦᱩᱭᱩᱜ ᱠᱟᱱᱟ ᱢᱤᱫᱴᱮᱱ ᱵᱮᱦᱟᱹᱴᱤᱧᱚᱜ ᱦᱟᱨᱚᱯ, ᱱᱚᱣᱟ ᱦᱩᱭᱩᱜ ᱠᱟᱱᱟ ᱢᱤᱫᱴᱮᱱ ᱵᱮᱦᱟᱹᱴᱤᱧᱚᱜ ᱦᱟᱨᱚᱯ᱾ ᱱᱚᱣᱟ ᱫᱚ ᱚ, ᱤ, ᱚᱱᱮᱧ ᱞᱟᱹᱭ ᱞᱮᱫ ᱵᱤᱞᱤ ᱥᱮ ᱥᱮᱨᱮᱧ, ᱫᱟᱨᱮ, ᱚᱱᱟ ᱤ, ᱱᱚᱣᱟᱴᱟᱜ ᱤ ᱫᱚ ᱵᱟᱝ, ᱱᱚᱣᱟ ᱤ, ᱚᱭ, ᱚᱭ᱾ ᱛᱟᱦᱞᱮ ᱱᱚᱣᱟ ᱚ ᱛᱟᱭᱚᱢ ᱫᱚ ᱦᱩᱰᱤᱧᱟᱜ ᱫᱷᱟᱨᱟ ᱞᱮᱠᱟᱛᱮ ᱱᱚᱣᱟ ᱚ ᱛᱟᱭᱚᱢ ᱫᱚ ᱱᱚᱣᱟ ᱤ ᱜᱮ ᱦᱩᱭᱩᱜᱼᱟ᱾ ᱟᱫᱚ ᱵᱟᱨᱭᱟ ᱤ, ᱱᱚᱣᱟ ᱫᱚ ᱵᱮᱦᱟᱹᱴᱤᱧᱚᱜ ᱦᱟᱨᱚᱯ ᱠᱟᱱᱟ, ᱵᱟᱱᱟᱨ ᱜᱮ ᱵᱮᱦᱟᱹᱴᱤᱧᱚᱜ ᱦᱟᱨᱚᱯ ᱠᱟᱱᱟ᱾ ᱟᱫᱚ ᱵᱟᱨᱭᱟ ᱵᱮᱦᱟᱹᱴᱤᱧᱚᱜ ᱦᱟᱨᱚᱯ, ᱵᱟᱨᱭᱟ ᱵᱮᱦᱟᱹᱴᱤᱧᱚᱜ ᱦᱟᱨᱚᱯ ᱞᱟᱦᱟ ᱛᱟᱭᱚᱢ, ᱱᱚᱣᱟ ᱞᱮᱠᱟ ᱞᱟᱦᱟ ᱛᱟᱭᱚᱢ ᱢᱤᱫ ᱛᱮ ᱛᱟᱦᱮᱸ ᱠᱟᱛᱮᱫ ᱢᱤᱫᱴᱮᱱ ᱟᱲᱟᱝ ᱦᱩᱭ ᱞᱮᱱᱠᱷᱟᱱ, ᱚᱱᱟ ᱫᱚ ᱥᱟᱱᱛᱟᱞᱤ ᱛᱮᱫᱚ ᱵᱚᱱ ᱢᱮᱱ ᱫᱟᱲᱮᱭᱟᱜᱼᱟ ᱵᱮᱦᱟᱹᱴᱤᱧᱚᱜ, ᱡᱚᱯᱚᱲᱟᱣ ᱵᱮᱦᱟᱹᱴᱤᱧᱚᱜ ᱦᱟᱨᱚᱯ, ᱡᱚᱯᱚᱲᱟᱣ ᱵᱮᱦᱟᱹᱴᱤᱧᱚᱜ ᱟᱲᱟᱝ᱾ ᱟᱨ ᱱᱚᱣᱟ ᱟᱲᱟᱝ ᱚᱞ ᱞᱟᱹᱜᱤᱫ ᱚᱠᱟ ᱦᱟᱨᱚᱯ ᱵᱚᱱ ᱵᱮᱵᱚᱦᱟᱨ ᱮᱫᱟ, ᱚᱱᱟ ᱜᱮ ᱦᱩᱭᱩᱜ ᱠᱟᱱᱟ ᱡᱚᱯᱲᱟᱣ ᱵᱮᱦᱟᱹᱴᱤᱧᱚᱜ ᱦᱟᱨᱚᱯ᱾ ᱟᱫᱚ ᱱᱚᱰᱮ ᱵᱚᱱ ᱧᱮᱞ ᱮᱫᱟ, ᱱᱚᱣᱟ ᱚ ᱟᱨ ᱱᱚᱣᱟ ᱤ, ᱱᱚᱣᱟ ᱵᱟᱱᱟᱨ ᱵᱮᱦᱟᱹᱴᱤᱧᱚᱜ, ᱢᱮᱛᱟᱜ ᱢᱮ ᱵᱷᱟᱣᱮᱞᱥ ᱥᱮ ᱯᱚᱭᱚᱲ ᱟᱠᱷᱚᱨ, ᱱᱚᱣᱟ ᱵᱟᱨᱭᱟ ᱯᱚᱭᱚᱲ ᱟᱠᱷᱚᱨ ᱢᱤᱞᱟᱹᱣ ᱠᱟᱛᱮ ᱢᱤᱫᱴᱮᱱ ᱟᱲᱟᱝ ᱩᱰᱩᱠᱚᱜ ᱠᱟᱱᱟ, ᱚᱱᱟ ᱫᱚ ᱦᱩᱭᱩᱜ ᱠᱟᱱᱟ ᱚᱭ᱾ ᱚᱱᱟ ᱤᱭᱟᱹᱛᱮ ᱱᱚᱣᱟ ᱫᱚᱠᱚ ᱢᱮᱛᱟᱜ ᱠᱟᱱᱟ ᱰᱤᱯᱛᱷᱚᱝ, ᱤᱝᱞᱤᱥ ᱛᱮᱠᱚ ᱢᱮᱛᱟᱜ ᱠᱟᱱᱟ ᱰᱤᱯᱛᱷᱚᱝ᱾ ᱟᱵᱟᱨ ᱚᱱᱠᱟᱜᱮ ᱯᱮᱭᱟ ᱵᱮᱦᱟᱹᱴᱤᱧᱚᱜ ᱟᱲᱟᱝ ᱢᱤᱞᱟᱹᱣ ᱠᱟᱛᱮ ᱢᱤᱫᱴᱮᱱ ᱟᱲᱟᱝ ᱦᱩᱭ ᱞᱮᱱᱠᱷᱟᱱ ᱚᱱᱟ ᱫᱚᱠᱚ ᱢᱮᱛᱟᱜᱼᱟ ᱴᱨᱤᱯᱛᱷᱚᱝ᱾ ᱴᱨᱤᱯᱛᱷᱚᱝ, ᱡᱮᱢᱚᱱ ᱮᱭᱟᱭ, ᱚᱱᱟ ᱨᱮᱫᱚ ᱯᱮᱭᱟ ᱜᱮ ᱟᱲᱟᱝ ᱢᱤᱞᱟᱹᱣ ᱠᱟᱛᱮ ᱢᱤᱫᱴᱮᱱ ᱟᱲᱟᱝ ᱢᱤᱫ ᱛᱮ ᱦᱩᱭᱩᱜ ᱠᱟᱱᱟ, ᱚᱱᱟ ᱤᱭᱟᱹᱛᱮ ᱚᱱᱟ ᱴᱨᱤᱯᱛᱷᱚᱝ᱾ ᱟᱫᱚ ᱟᱵᱚ ᱫᱚ ᱱᱚᱰᱮ ᱫᱚᱵᱚᱱ ᱧᱮᱞ ᱮᱫᱟ ᱰᱤᱯᱛᱷᱚᱝ ᱨᱮᱭᱟᱜ ᱱᱚᱢᱩᱱᱟᱧ ᱩᱫᱩᱜ ᱟᱵᱚᱱ ᱠᱟᱱᱟ᱾ ᱰᱤᱯᱛᱷᱚᱝ, ᱛᱟᱦᱞᱮ ᱰᱤᱯᱛᱷᱚᱝ ᱫᱚ ᱪᱮᱫ ᱠᱚ ᱢᱮᱛᱟᱜ ᱠᱟᱱᱟ, ᱥᱮ ᱡᱚᱯᱲᱟᱣ ᱵᱮᱦᱟᱹᱴᱤᱧᱚᱜ ᱟᱲᱟᱝ ᱫᱚ ᱚᱠᱟ ᱠᱟᱱᱟ? ᱵᱟᱨᱭᱟ ᱥᱮ ᱯᱮᱭᱟ ᱵᱮᱦᱟᱹᱴᱤᱧᱚᱜ ᱟᱲᱟᱝ ᱢᱤᱞᱟᱹᱣ ᱠᱟᱛᱮ, ᱥᱮ ᱵᱟᱨᱭᱟ ᱥᱚᱨᱚᱵᱚᱨᱱᱚ ᱥᱮ ᱯᱮᱭᱟ ᱥᱚᱨᱚᱵᱚᱨᱱᱚ ᱢᱤᱞᱟᱹᱣ ᱠᱟᱛᱮ, ᱥᱮ ᱵᱟᱨᱭᱟ ᱥᱮ ᱯᱮᱭᱟ ᱵᱷᱟᱣᱮᱞ ᱢᱤᱞᱟᱹᱣ ᱠᱟᱛᱮ ᱢᱤᱫᱴᱮᱱ ᱟᱲᱟᱝ ᱦᱩᱭ ᱞᱮᱱᱠᱷᱟᱱ ᱚᱱᱟ ᱫᱚᱠᱚ ᱢᱮᱛᱟᱜ ᱠᱟᱱᱟ ᱡᱚᱯᱲᱟᱣ ᱵᱮᱦᱟᱹᱴᱤᱧᱚᱜ ᱟᱲᱟᱝ, ᱤᱝᱞᱤᱥ ᱛᱮᱫᱚ ᱰᱤᱯᱛᱷᱚᱝ ᱟᱨ ᱴᱨᱤᱯᱛᱷᱚᱝ᱾ ᱟᱫᱚ ᱱᱚᱜᱼᱚᱭ ᱵᱚᱱ ᱧᱮᱞ ᱮᱫᱟ ᱱᱚᱰᱮ ᱦᱚᱭ, ᱦᱚᱭ᱾ ᱱᱚᱰᱮ ᱦᱚᱭ ᱥᱮ ᱦᱚᱭ, ᱱᱚᱣᱟ ᱫᱚ ᱵᱟᱱᱟᱨ ᱜᱮ ᱵᱷᱩᱞ ᱜᱮᱭᱟ᱾ ᱥᱮ ᱱᱚᱣᱟ ᱦᱚᱭ ᱥᱮᱵᱚᱱ ᱢᱮᱱ ᱠᱮᱭᱟ, ᱱᱚᱣᱟ ᱦᱚᱭ, ᱱᱚᱣᱟ ᱦᱚᱸ ᱵᱷᱩᱞ ᱜᱮᱭᱟ᱾ ᱵᱳᱰᱤᱝ ᱫᱷᱟᱨᱟ ᱛᱮᱫᱚ ᱦᱚᱭ, ᱦᱚ ᱛᱟᱭᱚᱢ ᱚᱭ, ᱦᱚ ᱛᱟᱭᱚᱢ ᱚᱭ ᱦᱩᱭᱩᱜ ᱠᱟᱱᱟ, ᱛᱟᱦᱞᱮ ᱱᱚᱣᱟ ᱫᱚ ᱦᱚᱭ᱾ ᱛᱚᱵᱮ ᱵᱳᱰᱤᱝ ᱫᱷᱟᱨᱟ ᱛᱮᱫᱚ ᱱᱚᱣᱟᱴᱟᱜ ᱜᱮ ᱥᱚᱴᱷᱤᱠ ᱥᱮ ᱴᱷᱤᱠ ᱵᱟᱱᱟᱱ ᱫᱚ᱾ ᱢᱮᱱᱠᱷᱟᱱ ᱱᱤᱛᱚᱜ ᱚᱠᱟ ᱠᱚ, ᱟᱵᱟᱨᱤᱧ ᱞᱟᱹᱭ ᱫᱚᱦᱲᱟᱭᱮᱫᱟ, ᱱᱤᱛᱚᱜ ᱚᱠᱟ ᱠᱚ ᱯᱩᱛᱷᱤ ᱢᱮᱱᱟᱜᱼᱟ ᱥᱮ ᱚᱠᱟ ᱠᱚ ᱚᱞ ᱢᱮᱱᱟᱜᱼᱟ, ᱚᱱᱟ ᱨᱮᱫᱚ ᱱᱚᱣᱟ ᱦᱚᱭ ᱜᱮ ᱰᱷᱮᱨ ᱫᱚᱵᱚᱱ ᱧᱟᱢᱟ, ᱱᱚᱣᱟ ᱦᱚᱭ ᱫᱚ ᱠᱚᱢ ᱜᱮᱵᱚᱱ ᱧᱟᱢᱟ᱾ ᱢᱮᱱᱠᱷᱟᱱ ᱥᱚᱴᱷᱤᱠ ᱪᱮᱫ ᱞᱮᱠᱟ ᱵᱚᱱ ᱨᱚᱲ ᱮᱫᱟ, ᱚᱱᱠᱟ ᱜᱮᱵᱚᱱ ᱚᱞ ᱠᱷᱟᱡ ᱫᱚ ᱱᱚᱣᱟ ᱞᱮᱠᱟᱜᱮ ᱵᱟᱱᱟᱱ ᱦᱩᱭᱩᱜ ᱛᱟᱵᱚᱱᱟ᱾ ᱚᱱᱠᱟ ᱜᱮᱵᱚᱱ ᱧᱮᱞ ᱮᱫᱟ ᱥᱚᱢᱚᱭ, ᱚᱸᱰᱮ ᱥᱚ, ᱚᱸᱰᱮ ᱚ ᱢᱮᱱᱟᱜᱼᱟ, ᱤᱱᱟᱹ ᱠᱟᱛᱮ ᱚᱸᱰᱮ ᱚᱭ, ᱢᱚ ᱛᱟᱭᱚᱢ ᱚᱭ, ᱥᱚᱢᱚᱭ᱾ ᱱᱚᱸᱰᱮ ᱦᱚᱸ ᱚᱱᱠᱟ ᱜᱮ ᱥᱚᱢᱚᱭ ᱡᱩᱫᱤ ᱵᱚᱱ ᱚᱞᱟ, ᱟᱭᱢᱟ ᱥᱚᱢᱚᱭ ᱱᱚᱝᱠᱟ ᱚᱞ ᱵᱚᱱ ᱧᱮᱞᱟ, ᱥᱮ ᱟᱭᱢᱟ ᱥᱚᱢᱚᱭ ᱵᱚᱱ ᱧᱮᱞᱟ ᱱᱚᱝᱠᱟ᱾ ᱟᱫᱚ ᱱᱚᱣᱟ ᱠᱤᱱ ᱫᱚ ᱵᱳᱰᱤᱝ ᱫᱷᱟᱨᱟᱛᱮ ᱵᱟᱱᱟᱨ ᱜᱮ ᱵᱟᱝ ᱴᱷᱤᱠᱚᱜ ᱠᱟᱱᱟ ᱥᱮ ᱵᱷᱩᱞ ᱜᱮ ᱦᱩᱭᱩᱜ ᱠᱟᱱᱟ᱾ ᱵᱳᱰᱤᱝ ᱫᱷᱟᱨᱟ ᱛᱮᱫᱚ ᱥᱚᱢᱚᱭ ᱨᱮᱭᱟᱜ ᱵᱟᱱᱟᱱ ᱫᱚ ᱱᱚᱝᱠᱟ᱾ ᱟᱨ ᱚᱠᱟ ᱠᱚ ᱱᱤᱛᱚᱜ ᱚᱠᱟ ᱵᱚᱱ ᱟᱵᱚ ᱵᱚᱱ ᱵᱮᱵᱚᱦᱟᱨᱮᱫ ᱠᱟᱱ, ᱚᱱᱟ ᱫᱚ ᱱᱚᱝᱠᱟ ᱜᱮᱵᱚᱱ ᱚᱞ ᱟᱹᱜᱩᱭᱮᱫᱟ ᱥᱮᱵᱚᱱ ᱚᱞ ᱮᱫᱟ᱾ ᱢᱮᱱᱠᱷᱟᱱ ᱚᱠᱟ ᱞᱮᱠᱟ ᱵᱚᱱ ᱨᱚᱲ ᱮᱫᱟ, ᱚᱱᱠᱟ ᱜᱮᱵᱚᱱ ᱚᱞ ᱠᱷᱟᱱ, ᱵᱳᱰᱤᱝ ᱫᱷᱟᱨᱟ ᱵᱚᱱ ᱯᱟᱸᱡᱟ ᱞᱮᱠᱷᱟᱡ ᱫᱚ ᱱᱚᱣᱟ ᱜᱮ ᱥᱚᱴᱷᱤᱠ ᱥᱮ ᱥᱚᱴᱷᱤᱠ ᱥᱯᱮᱞᱤᱝ ᱥᱮ ᱵᱟᱱᱟᱱ ᱫᱚ ᱦᱩᱭᱩᱜ ᱠᱟᱱᱟ᱾ ᱚᱱᱠᱟ ᱜᱮᱵᱚᱱ ᱧᱮᱞ ᱮᱫᱟ ᱱᱚᱰᱮ ᱚᱠᱚᱭ, ᱱᱚᱰᱮ ᱚᱠᱚᱭ ᱨᱮ ᱡᱩᱫᱤ ᱱᱚᱰᱮ ᱣᱟᱭ ᱵᱚᱱ ᱞᱟᱜᱟᱣᱟ, ᱭᱚ ᱵᱚᱱ ᱞᱟᱜᱟᱣᱟ, ᱚᱱᱟ ᱫᱚ ᱵᱷᱩᱞ ᱜᱮᱭᱟ᱾ ᱚᱱᱠᱟ ᱜᱮ ᱱᱚᱰᱮ ᱤ ᱵᱚᱱ ᱞᱟᱜᱟᱣᱟ, ᱱᱚᱣᱟ ᱤ, ᱚᱱᱟ ᱦᱚᱸ ᱵᱷᱩᱞ ᱜᱮᱭᱟ᱾ ᱛᱚᱵᱮ ᱚᱠᱚᱭ ᱱᱚᱣᱟ ᱥᱚᱴᱷᱤᱠ ᱵᱟᱱᱟᱱ ᱥᱮ ᱴᱷᱤᱠ ᱥᱟᱹᱦᱤ ᱵᱟᱱᱟᱱ ᱫᱚ ᱦᱩᱭᱩᱜ ᱠᱟᱱᱟ ᱚᱠᱚᱭ ᱱᱚᱣᱟ᱾ ᱮᱱᱛᱮ ᱟᱵᱚ ᱱᱤᱭᱚᱢ ᱨᱮᱵᱚᱱ ᱪᱮᱫ ᱠᱟᱫᱟ ᱱᱚᱰᱮ ᱱᱤᱭᱚᱢ, ᱚᱱᱠᱟ ᱜᱮ ᱱᱚᱜᱼᱚᱭ ᱥᱚᱜᱚᱭ, ᱚᱸᱰᱮ ᱥᱚᱜᱚᱭ ᱨᱮ ᱡᱩᱫᱤ ᱭᱚ ᱵᱚᱱ ᱞᱟᱜᱟᱣᱟ, ᱟᱲᱟᱝ ᱫᱚ ᱥᱚᱜᱚᱭ ᱜᱮ ᱦᱩᱭᱩᱜᱼᱟ, ᱥᱚᱜᱚᱭ᱾ ᱱᱚᱣᱟ ᱦᱚᱸ ᱥᱚᱜᱚᱭ ᱠᱟᱱ ᱜᱮᱭᱟ, ᱢᱮᱱᱠᱷᱟᱱ ᱵᱳᱰᱤᱝ ᱫᱷᱟᱨᱟᱛᱮ ᱛᱤᱨᱮ ᱵᱚᱱ ᱚᱞᱟ, ᱩᱱ ᱥᱚᱢᱚᱭ ᱱᱚᱰᱮ ᱫᱚ ᱚᱭ ᱫᱚ ᱱᱚᱰᱮ ᱫᱚ ᱱᱚᱣᱟ ᱤ ᱚᱞ ᱦᱩᱭᱩᱜ ᱛᱟᱵᱚᱱᱟ᱾ ᱮᱱᱛᱮ ᱟᱵᱚ ᱚᱠᱟ ᱱᱤᱭᱚᱢ ᱟᱹᱨᱤ ᱨᱮ ᱜᱨᱟᱢᱟᱨ ᱫᱷᱟᱨᱟ ᱛᱮᱵᱚᱱ ᱪᱮᱫ ᱮᱫᱟ, ᱱᱚᱣᱟ ᱚ ᱛᱟᱭᱚᱢ ᱫᱚ ᱱᱚᱣᱟ ᱤ ᱦᱩᱭᱩᱜᱼᱟ, ᱚᱭ ᱦᱩᱭᱩᱜᱼᱟ, ᱚᱭ᱾ ᱟᱫᱚ ᱚᱱᱟ ᱤᱭᱟᱹᱛᱮ ᱱᱚᱣᱟ ᱫᱚ ᱦᱚᱭ, ᱥᱚᱢᱚᱭ, ᱚᱠᱚᱭ, ᱥᱚᱜᱚᱭ᱾ ᱟᱫᱚ ᱱᱤᱛᱚᱜ ᱱᱚᱣᱟ ᱚᱭ ᱤᱫᱤ ᱠᱟᱛᱮ ᱡᱩᱫᱤ ᱢᱤᱫ ᱵᱟᱨ ᱥᱟᱵᱟᱫ ᱡᱩᱫᱤ ᱯᱮ ᱞᱟᱹᱭ ᱛᱟᱵᱚᱱ ᱠᱷᱟᱱ ᱢᱚᱡᱽ ᱦᱩᱭᱩᱜᱼᱟ᱾ ᱦᱩᱫᱤᱥ ᱠᱟᱛᱮ ᱚᱭ, ᱱᱚᱣᱟ ᱚ ᱟᱨ ᱱᱚᱣᱟ ᱚ ᱟᱨ ᱱᱚᱣᱟ ᱤ ᱢᱤᱞᱟᱹᱣ ᱠᱟᱛᱮ ᱚᱭ᱾ ᱟᱫᱚ ᱱᱚᱣᱟ ᱠᱤ, ᱱᱚᱣᱟ ᱟᱲᱟᱝ ᱛᱮ ᱥᱮ ᱱᱚᱣᱟ ᱰᱤᱯᱛᱷᱚᱝ ᱛᱮ, ᱱᱚᱣᱟ ᱡᱚᱯᱲᱟᱣ ᱟᱲᱟᱝ ᱛᱮ ᱥᱮ ᱱᱚᱣᱟ ᱰᱤᱯᱛᱷᱚᱝ ᱛᱮ ᱢᱤᱫᱴᱮᱡ ᱜᱟᱱ ᱥᱟᱵᱟᱫ ᱯᱮ ᱫᱤᱥᱟᱹ ᱛᱟᱵᱚᱱ ᱠᱷᱟᱱ, ᱯᱮ ᱞᱟᱹᱭ ᱛᱟᱵᱚᱱ ᱠᱷᱟᱱ ᱢᱚᱡᱽ ᱦᱩᱭᱩᱜᱼᱟ᱾ ᱟᱫᱚ ᱱᱮᱦᱚᱨᱤᱧ ᱫᱚᱦᱚᱭᱮᱫᱟ, ᱡᱩᱫᱤ ᱯᱮ ᱦᱩᱫᱤᱥᱮᱫ ᱠᱟᱱ ᱠᱷᱟᱡ ᱴᱷᱤᱠ ᱜᱮᱭᱟ, ᱞᱟᱹᱭ ᱛᱟᱵᱚᱱ ᱯᱮ, ᱟᱨ ᱱᱤᱛᱚᱜ ᱵᱟᱝ ᱫᱤᱥᱟᱹᱜ ᱠᱟᱱ ᱠᱷᱟᱱ ᱛᱟᱭᱚᱢ ᱛᱮᱦᱚᱸ ᱯᱮ ᱞᱟᱹᱭ ᱛᱟᱵᱚᱱᱟ᱾ ᱚᱱᱠᱟᱱ ᱥᱟᱵᱟᱫ ᱞᱟᱹᱭ ᱛᱟᱵᱚᱱ ᱯᱮ ᱚᱠᱟ ᱨᱮᱫᱚ ᱚᱭ ᱱᱚᱣᱟ ᱟᱲᱟᱝ ᱢᱮᱱᱟᱜᱼᱟ᱾ ᱚᱭ᱾ ᱴᱷᱤᱠ ᱜᱮᱭᱟ, ᱡᱮᱢᱚᱱ ᱤᱧ ᱞᱟᱹᱭᱫᱟ᱾ ᱫᱚᱦᱚᱭ᱾ ᱦᱮᱸ? ᱫᱚᱦᱚᱭ, ᱟᱹᱰᱤ ᱢᱚᱡᱽ᱾ ᱮᱠᱟᱞᱛᱮ᱾ ᱫᱚᱦᱚᱭ, ᱱᱚᱣᱟ ᱜᱮᱛᱚ? ᱦᱮᱸ᱾ ᱦᱮᱸ, ᱴᱷᱤᱠ᱾ ᱤᱱᱟᱹ ᱠᱟᱛᱮ ᱱᱚᱜᱼᱚᱭ, ᱱᱚᱜᱼᱚᱭ᱾ ᱱᱚᱜᱼᱚᱭ ᱫᱚ᱾ ᱦᱮᱸ, ᱞᱟᱹᱭ ᱛᱟᱵᱚᱱ ᱢᱮ᱾ ᱢᱟᱥᱚᱭ, ᱱᱚᱜᱼᱚᱭ᱾ ᱞᱚᱵᱚᱭ᱾ ᱱᱚᱜᱼᱚᱭ, ᱱᱚᱜᱼᱚᱭ᱾ ᱱᱚᱜᱼᱚᱭ ᱢᱮᱛᱟᱭ ᱠᱷᱟᱡ ᱱᱚᱜᱼᱚᱭ᱾ ᱱᱚᱜᱼᱚᱭ᱾ ᱱᱚᱣᱟ ᱦᱚᱸ ᱴᱷᱤᱠ ᱜᱮᱭᱟ᱾ ᱴᱷᱤᱠ᱾ ᱟᱨ ᱢᱤᱫᱴᱮᱡ ᱜᱟᱱ᱾ ᱞᱚᱵᱚᱭ, ᱞᱚᱵᱚᱭ᱾ ᱡᱩᱫᱤᱢ ᱫᱤᱥᱟᱹᱭᱮᱫ ᱠᱟᱱ ᱠᱷᱟᱱ᱾ ᱡᱮᱢᱚᱱ ᱵᱚᱦᱚᱭ᱾ ᱡᱟᱦᱟᱱᱟᱜ ᱵᱚᱱ ᱵᱚᱦᱚᱭᱟ, ᱵᱚᱦᱚᱭ, ᱵᱚᱦᱚᱭ, ᱵᱚᱦᱚᱭ ᱦᱮᱡ ᱮᱱᱟᱢ ᱥᱮᱢ ᱵᱚᱦᱚᱭ ᱠᱮᱫᱟ, ᱚᱱᱠᱟ᱾ ᱫᱚᱦᱚᱭ, ᱡᱟᱦᱟᱱᱟᱜ ᱫᱚᱦᱚ, ᱱᱚᱜᱼᱚᱭ, ᱡᱟᱦᱟᱱᱟᱜ ᱮᱢ, ᱱᱚᱜᱼᱚᱭ ᱟᱛᱟᱝ ᱢᱮ ᱥᱮ ᱱᱮ᱾ ᱴᱷᱤᱠ ᱜᱮᱭᱟ, ᱱᱚᱣᱟ ᱵᱚᱱ ᱫᱤᱥᱟᱹᱭᱟ, ᱚ ᱛᱟᱭᱚᱢ ᱤ ᱜᱮ ᱦᱩᱭᱩᱜᱼᱟ᱾ ᱣᱟᱭ, ᱤᱝᱞᱤᱥ ᱛᱮ ᱚᱠᱟ ᱣᱟᱭ ᱵᱚᱱ ᱢᱮᱱᱟ ᱥᱮ ᱥᱟᱱᱛᱟᱲ ᱛᱮ ᱚᱠᱟ ᱫᱚᱵᱚᱱ ᱪᱮᱫ ᱠᱮᱫᱟ, ᱱᱚᱣᱟ ᱭᱚ ᱥᱮ ᱱᱚᱣᱟ ᱤ, ᱱᱚᱣᱟ ᱫᱚ ᱚ ᱛᱟᱭᱚᱢ ᱫᱚ ᱵᱟᱝ ᱦᱩᱭᱩᱜᱼᱟ, ᱱᱚᱣᱟ ᱵᱚᱱ ᱫᱤᱥᱟᱹ ᱫᱚᱦᱚᱭᱟ᱾ ᱡᱟᱦᱟᱱ ᱥᱟᱵᱟᱫ ᱵᱚᱱ ᱚᱞ ᱨᱮ ᱱᱚᱣᱟ ᱚ ᱛᱟᱭᱚᱢ ᱫᱚ ᱱᱚᱣᱟ ᱤ ᱵᱮᱵᱚᱦᱟᱨᱚᱜᱼᱟ᱾ ᱡᱮᱢᱚᱱ ᱦᱚᱭ, ᱥᱚᱢᱚᱭ, ᱚᱠᱚᱭ, ᱥᱚᱜᱚᱭ᱾ ᱱᱚᱣᱟ ᱚ ᱛᱟᱭᱚᱢ ᱫᱚ ᱱᱚᱣᱟ ᱭᱚ ᱥᱮ ᱱᱚᱣᱟ ᱤ ᱫᱚ ᱵᱟᱝ ᱵᱮᱵᱚᱦᱟᱨᱚᱜᱼᱟ, ᱱᱚᱣᱟ ᱵᱚᱱ ᱫᱤᱥᱟᱹ ᱫᱚᱦᱚᱭᱟ᱾ ᱱᱤᱛᱚᱜ ᱫᱚᱥᱟᱨᱟᱜ ᱵᱚᱱ ᱦᱮᱞᱳ, ᱦᱮᱞᱳ᱾ ᱦᱮᱸ᱾ ᱢᱮᱱᱫᱟᱹᱧ, ᱩᱱᱟᱹᱜ ᱫᱤᱱ ᱚᱠᱟ ᱢᱤᱫᱴᱮᱡ ᱯᱩᱛᱷᱤ ᱠᱚᱨᱮ ᱯᱟᱲᱦᱟᱣ ᱟᱠᱟᱱ ᱛᱟᱦᱮᱸᱫ, ᱚᱱᱟ ᱥᱮᱫ ᱱᱚᱣᱟ ᱫᱚ ᱡᱩᱫᱟᱹᱭᱮᱱᱟ᱾ ᱦᱮᱸ᱾ ᱡᱩᱫᱟᱹ ᱯᱟᱥᱮᱡ ᱱᱚᱣᱟ ᱜᱮ ᱴᱷᱤᱠᱟ, ᱴᱷᱤᱠ ᱜᱮᱭᱟ᱾ ᱢᱮᱱᱠᱷᱟᱱ ᱛᱟᱦᱞᱮ ᱩᱱᱟᱹᱜ ᱫᱤᱱ ᱫᱚ ᱚᱠᱟ ᱠᱚ ᱩᱱᱟᱹᱜ ᱜᱟᱱ ᱯᱩᱛᱷᱤ ᱠᱚ ᱚᱞ ᱟᱠᱟᱫ, ᱚᱱᱟ ᱜᱮ ᱛᱟᱦᱞᱮ ᱪᱮᱫ ᱵᱚᱱ ᱢᱮᱱᱟ ᱡᱮ ᱵᱳᱰᱤᱝ ᱫᱷᱟᱨᱟ ᱛᱮᱫᱚ ᱯᱟᱥᱮᱡ ᱵᱟᱝ ᱴᱷᱤᱠᱟ ᱥᱮ ᱪᱮᱫ? ᱯᱩᱛᱷᱤ ᱡᱮᱢᱚᱱ ᱠᱚᱨᱮ ᱫᱚ ᱚᱠᱚᱭ ᱡᱩᱫᱤ ᱵᱚᱱ ᱢᱮᱱᱟ, ᱚᱸᱰᱮ ᱫᱚ ᱳ ᱜᱮ ᱢᱮᱱᱟᱜ ᱠᱟᱫᱟ, ᱚ ᱫᱚ ᱵᱟᱹᱱᱩᱜ ᱠᱟᱫᱟ᱾ ᱛᱟᱦᱞᱮ ᱰᱷᱮᱨ ᱠᱟᱭᱛᱮ ᱡᱟ ᱯᱩᱛᱷᱤ ᱠᱚ ᱢᱮᱱᱟᱜᱼᱟ, ᱟᱭᱢᱟ ᱚᱠᱟ ᱠᱚ ᱨᱳᱢᱟᱱ ᱦᱟᱨᱚᱯ ᱛᱮ ᱪᱷᱟᱯᱟᱣ ᱟᱠᱟᱱᱟ, ᱛᱟᱦᱞᱮ ᱱᱚᱣᱟ ᱫᱚ ᱠᱤ ᱪᱮᱫ ᱵᱚᱱ ᱢᱮᱱ ᱫᱟᱲᱮᱭᱟᱜᱼᱟ ᱡᱮ ᱱᱟᱣᱟ ᱜᱮ ᱪᱟᱹᱞᱩ ᱟᱠᱟᱱᱟ ᱱᱚᱣᱟ ᱚ ᱥᱟᱵᱟᱫ ᱫᱚ ᱥᱮ ᱪᱮᱫ ᱞᱮᱠᱟ? ᱵᱮᱥ, ᱟᱭᱢᱟ ᱥᱟᱨᱦᱟᱣ, ᱟᱹᱰᱤ ᱢᱚᱡᱽ ᱠᱩᱠᱞᱤᱢ ᱫᱚᱦᱚ ᱠᱮᱫᱟ᱾ ᱢᱟᱱᱮ ᱛᱤᱨᱮ ᱢᱤᱥᱚᱱᱟᱨᱤ ᱠᱚ ᱟᱵᱚ ᱫᱤᱥᱚᱢ ᱛᱮᱠᱚ ᱦᱮᱡ ᱮᱱᱟ, ᱩᱱᱨᱮ ᱩᱱᱠᱩ ᱟᱥᱚᱠᱟᱭᱛᱮ ᱫᱷᱚᱨᱚᱢ ᱯᱨᱚᱪᱟᱨ ᱠᱟᱹᱢᱤ ᱞᱟᱹᱜᱤᱫ ᱜᱮ ᱟᱵᱚ ᱥᱟᱱᱛᱟᱞᱤ ᱵᱷᱟᱥᱟ ᱠᱚ ᱪᱮᱫ ᱠᱮᱫᱟ᱾ ᱯᱟᱹᱦᱤᱞ ᱨᱮᱫᱚ ᱵᱟᱝᱞᱟ ᱟᱠᱷᱚᱨ ᱛᱮ, ᱵᱟᱝᱞᱟ ᱞᱤᱯᱤ ᱛᱮ ᱯᱩᱛᱷᱤ ᱠᱚᱠᱚ ᱚᱞ ᱠᱮᱫᱟ᱾ ᱤᱱᱟᱹ ᱠᱟᱛᱮ ᱱᱚᱣᱟ ᱨᱳᱢᱟᱱ ᱞᱤᱯᱤ ᱠᱚ ᱰᱟᱭᱟᱠᱨᱤᱴᱤᱠᱮᱞ ᱢᱟᱨᱠ ᱞᱟᱜᱟᱣ ᱵᱟᱲᱟ ᱠᱟᱛᱮ ᱵᱮᱵᱚᱦᱟᱨ ᱠᱚ ᱮᱦᱚᱵ ᱮᱱᱟ᱾ ᱩᱱ ᱥᱚᱢᱚᱭ ᱱᱩᱠᱩ ᱢᱤᱥᱚᱱᱟᱨᱤ ᱠᱚ ᱛᱟᱞᱟ ᱨᱮᱦᱚᱸ ᱱᱚᱣᱟ ᱰᱟᱭᱟᱠᱨᱤᱴᱤᱠᱮᱞ ᱢᱟᱨᱠ ᱟᱫᱚᱢ ᱠᱚᱫᱚ ᱠᱚ ᱢᱮᱱ ᱠᱮᱫᱟ ᱥᱤᱢᱯᱞᱤᱯᱷᱟᱭ, ᱢᱟᱱᱮ ᱥᱚᱨᱚᱞᱤᱠᱚᱨᱚᱱ᱾ ᱟᱫᱚ ᱱᱚᱣᱟ ᱵᱟᱨᱭᱟ ᱚ ᱫᱚ ᱱᱩᱠᱩ ᱫᱚ ᱱᱚᱣᱟ ᱚ ᱟᱨ ᱱᱚᱣᱟ ᱚ ᱵᱟᱠᱷᱨᱟ ᱟᱨ ᱳ ᱵᱟᱠᱷᱨᱟ, ᱵᱟᱱᱟᱨ ᱵᱟᱠᱷᱨᱟ ᱜᱮ ᱱᱚᱣᱟ ᱵᱟᱱᱟᱨ ᱦᱚᱨᱚᱯ ᱞᱟᱹᱜᱤᱫ ᱜᱮ ᱳ ᱠᱚ ᱵᱮᱵᱚᱦᱟᱨ ᱮᱫᱟ᱾ ᱟᱵᱚ ᱵᱚᱱ ᱧᱮᱞ ᱠᱮᱭᱟ, ᱚᱱᱟ ᱱᱤᱛ ᱦᱟᱹᱵᱤᱡ ᱚᱠᱟ ᱠᱚ ᱯᱩᱛᱷᱤ ᱢᱮᱱᱟᱜᱼᱟ ᱵᱟᱡᱟᱨ ᱠᱚᱨᱮ ᱥᱮ ᱚᱠᱟ ᱠᱚ ᱯᱩᱛᱷᱤ ᱟᱵᱚ ᱜᱷᱟᱨᱚᱸᱡᱽ ᱠᱚᱨᱮ ᱢᱮᱱᱟᱜᱼᱟ, ᱚᱱᱟ ᱨᱮᱫᱚ ᱱᱚᱣᱟ ᱨᱮᱭᱟᱜ ᱵᱮᱵᱚᱦᱟᱨ ᱫᱚ ᱵᱟᱹᱱᱩᱜᱼᱟ, ᱵᱟᱹᱱᱩᱜ ᱞᱮᱠᱟᱜᱮ, ᱟᱹᱰᱤ ᱠᱚᱢ᱾ ᱱᱤᱭᱟᱹ ᱦᱟᱹᱞᱤ ᱚᱠᱟ ᱠᱚ ᱯᱩᱛᱷᱤ ᱵᱮᱱᱟᱜ ᱠᱟᱱᱟ, ᱟᱥᱚᱠᱟᱭᱛᱮ ᱱᱚᱜᱼᱚᱭ ᱚᱠᱟ ᱵᱚᱱ, ᱱᱚᱜᱼᱚᱭ ᱛᱮᱦᱮᱧ ᱚᱠᱟ ᱠᱞᱟᱥ ᱤᱧ ᱞᱟᱹᱭᱫᱟ, ᱱᱚᱣᱟ ᱚ ᱨᱮᱭᱟᱜ, ᱥᱮ ᱱᱚᱜᱼᱚᱭ ᱢᱟᱦᱟᱥᱚᱭ ᱞᱤᱧ ᱠᱞᱟᱥ ᱠᱮᱫᱟ ᱚ, ᱤᱱᱟᱹ ᱠᱟᱛᱮ ᱳ ᱵᱷᱮᱜᱟᱨ ᱞᱤᱧ ᱞᱟᱹᱭᱫᱟ, ᱥᱮ ᱱᱚᱣᱟ ᱤ ᱨᱮᱭᱟᱜ ᱦᱚᱸ ᱥᱮ ᱮ ᱨᱮᱭᱟᱜ ᱦᱚᱸ, ᱱᱚᱣᱟ ᱠᱚᱫᱚ ᱢᱮᱱᱟᱜ ᱜᱮᱭᱟ ᱟᱭᱢᱟ ᱜᱮ᱾ ᱟᱨ ᱱᱚᱣᱟ ᱟᱥᱚᱠᱟᱭᱛᱮ ᱱᱚᱣᱟ ᱚ ᱫᱚ ᱯᱩᱛᱷᱤ ᱠᱚᱨᱮ ᱫᱚ ᱵᱟᱹᱱᱩᱜᱼᱟ᱾ ᱛᱚᱵᱮ ᱛᱤᱥ ᱠᱷᱚᱱ ᱮᱦᱚᱵ ᱠᱟᱱᱟ, ᱱᱚᱣᱟᱧ ᱞᱟᱹᱭ ᱞᱮᱠᱷᱟᱱ, ᱟᱵᱚᱨᱮᱱ ᱵᱟᱨᱭᱟ ᱢᱟᱦᱟᱥᱚᱭ ᱢᱮᱱᱟᱜ ᱠᱤᱱᱟ, ᱚᱠᱚᱭ ᱠᱤᱱ ᱫᱚ ᱯᱤ ᱳ ᱵᱳᱰᱤᱝᱟᱜ ᱜᱨᱟᱢᱟᱨ ᱯᱩᱛᱷᱤ ᱥᱮ ᱮᱴᱟᱜ ᱮᱴᱟᱜ ᱯᱩᱛᱷᱤ ᱠᱚᱠᱤᱱ ᱨᱤᱥᱟᱨᱪ ᱠᱮᱫᱟ, ᱠᱷᱚᱸᱫᱽᱨᱚᱱ ᱠᱮᱫᱟ ᱠᱤᱱ, ᱧᱮᱞ ᱠᱮᱫᱟ ᱠᱤᱱ ᱡᱮ ᱪᱮᱫ ᱞᱮᱠᱟ ᱵᱚᱱ ᱨᱚᱲ ᱮᱫᱟ ᱚᱱᱠᱟ ᱜᱮᱵᱚᱱ ᱚᱞ ᱫᱟᱲᱮᱭᱟᱜᱼᱟ᱾ ᱟᱨ ᱚᱱᱠᱟ ᱵᱚᱱ ᱚᱞ ᱫᱟᱲᱮᱭᱟᱜ ᱠᱷᱟᱱ ᱵᱳᱰᱤᱝ ᱚᱠᱟ ᱫᱷᱟᱨᱟᱭ ᱞᱟᱹᱭ ᱦᱚᱴᱚ ᱞᱮᱫᱟ, ᱚ ᱞᱟᱹᱜᱤᱫ ᱡᱩᱫᱟᱹ ᱦᱟᱨᱚᱯ, ᱳ ᱞᱟᱹᱜᱤᱫ ᱡᱩᱫᱟᱹ ᱦᱟᱨᱚᱯ, ᱡᱚᱛᱚ ᱵᱟᱱᱟᱨ ᱦᱟᱨᱚᱯ ᱜᱮ ᱡᱩᱫᱤ ᱵᱚᱱ ᱵᱮᱵᱚᱦᱟᱨ ᱞᱮᱠᱷᱟᱱ, ᱛᱚᱵᱮ ᱚᱠᱟ ᱞᱮᱠᱟ ᱵᱚᱱ ᱨᱚᱲ ᱮᱫᱟ ᱚᱱᱠᱟ ᱜᱮᱵᱚᱱ ᱚᱞ ᱫᱟᱲᱮᱭᱟᱜᱼᱟ᱾ ᱫᱤᱥᱟᱹᱭᱮᱫᱟᱹᱧ, ᱢᱤᱫ ᱫᱚᱢᱤᱧ ᱚᱞ ᱞᱮᱫ ᱛᱟᱵᱚᱱᱟ ᱞᱟᱦᱟ ᱢᱟ, ᱯᱟᱹᱦᱤᱞ ᱠᱞᱟᱥ ᱥᱮᱫ ᱜᱮ ᱯᱟᱥᱮᱡ, ᱞᱚᱞᱚ ᱠᱟᱛᱷᱟ, ᱞᱚᱞᱚ᱾ ᱤᱱᱟᱹ ᱠᱟᱛᱮ ᱢᱤᱫᱴᱮᱱ ᱤᱧ ᱚᱞ ᱞᱮᱫᱟ ᱞᱚᱞᱚ᱾ ᱟᱫᱚ ᱱᱚᱣᱟ ᱦᱚᱸ ᱞᱚᱞᱚ, ᱱᱚᱣᱟ ᱫᱚ ᱞᱚᱞᱚ᱾ ᱤᱱᱟᱹ ᱠᱟᱛᱮ ᱟᱵᱚ ᱫᱚ ᱚᱱᱟ ᱞᱚᱞᱚ ᱵᱟᱠᱷᱨᱟ ᱱᱚᱣᱟ ᱜᱮᱵᱚᱱ ᱚᱞ ᱮᱫᱟ, ᱢᱮᱱᱠᱷᱟᱱ ᱱᱚᱣᱟ ᱫᱚ ᱟᱲᱟᱝᱚᱜᱼᱟ ᱛᱮ ᱞᱳ, ᱞᱳ, ᱞᱳ ᱥᱮ ᱞᱳ, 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 ᱱᱚᱣᱟ ᱫᱚ ᱟᱲᱟᱝᱚᱜᱼᱟ ᱞᱳ, ᱢᱮᱱᱠᱷᱟᱱ ᱟᱵᱚ ᱫᱚ ᱞᱚᱞᱚ ᱵᱚᱱ ᱢᱮᱱᱫᱟ᱾ ᱟᱫᱚ ᱚᱱᱟ ᱤᱭᱟᱹᱛᱮ ᱟᱵᱚᱨᱮᱱ ᱢᱟᱱᱚᱛᱟᱱ ᱢᱟᱦᱟᱥᱚᱭ ᱵᱟᱨᱭᱟ ᱢᱮᱱᱟᱜ ᱠᱤᱱᱟ, ᱟᱞᱟᱜᱽ ᱡᱟᱹᱱᱤᱡ ᱧᱩᱛᱩᱢᱤᱧ ᱢᱮᱱᱮᱫ ᱠᱟᱱ ᱛᱟᱹᱠᱤᱱᱟ, ᱩᱱᱠᱤᱱ ᱚᱠᱟ ᱯᱩᱛᱷᱤ ᱠᱤᱱ ᱵᱮᱱᱟᱣ ᱟᱠᱟᱫᱟ, ᱚᱱᱟ ᱯᱩᱛᱷᱤ ᱨᱮ ᱠᱷᱚᱸᱰᱚᱱ ᱠᱟᱛᱮ ᱠᱤᱱ ᱚᱞ ᱟᱠᱟᱫᱟ ᱡᱮ, ᱟᱥᱚᱞ ᱫᱚ ᱟᱹᱠᱤᱱ ᱫᱚ ᱵᱟᱹᱠᱤᱱ ᱚᱞ ᱟᱠᱟᱫᱟ, ᱱᱚᱣᱟ ᱫᱚ ᱵᱚᱞᱮ ᱠᱤᱱ ᱮᱦᱚᱵ ᱟᱠᱟᱫᱟ, ᱮᱦᱚᱵ ᱠᱟᱫᱟᱭ ᱯᱤ ᱳ ᱵᱳᱰᱤᱝ ᱜᱮ, ᱩᱱᱤᱭᱟᱜ ᱨᱮᱜᱮ ᱢᱮᱱᱟᱜᱼᱟ, ᱩᱱᱤᱭᱟᱜ ᱰᱤᱠᱥᱱᱟᱨᱤ ᱨᱮ ᱢᱮᱱᱟᱜᱼᱟ ᱱᱚᱝᱠᱟ, ᱩᱱᱤ ᱚᱠᱟ ᱢᱮᱴᱮᱨᱤᱭᱟᱞᱥ ᱯᱷᱚᱨ ᱥᱟᱱᱛᱟᱞᱤ ᱜᱨᱟᱢᱟᱨ ᱞᱟᱹᱜᱤᱫ, ᱚᱠᱟ ᱜᱨᱟᱢᱟᱨ ᱞᱟᱹᱜᱤᱫ ᱚᱠᱟ ᱠᱚ ᱯᱩᱛᱷᱤ, ᱚᱠᱟ ᱠᱤᱱ ᱯᱩᱛᱷᱤ ᱚᱞ ᱠᱟᱫᱟ, ᱚᱠᱟ ᱠᱚ ᱯᱩᱛᱷᱤ ᱢᱮᱱᱟᱜᱼᱟ, ᱚᱱᱟ ᱨᱮᱦᱚᱸ ᱱᱚᱣᱟ ᱵᱤᱪᱷᱱᱟᱹᱣ ᱢᱮᱱᱟᱜᱼᱟ᱾ ᱟᱫᱚ ᱱᱤᱛᱚᱜ ᱠᱟᱛᱷᱟ ᱫᱚ ᱨᱟᱠᱟᱵ ᱠᱟᱱᱟ, ᱱᱤᱭᱟᱹ ᱵᱚᱱ ᱵᱮᱵᱚᱦᱟᱨᱟ ᱥᱮ ᱵᱟᱝ, ᱥᱮ ᱱᱚᱣᱟ ᱠᱤᱱ ᱵᱟᱱᱟᱨ ᱵᱟᱠᱷᱨᱟ ᱱᱚᱣᱟ ᱜᱮᱵᱚᱱ ᱚᱞᱟ? ᱟᱫᱚ ᱱᱤᱛᱚᱜ ᱟᱫᱚᱢ ᱠᱚᱫᱚ ᱱᱚᱣᱟ ᱚ ᱞᱟᱹᱜᱤᱫ ᱱᱚᱣᱟ ᱠᱚ ᱚᱞ ᱮᱫᱟ, ᱟᱫᱚᱢ ᱠᱚᱫᱚ ᱚ ᱞᱟᱹᱜᱤᱫ ᱦᱚᱸ ᱱᱚᱣᱟ, ᱳ ᱞᱟᱹᱜᱤᱫ ᱦᱚᱸ ᱤᱱᱟᱹᱜᱮ᱾ ᱱᱤᱭᱟᱹ ᱵᱟᱱᱟᱨ ᱟᱲᱟᱝ ᱞᱟᱹᱜᱤᱫ ᱜᱮ ᱱᱤᱭᱟᱹ ᱢᱤᱫᱴᱮᱱ ᱦᱟᱨᱚᱯ ᱜᱮ ᱵᱮᱵᱚᱦᱟᱨᱚᱜ ᱠᱟᱱᱟ᱾ ᱟᱫᱚ ᱱᱚᱝᱠᱟ ᱞᱮᱠᱟᱛᱮ ᱧᱮᱞᱚᱜ ᱠᱟᱱᱟ, ᱡᱩᱫᱤ ᱵᱟᱱᱟᱨ ᱟᱲᱟᱝ ᱞᱟᱹᱜᱤᱫ ᱵᱟᱨᱭᱟ ᱦᱟᱨᱚᱯ ᱛᱟᱦᱮᱱ ᱠᱷᱟᱱ, ᱢᱤᱫᱴᱮᱱ ᱦᱟᱨᱚᱯ ᱵᱚᱱ ᱵᱮᱵᱚᱦᱟᱨ ᱞᱮᱠᱷᱟᱱ ᱚᱠᱟ ᱞᱮᱠᱟ ᱵᱚᱱ ᱨᱚᱲ ᱮᱫᱟ, ᱚᱱᱠᱟ ᱫᱚ ᱵᱟᱵᱚᱱ ᱚᱞ ᱫᱟᱲᱮᱭᱟᱜᱼᱟ᱾ ᱟᱫᱚ ᱮᱴᱟᱜ ᱚᱠᱚᱭ ᱫᱚ ᱥᱟᱱᱛᱟᱞᱤ ᱵᱟᱠᱚ ᱵᱟᱲᱟᱭ, ᱩᱱᱠᱩ ᱫᱚ ᱱᱚᱣᱟ ᱫᱚ ᱵᱟᱠᱚ ᱩᱪᱪᱟᱨᱚᱱ ᱫᱟᱲᱮᱭᱟᱜᱼᱟ᱾ ᱟᱵᱚ ᱫᱚᱵᱚᱱ ᱯᱟᱲᱦᱟᱣ ᱥᱚᱡᱷᱮᱭᱟ, ᱢᱮᱱᱠᱷᱟᱱ ᱚᱠᱚᱭ ᱥᱟᱱᱛᱟᱞᱤ ᱵᱟᱠᱚ ᱵᱟᱲᱟᱭ, ᱩᱱᱠᱩ ᱫᱚᱠᱚ ᱮᱱᱛᱮᱫ ᱵᱷᱩᱞ ᱠᱚ ᱯᱟᱲᱦᱟᱣᱟ᱾ ᱮᱱᱛᱮᱫ ᱱᱚᱰᱮ ᱵᱚᱱ ᱱᱚᱣᱟ ᱵᱚᱱ ᱢᱮᱱ ᱞᱮᱠᱷᱟᱱ, ᱚᱠᱚᱭ ᱵᱚᱱ ᱥᱟᱱᱛᱟᱞᱤ ᱵᱚᱱ ᱵᱟᱲᱟᱭᱟ, ᱟᱵᱚ ᱫᱚᱵᱚᱱ ᱢᱮᱱ ᱠᱮᱭᱟ ᱞᱚᱞᱚ ᱪᱟ ᱵᱚᱱ ᱯᱟᱲᱦᱟᱣᱟ, ᱞᱚᱞᱚ ᱪᱟ ᱱᱚᱰᱮ ᱛᱟᱦᱮᱱ ᱠᱷᱟᱡ ᱞᱚᱞᱚ ᱪᱟ᱾ ᱟᱵᱟᱨ ᱫᱟᱜ ᱞᱚᱞᱚ, ᱩᱱ ᱥᱚᱢᱚᱭ ᱫᱟᱜ ᱞᱚᱞᱚᱭ ᱪᱟᱞᱟᱣ ᱮᱱᱟ, ᱩᱱ ᱥᱚᱢᱚᱭ ᱞᱚᱞᱚ ᱱᱤᱭᱮ ᱜᱮᱵᱚᱱ ᱨᱚᱲ ᱮᱫᱟ᱾ ᱚᱱᱠᱟ ᱜᱮᱵᱚᱱ ᱧᱮᱞ ᱤᱫᱤᱭᱟ ᱱᱟᱦᱟᱜ, ᱛᱟᱭᱚᱢ ᱛᱮ ᱠᱞᱟᱥ ᱨᱮᱵᱚᱱ ᱧᱮᱞᱟ, ᱡᱳᱨᱳ, ᱡᱚᱨᱚ, ᱦᱳᱭᱳ, ᱜᱩᱪᱩ ᱦᱚᱭᱚ, ᱚᱱᱮ ᱚᱱᱠᱟ ᱢᱮᱱᱟᱜᱼᱟ᱾ ᱟᱫᱚ ᱱᱚᱣᱟ ᱚ ᱟᱨ ᱱᱚᱣᱟ ᱳ ᱡᱩᱫᱤ ᱵᱚᱱ ᱫᱟᱲᱮᱭᱟᱜ ᱠᱷᱟᱱ, ᱡᱩᱫᱟᱹ ᱡᱩᱫᱟᱹ ᱵᱟᱱᱟᱨ ᱪᱮᱫ ᱞᱮᱠᱟ ᱟᱲᱟᱝᱚᱜᱼᱟ, ᱚᱱᱠᱟ ᱜᱮᱵᱚᱱ ᱵᱮᱵᱚᱦᱟᱨ ᱞᱮᱠᱷᱟᱱ ᱢᱚᱡᱽ ᱦᱩᱭᱩᱜᱼᱟ᱾ ᱢᱮᱱᱠᱷᱟᱱ ᱱᱤᱛ ᱦᱟᱹᱵᱤᱡ ᱫᱚ ᱱᱚᱣᱟ ᱵᱟᱱᱟᱨ ᱦᱚᱨᱚᱯ ᱞᱟᱹᱜᱤᱫ ᱯᱩᱛᱷᱤ ᱫᱚ, ᱰᱷᱮᱨ ᱯᱩᱛᱷᱤ ᱨᱮᱫᱚ ᱱᱤᱭᱟᱹ ᱜᱮ ᱢᱮᱱᱟᱜ ᱦᱟᱛᱟᱲᱟ᱾ ᱚᱱᱟ ᱤᱭᱟᱹᱛᱮ ᱟᱞᱚᱯᱮ, ᱪᱮᱫ ᱤᱧ ᱢᱮᱱᱟ, ᱟᱞᱚᱯᱮ ᱠᱚᱱᱯᱷᱤᱭᱩᱡᱚᱜᱼᱟ᱾ ᱟᱪᱪᱷᱟ, ᱟᱭᱢᱟ ᱥᱟᱨᱦᱟᱣ᱾ ᱱᱚᱣᱟ ᱞᱟᱹᱜᱤᱫ ᱦᱚᱸ ᱱᱤᱭᱟᱹ ᱜᱮ, ᱱᱚᱣᱟ ᱳ ᱜᱮ ᱢᱮᱱᱟᱜᱼᱟ᱾ ᱟᱫᱚ ᱵᱚᱱ ᱯᱟᱲᱦᱟᱣ ᱥᱚᱡᱷᱮᱭᱮᱫᱟ, ᱚᱞ ᱥᱚᱡᱷᱮᱭᱮᱫᱟ ᱵᱚᱱ, ᱯᱟᱲᱦᱟᱣ ᱥᱚᱡᱷᱮᱭᱮᱫᱟ ᱵᱚᱱ᱾ ᱢᱮᱱᱠᱷᱟᱱ ᱱᱚᱜᱼᱚᱭ ᱚᱠᱟ ᱞᱮᱠᱟ ᱫᱷᱟᱨᱟᱛᱮ ᱠᱞᱟᱥ ᱞᱤᱧ ᱦᱟᱛᱟᱣ ᱮᱫᱟ ᱢᱚᱦᱟᱥᱚᱭ ᱛᱟᱹᱞᱤᱧ, ᱚᱱᱠᱟ ᱵᱚᱱ ᱚᱞ ᱞᱮᱠᱷᱟᱱ, ᱚᱱᱠᱟ ᱵᱚᱱ ᱯᱟᱲᱦᱟᱣ ᱞᱮᱠᱷᱟᱱ, ᱥᱮᱵᱚᱱ ᱚᱞ ᱵᱚᱱ ᱪᱮᱫ ᱞᱮᱠᱷᱟᱱ, ᱛᱟᱦᱚᱞᱮ ᱪᱮᱫ ᱞᱮᱠᱟ ᱵᱚᱱ ᱨᱚᱲ ᱮᱫᱟ, ᱚᱱᱠᱟ ᱜᱮᱵᱚᱱ ᱚᱞ ᱫᱟᱲᱮᱭᱟᱜᱼᱟ᱾ ᱵᱟᱝ, ᱟᱥᱚᱠᱟᱭᱛᱮ ᱱᱤᱛᱚᱜ ᱧᱮᱞᱚᱜ ᱠᱟᱱᱟ, ᱰᱷᱮᱨ ᱠᱟᱭᱛᱮ ᱞᱟᱦᱟ ᱛᱮᱭᱟᱜ ᱯᱩᱛᱷᱤ ᱠᱚᱨᱮ ᱢᱟ ᱡᱚᱛᱚ ᱜᱮ ᱚᱱᱟ ᱳ ᱜᱮ ᱢᱮᱱᱟᱜ ᱟᱠᱟᱫᱟ, ᱚ ᱞᱟᱹᱜᱤᱫ ᱦᱚᱸ ᱥᱮ ᱳ ᱞᱟᱹᱜᱤᱫ ᱦᱚᱸ᱾ ᱠᱷᱟᱹᱞᱤ ᱚᱱᱟ ᱢᱚᱛᱚ ᱫᱚ ᱵᱟᱝ, ᱱᱤᱛᱚᱜ ᱚᱠᱟ ᱯᱚᱛᱨᱤᱠᱟ ᱠᱚ ᱟᱥᱚᱠᱟᱭᱛᱮ ᱡᱤᱣᱮᱫ ᱟᱲᱟᱝ ᱥᱮ ᱥᱟᱸᱫᱮᱥ ᱥᱮ ᱤᱱᱟᱹ ᱠᱚ ᱢᱤᱫ ᱵᱟᱨ ᱯᱚᱛᱨᱤᱠᱟ ᱨᱮ ᱡᱮᱢᱚᱱ ᱳ ᱨᱮᱭᱟᱜ ᱫᱚ ᱧᱮᱞᱚᱜ ᱠᱟᱱᱟ, ᱳ ᱟᱨ ᱚ ᱨᱮ ᱯᱟᱨᱛᱷᱚᱠᱠᱚ ᱟᱹᱜᱩ ᱟᱠᱟᱱᱟ᱾ ᱱᱚᱛᱮ ᱟᱵᱟᱨ ᱪᱤᱛᱨᱤᱜᱷᱩᱴᱩ ᱢᱤᱫᱴᱮᱡ ᱱᱚᱝᱠᱟ ᱟᱵᱟᱨ ᱞᱟᱦᱟ ᱱᱤᱛᱚᱜ ᱥᱚᱫᱚᱨ ᱫᱚᱲᱦᱟᱣ ᱠᱟᱱᱟ, ᱚᱱᱟᱨᱮ ᱧᱮᱞᱚᱜ ᱠᱟᱱᱟ ᱟᱫᱚᱢ ᱟᱫᱚᱢ ᱚᱱᱚᱞ ᱨᱮᱫᱚ, ᱢᱟᱱᱮ ᱢᱤᱫ ᱵᱟᱨ ᱚᱱᱚᱞ ᱨᱮᱫᱚ ᱤᱱᱟᱹ ᱢᱤᱫᱴᱮᱡ ᱢᱮᱜᱟᱡᱤᱱ ᱨᱮᱜᱮ, ᱢᱤᱫᱴᱮᱡ ᱯᱚᱛᱨᱤᱠᱟ ᱨᱮᱜᱮ ᱳ ᱠᱚ ᱵᱮᱵᱚᱦᱟᱨ ᱟᱠᱟᱫᱟ, ᱟᱵᱟᱨ ᱟᱫᱚᱢᱟᱜ ᱨᱮᱫᱚ ᱧᱮᱞᱚᱜ ᱠᱟᱱᱟ ᱳ ᱟᱨ ᱚ ᱵᱟᱱᱟᱨ ᱜᱮᱠᱚ ᱵᱮᱵᱚᱦᱟᱨ ᱟᱠᱟᱫᱟ᱾ ᱟᱫᱚ ᱯᱟᱥᱮᱡ ᱱᱚᱣᱟ ᱫᱚ ᱱᱤᱛ ᱦᱟᱹᱵᱤᱡ ᱟᱵᱚ ᱢᱚᱫᱽᱫᱷᱮ ᱦᱚᱸ ᱟᱹᱰᱤ ᱟᱭᱢᱟ ᱠᱚᱱᱯᱷᱤᱭᱩᱡᱚᱱ ᱜᱮ ᱢᱮᱱᱟᱜ ᱟᱠᱟᱫᱟ᱾ ᱟᱫᱚ ᱴᱷᱤᱠ ᱜᱮᱭᱟ, ᱵᱷᱟᱜᱤ ᱱᱚᱜᱼᱚᱭ ᱠᱞᱤᱭᱟᱨ ᱱᱟ᱾ ᱱᱚᱣᱟ ᱡᱩᱫᱤ ᱪᱮᱫ ᱞᱮᱠᱟ ᱵᱚᱱ ᱨᱚᱲᱟ ᱚᱱᱠᱟ ᱵᱚᱱ ᱚᱞ ᱠᱷᱟᱡ ᱫᱚ ᱚᱠᱟᱢ ᱞᱟᱹᱭ ᱠᱟᱜ ᱚᱱᱟ ᱜᱮ ᱴᱷᱤᱠᱟ, ᱚᱱᱟ ᱜᱮ ᱯᱟᱥᱮᱡ ᱯᱷᱚᱞᱳ ᱤᱫᱤ ᱵᱷᱟᱜᱤ ᱛᱟᱵᱚᱱᱟ᱾ ᱴᱷᱤᱠ, ᱟᱭᱢᱟ ᱥᱟᱨᱦᱟᱣ, ᱤᱧᱟᱹᱜ ᱠᱟᱛᱷᱟᱢ ᱞᱟᱹᱭ ᱡᱩᱴᱤᱡ ᱠᱮᱫᱟ᱾ ᱦᱮᱸ, ᱟᱫᱚ ᱚᱠᱟ ᱞᱮᱠᱟ ᱵᱚᱱ ᱟᱲᱟᱝᱟ ᱚᱱᱠᱟ ᱵᱚᱱ ᱚᱞ ᱠᱷᱟᱱ ᱫᱚ ᱱᱚᱣᱟ ᱚ ᱨᱮᱭᱟᱜ ᱵᱮᱵᱚᱦᱟᱨ ᱦᱩᱭᱩᱜᱼᱟ᱾ ᱟᱨ ᱱᱤᱛᱚᱜ ᱦᱟᱹᱵᱤᱡ ᱫᱚ ᱚᱱᱮ ᱯᱟᱲᱦᱟᱣ ᱥᱚᱡᱷᱮ ᱤᱭᱟᱹᱛᱮ ᱱᱚᱣᱟ ᱵᱟᱱᱟᱨ ᱞᱟᱹᱜᱤᱫ ᱜᱮ ᱱᱤᱭᱟᱹ ᱳ ᱜᱮᱵᱚᱱ ᱵᱮᱵᱚᱦᱟᱨ ᱫᱟ ᱥᱮ ᱯᱩᱛᱷᱤ ᱠᱚᱨᱮ ᱦᱚᱸ ᱢᱮᱱᱟᱜᱼᱟ᱾ ᱵᱮᱥ, ᱫᱚᱥᱟᱨᱟᱜ ᱥᱮᱫ ᱤᱧ ᱤᱫᱤᱭᱮᱫ ᱵᱚᱱᱟ᱾ ᱟ ᱛᱟᱭᱚᱢ ᱫᱚ ᱱᱚᱣᱟ ᱤ ᱵᱮᱵᱚᱦᱟᱨᱚᱜᱼᱟ᱾ ᱱᱚᱰᱮ ᱵᱚᱱ ᱧᱮᱞ ᱮᱫᱟ ᱟᱭᱢᱟ, ᱱᱚᱣᱟ ᱫᱚ ᱟᱭ᱾ ᱢᱮᱱᱠᱷᱟᱱ ᱟᱭᱢᱟ ᱥᱚᱢᱚᱭ ᱵᱚᱱ ᱧᱮᱞᱟ ᱱᱚᱰᱮ ᱱᱚᱣᱟ ᱤ ᱵᱚᱫᱚᱞ ᱛᱮ ᱱᱚᱣᱟ ᱭᱚ ᱠᱚ ᱵᱮᱵᱚᱦᱟᱨ ᱮᱫᱟ᱾ ᱟᱭᱢᱟ, ᱱᱚᱣᱟ ᱦᱚᱸᱠᱚ ᱚᱞ ᱮᱫᱟ, ᱟᱭᱢᱟ, ᱱᱚᱣᱟ ᱦᱚᱸᱠᱚ ᱚᱞ ᱮᱫᱟ᱾ ᱵᱟᱝᱞᱟ ᱛᱮᱦᱚᱸ ᱚᱱᱠᱟ ᱜᱮ ᱦᱚᱨᱥᱚ ᱤ ᱥᱮ ᱚᱱᱛᱚᱥᱥᱚ ᱭᱚ ᱚᱱᱠᱟ ᱚᱞᱚᱜᱚᱜ ᱠᱟᱱᱟ᱾ ᱢᱮᱱᱠᱷᱟᱱ ᱟᱵᱚ ᱡᱩᱫᱤ ᱵᱳᱨᱰᱤᱝ ᱫᱷᱟᱨᱟ ᱛᱮᱵᱚᱱ ᱚᱞᱟ, ᱥᱤᱢᱯᱞᱤᱯᱷᱟᱭᱤᱰ ᱫᱚ ᱵᱟᱹᱧ ᱢᱮᱱᱫᱟ, ᱢᱟᱱᱮ ᱢᱤᱫ ᱜᱷᱟᱹᱲᱤ ᱵᱚᱱ ᱞᱟᱦᱟ ᱵᱚᱱ ᱜᱟᱞᱢᱟᱨᱟᱣ ᱠᱮᱫ, ᱚᱱᱟ ᱫᱚᱠᱚ ᱥᱚᱨᱚᱞᱤᱠᱚᱨᱚᱱ ᱠᱟᱫᱟ᱾ ᱟᱞᱜᱟ ᱛᱮᱠᱚ ᱯᱟᱲᱦᱟᱣ ᱦᱚᱪᱚ ᱵᱚᱱᱟ ᱥᱮᱠᱚ ᱚᱞ ᱦᱚᱪᱚ ᱵᱚᱱᱟ, ᱥᱚᱨᱚᱞᱤᱠᱚᱨᱚᱱ ᱠᱟᱫᱟ᱾ ᱢᱮᱱᱠᱷᱟᱱ ᱩᱱᱠᱩ ᱪᱮᱫ ᱞᱮᱠᱟ ᱢᱚᱡᱽ ᱠᱚ ᱵᱩᱡᱷᱟᱹᱣ ᱞᱮᱫᱟ, ᱚᱱᱠᱟ ᱠᱚ ᱠᱟᱹᱢᱤ ᱟᱠᱟᱫ ᱛᱟᱵᱚᱱᱟ᱾ ᱟᱫᱚ ᱵᱳᱨᱰᱤᱝ ᱫᱷᱟᱨᱟᱛᱮ ᱱᱚᱣᱟ ᱵᱚᱱ ᱯᱟᱲᱦᱟᱣ ᱞᱮᱠᱷᱟᱱ ᱥᱮᱵᱚᱱ ᱚᱞ ᱞᱮᱠᱷᱟᱱ ᱫᱚ ᱟ ᱛᱟᱭᱚᱢ ᱫᱚ ᱱᱚᱣᱟ ᱤ ᱥᱮ ᱱᱚᱣᱟ ᱭᱚ ᱫᱚ ᱵᱟᱝ ᱦᱤᱡᱩᱜᱼᱟ᱾ ᱱᱚᱣᱟ ᱟ ᱛᱟᱭᱚᱢ ᱫᱚ ᱱᱚᱣᱟ ᱤ ᱜᱮ ᱦᱤᱡᱩᱜᱼᱟ᱾ ᱟᱫᱚ ᱱᱚᱣᱟ ᱟ ᱛᱟᱭᱚᱢ ᱱᱚᱣᱟ ᱤ ᱦᱮᱡ ᱞᱮᱱᱠᱷᱟᱱ ᱫᱚ ᱱᱚᱣᱟ ᱨᱮᱭᱟᱜ ᱟᱲᱟᱝ ᱫᱚ ᱟᱭ᱾ ᱟᱫᱚ ᱚᱱᱟ ᱤᱭᱟᱹᱛᱮ ᱟᱭᱢᱟ ᱥᱯᱮᱞᱤᱝ ᱫᱚ ᱱᱚᱣᱟ ᱦᱩᱭᱩᱜᱼᱟ, ᱟᱭᱢᱟ᱾ ᱱᱚᱣᱟ ᱟᱭᱢᱟ ᱥᱮ ᱱᱚᱣᱟ ᱟᱭᱢᱟ, ᱱᱚᱣᱟ ᱠᱤᱱ ᱫᱚ ᱵᱟᱱᱟᱨ ᱜᱮ ᱵᱳᱨᱰᱤᱝ ᱫᱷᱟᱨᱟ ᱛᱮᱫᱚ, ᱵᱳᱨᱰᱤᱝ ᱚᱠᱟᱭ ᱪᱮᱫ ᱟᱠᱟᱫ ᱵᱚᱱ ᱥᱮ ᱱᱟᱹᱛᱷᱤ ᱦᱚᱴᱚ ᱟᱠᱟᱫ, ᱚᱱᱟ ᱫᱷᱟᱨᱟ ᱛᱮᱫᱚ ᱱᱚᱣᱟ ᱠᱤᱱ ᱫᱚ ᱵᱷᱩᱞ ᱜᱮᱭᱟ᱾ ᱥᱟᱹᱦᱤᱭᱟᱜ ᱫᱚ ᱦᱩᱭᱩᱜᱼᱟ ᱱᱚᱣᱟ ᱜᱮ᱾ ᱚᱱᱠᱟᱜᱮ ᱵᱟᱰᱟᱭ, ᱵᱟᱰᱟᱭ, ᱱᱚᱣᱟ ᱵᱟᱰᱟᱭ ᱨᱮᱦᱚᱸ ᱱᱚᱣᱟ ᱭᱚ ᱫᱚ ᱵᱟᱝ ᱦᱩᱭᱩᱜᱼᱟ᱾ ᱵᱟᱰᱟᱭ ᱛᱮ ᱟᱭ, ᱱᱚᱰᱮ ᱜᱮ ᱟᱭ ᱵᱟᱝ ᱦᱩᱭᱩᱜ ᱠᱟᱱ, ᱵᱟᱰᱟᱭ, ᱵᱟᱰᱟᱭ, ᱱᱚᱣᱟ ᱫᱚ ᱵᱷᱩᱞ ᱜᱮ ᱦᱩᱭᱩᱜᱼᱟ ᱵᱳᱰᱤᱝ ᱫᱷᱟᱨᱟᱛᱮ᱾ ᱚᱱᱟ ᱤᱭᱟᱹᱛᱮ ᱱᱚᱰᱮ ᱫᱚ ᱱᱚᱣᱟ ᱤ ᱜᱮ ᱦᱩᱭᱩᱜᱼᱟ, ᱵᱟᱰᱟᱭ, ᱵᱟᱞᱟᱭᱟ, ᱥᱟᱭ, ᱥᱟᱭ, ᱱᱚᱰᱮᱧ ᱚᱞ ᱟᱠᱟᱫ ᱜᱮᱭᱟ ᱥᱟᱭ᱾ ᱱᱚᱣᱟ ᱥᱟᱭ ᱥᱮ ᱱᱚᱣᱟ ᱥᱟᱭ, ᱱᱚᱣᱟ ᱠᱤᱱ ᱫᱚ ᱵᱟᱝ ᱴᱷᱤᱠᱟ ᱵᱳᱰᱤᱝ ᱫᱷᱟᱨᱟᱛᱮ᱾ ᱚᱱᱟᱛᱮ ᱱᱚᱣᱟ ᱫᱚᱧ ᱢᱮᱴᱟᱣ ᱮᱫᱟ᱾ ᱥᱟᱭ, ᱵᱟᱰᱟᱭ, ᱱᱚᱰᱮ ᱵᱟᱰᱟᱭ, ᱱᱚᱰᱮ ᱦᱚᱸ ᱵᱟᱰᱟᱭᱤᱧ ᱚᱞ ᱠᱟᱫᱟ, ᱱᱚᱣᱟ ᱠᱤᱱ ᱵᱟᱱᱟᱨ ᱵᱟᱰᱟᱭ ᱜᱮ ᱵᱷᱩᱞ ᱜᱮᱭᱟ᱾ ᱥᱟᱭ, ᱨᱟᱭᱵᱟᱨ, ᱨᱟᱭᱵᱟᱨ ᱱᱚᱰᱮ ᱭᱚ ᱫᱚ ᱵᱟᱝ ᱦᱩᱭᱩᱜᱼᱟ᱾ ᱟᱭ ᱫᱚ ᱱᱚᱣᱟ ᱟᱭ, ᱟᱭ ᱛᱮᱜᱮ ᱟᱭ ᱫᱚ ᱦᱩᱭᱩᱜ ᱠᱟᱱᱟ ᱨᱟᱭᱵᱟᱨ᱾ ᱪᱟᱭ, ᱪᱟᱭ, ᱪᱟᱭ ᱪᱟᱢᱯᱟ, ᱪᱟᱭ, ᱚᱸᱰᱮ ᱭᱚ ᱫᱚ ᱵᱟᱝ ᱦᱩᱭᱩᱜᱼᱟ᱾ ᱢᱮᱱᱟᱭ, ᱢᱮᱱᱟᱭᱟ, ᱢᱮᱱᱟᱭᱟ᱾ ᱟᱫᱚ ᱱᱚᱰᱮ ᱟ ᱛᱟᱭᱚᱢ ᱫᱚ ᱤ, ᱱᱚᱝᱠᱟ ᱦᱤᱡᱩᱜᱼᱟ᱾ ᱱᱚᱣᱟ ᱟ ᱛᱟᱭᱚᱢ, ᱟ ᱛᱟᱭᱚᱢ ᱭᱚ ᱥᱮ ᱟ ᱛᱟᱭᱚᱢ ᱱᱚᱣᱟ ᱤ, ᱱᱚᱣᱟ ᱫᱚ ᱵᱟᱝ ᱦᱤᱡᱩᱜᱼᱟ᱾ ᱱᱚᱣᱟ ᱟ ᱛᱟᱭᱚᱢ ᱫᱚ ᱱᱚᱣᱟ ᱤ ᱜᱮ ᱦᱤᱡᱩᱜᱼᱟ᱾ ᱟᱨ ᱚᱱᱠᱟ ᱞᱮᱠᱟ ᱛᱮᱜᱮ ᱱᱚᱣᱟ ᱠᱚ ᱚᱠᱟ ᱠᱚ ᱱᱚᱢᱩᱱᱟᱧ ᱚᱞ ᱠᱟᱜ, ᱱᱚᱣᱟ ᱟᱭᱢᱟ, ᱵᱟᱰᱟᱭ, ᱵᱟᱞᱟᱭᱟ, ᱥᱟᱭ, ᱢᱟᱱᱮ 100, 100, ᱨᱟᱭᱵᱟᱨ, ᱪᱟᱭ, ᱢᱮᱱᱟᱭᱟ᱾ ᱱᱚᱣᱟ ᱠᱚ ᱦᱩᱭᱩᱜ ᱠᱟᱱᱟ᱾ ᱱᱚᱣᱟ ᱠᱚᱫᱚ ᱵᱳᱰᱤᱝ ᱫᱷᱟᱨᱟᱛᱮ ᱴᱷᱤᱠ ᱵᱟᱱᱟᱱ ᱥᱮ ᱥᱯᱮᱞᱤᱝ ᱵᱚᱱ ᱢᱮᱱ ᱫᱟᱲᱮᱭᱟᱜᱼᱟ᱾ ᱟᱫᱚ ᱱᱚᱣᱟ ᱟ ᱛᱟᱭᱚᱢ ᱱᱚᱣᱟ ᱤ, ᱱᱚᱣᱟ ᱵᱟᱨᱭᱟ ᱵᱮᱦᱟᱹᱴᱤᱧᱚᱜ ᱟᱲᱟᱝ ᱢᱤᱞᱟᱹᱣ ᱠᱟᱛᱮ ᱢᱤᱫᱴᱮᱡ ᱟᱲᱟᱝ ᱦᱩᱭᱩᱜ ᱠᱟᱱᱟ, ᱚᱱᱟ ᱫᱚ ᱟᱭ᱾ ᱟᱫᱚ ᱱᱚᱣᱟ ᱟᱭ ᱟᱲᱟᱝ, ᱟᱭ ᱟᱲᱟᱝ ᱛᱮ, ᱟᱭ ᱟᱲᱟᱝ ᱢᱮᱥᱟᱞ ᱠᱟᱛᱮ ᱥᱮ ᱟᱭ ᱟᱲᱟᱝ ᱛᱮ ᱵᱮᱱᱟᱣ ᱚᱱᱠᱟᱱ ᱥᱟᱵᱟᱫ ᱡᱩᱫᱤ ᱢᱤᱫ ᱵᱟᱨ ᱯᱮ ᱞᱟᱹᱭ ᱛᱟᱵᱚᱱ ᱠᱷᱟᱱ, ᱦᱩᱫᱤᱥ ᱠᱟᱛᱮ ᱵᱚᱱ ᱞᱟᱹᱭ ᱞᱮᱠᱷᱟᱱ ᱥᱮᱵᱚᱱ ᱜᱟᱞᱢᱟᱨᱟᱣ ᱞᱮᱠᱷᱟᱱ, ᱛᱟᱦᱚᱞᱮ ᱱᱚᱣᱟ ᱟᱨᱦᱚᱸ ᱵᱚᱱ ᱫᱤᱥᱟᱹ ᱫᱚᱦᱚ ᱫᱟᱲᱮᱭᱟᱜᱼᱟ᱾ ᱟᱫᱚ ᱠᱩᱨᱩᱢᱩᱴᱩᱭ ᱛᱟᱵᱚᱱ ᱯᱮ, ᱡᱩᱫᱤ ᱱᱤᱛᱚᱜ ᱯᱮ ᱞᱟᱹᱭ ᱫᱟᱲᱮᱭᱟᱜ ᱠᱷᱟᱱ ᱞᱟᱹᱭ ᱛᱟᱵᱚᱱ ᱯᱮ, ᱟᱨ ᱵᱟᱠᱷᱟᱱ ᱛᱟᱭᱚᱢ ᱛᱮ ᱱᱚᱣᱟ ᱵᱟᱵᱚᱫ ᱵᱚᱱ ᱜᱟᱞᱢᱟᱨᱟᱣ ᱤᱫᱤᱭᱟ ᱱᱟᱦᱟᱜ᱾ ᱟᱭ, ᱟ ᱛᱟᱭᱚᱢ ᱤ, ᱟᱭ᱾ ᱟ ᱛᱟᱭᱚᱢ ᱚᱱᱮᱧ ᱞᱟᱹᱭ ᱠᱮᱫ, ᱟ ᱛᱟᱭᱚᱢ ᱭᱚ ᱥᱮ ᱟ ᱛᱟᱭᱚᱢ ᱱᱚᱣᱟ ᱤ ᱫᱚ ᱵᱟᱝ ᱦᱩᱭᱩᱜᱼᱟ, ᱟ ᱛᱟᱭᱚᱢ ᱫᱚ ᱱᱚᱣᱟ ᱤ ᱦᱩᱭᱩᱜᱼᱟ᱾ ᱱᱚᱣᱟ ᱵᱚᱱ ᱫᱤᱥᱟᱹ ᱫᱚᱦᱚᱭᱟ, ᱡᱮᱢᱚᱱ ᱟᱭᱢᱟ᱾ ᱦᱮᱸ, ᱞᱟᱹᱭ ᱢᱮ᱾ ᱞᱟᱹᱭ ᱛᱟᱵᱚᱱ ᱯᱮ᱾ ᱟᱞᱟᱭ᱾ ᱡᱟᱶᱟᱭ, ᱡᱟᱶᱟᱭ᱾ ᱡᱟᱶᱟᱭ᱾ ᱛᱟᱭ᱾ ᱡᱟᱶᱟᱭ᱾ ᱟᱫᱚ ᱱᱚᱰᱮ ᱫᱚ ᱟ ᱦᱩᱭᱩᱜ ᱠᱟᱱᱟ ᱵᱟᱝ? ᱡᱟᱶᱟᱭ᱾ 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 ᱚᱸᱰᱮ ᱢᱟ ᱟ ᱦᱩᱭᱩᱜ ᱠᱟᱱ᱾ ᱮᱴᱟᱜ ᱥᱟᱵᱟᱫ ᱟᱵᱟᱨ ᱞᱟᱹᱭ ᱛᱟᱵᱚᱱ ᱯᱮ᱾ ᱟᱨ ᱞᱟᱹᱭ ᱢᱮ᱾ ᱮᱢᱟᱭ᱾ ᱟᱞᱟᱭ᱾ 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 ᱢᱟᱥᱚᱭ, ᱮᱢᱟᱭ᱾ ᱵᱟᱹᱧ ᱟᱸᱡᱚᱢ ᱴᱷᱤᱠ ᱞᱮᱫᱟ᱾ ᱮᱢᱟᱭ᱾ ᱮᱢᱟᱭ᱾ ᱮᱢᱟᱭ ᱢᱮ, ᱮᱢᱟᱭ ᱢᱮ᱾ ᱴᱷᱤᱠ ᱜᱮᱭᱟ᱾ ᱫᱟᱞᱟᱭ ᱫᱟᱞᱟᱭ᱾ ᱫᱟᱞᱟᱭ ᱫᱟᱞᱟᱭ᱾ ᱫᱟᱞᱟᱭ ᱫᱟᱞᱟᱭ᱾ ᱤᱱᱟᱹ ᱠᱟᱛᱮ ᱚᱱᱟ ᱵᱚᱱ ᱰᱟᱹᱵᱽᱨᱟᱹᱜ ᱟᱵᱚᱱ, ᱚᱱᱟ ᱵᱚᱱ ᱢᱮᱱᱟ ᱯᱟᱭᱨᱟ, ᱵᱟᱝ? ᱯᱟᱭᱨᱟ, ᱟᱭ, ᱯᱟᱭ, ᱯᱟᱭᱨᱟ᱾ ᱱᱮᱛᱟᱨ ᱢᱟ ᱫᱟᱜ ᱫᱤᱱ, ᱵᱟᱹᱭᱦᱟᱹᱲ ᱠᱚᱨᱮ ᱦᱟᱹᱠᱩ ᱠᱚᱵᱚᱱ ᱜᱚᱡ ᱠᱚᱣᱟ, ᱟᱫᱚ ᱯᱤᱸᱰᱷᱟᱹ ᱨᱮᱵᱚᱱ ᱚᱰᱟᱣᱟ ᱥᱟᱭᱨᱟ, ᱥᱮ ᱵᱟᱝ? ᱥᱟᱭᱨᱟ᱾ ᱢᱟᱦᱟᱥᱚᱭ, ᱥᱟᱶᱟᱭ᱾ ᱦᱮᱸ? ᱥᱟᱶᱟᱭ᱾ ᱥᱟᱶᱟᱭ᱾ ᱱᱚᱣᱟ ᱡᱟᱶᱟᱭ ᱞᱮᱠᱟ ᱜᱮ ᱵᱩᱡᱷᱟᱹᱜ ᱠᱟᱱᱟ, ᱥᱟᱶᱟᱭ᱾ ᱜᱟᱹᱭ᱾ ᱜᱟᱹᱭ᱾ ᱵᱟᱹᱧ ᱵᱩᱡᱷᱟᱹᱣ ᱫᱟ, ᱵᱟᱹᱧ ᱟᱸᱡᱚᱢ ᱫᱟ᱾ ᱜᱟᱹᱭ, ᱜᱟᱹᱭ᱾ ᱫᱟᱹᱭ᱾ ᱫᱟᱹᱭ᱾ ᱦᱮᱸ, ᱦᱮᱸ᱾ ᱫᱟᱹᱭ, ᱱᱚᱣᱟ? ᱱᱟ, ᱱᱟ, ᱡᱤ, ᱡᱤ᱾ ᱜᱟᱹᱭ᱾ ᱜᱟᱹᱭ᱾ ᱚ, ᱚ, ᱜᱟᱹᱭ᱾ ᱜᱟᱹᱭ, ᱱᱚᱣᱟ ᱦᱚᱸ ᱟᱫᱚ ᱚᱸᱰᱮ ᱤᱭᱟᱹ ᱦᱤᱡᱩᱜ ᱠᱟᱱᱟ, ᱟᱹ ᱦᱤᱡᱩᱜ ᱠᱟᱱᱟ, ᱟᱹ ᱦᱤᱡᱩᱜ ᱠᱟᱱᱟ, ᱜᱟᱹᱭ ᱫᱚ ᱵᱟᱝ, ᱜᱟᱹᱭ ᱫᱚ ᱩᱱᱟᱹᱜ ᱫᱚ ᱵᱟᱝ ᱦᱩᱭᱩᱜ ᱠᱟᱱᱟ ᱱᱚᱣᱟ ᱫᱚ᱾ ᱟᱪᱪᱷᱟ, ᱟᱨ ᱢᱤᱫᱴᱮᱡ ᱤᱧ ᱞᱟᱹᱭ ᱛᱟᱵᱚᱱ ᱜᱮ, ᱟᱫᱚ ᱞᱟᱦᱟ ᱥᱮᱫ ᱵᱚᱱ ᱪᱟᱞᱟᱜᱼᱟ᱾ ᱯᱟᱭᱥᱟ, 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 ᱥᱟᱭᱨᱟ, ᱦᱮᱸ, ᱯᱟᱭᱨᱟ, ᱦᱟᱞᱟᱭ ᱦᱟᱞᱟᱭ ᱥᱮ ᱮᱢᱟᱭ, ᱫᱟᱞᱟᱭ ᱫᱟᱞᱟᱭ᱾ ᱵᱮᱥ, ᱱᱤᱛᱚᱜ ᱛᱮᱥᱟᱨᱟᱜ ᱵᱚᱱ ᱧᱮᱞ ᱞᱮᱜᱮ᱾ ᱟ ᱥᱚᱸᱜᱮ ᱳ, ᱟᱣ, ᱟᱣ᱾ ᱟᱭᱢᱟ ᱥᱚᱢᱚᱭ ᱵᱚᱱ ᱧᱮᱞᱟ ᱯᱟᱲᱦᱟᱣ, ᱯᱷᱮᱥᱵᱩᱠ ᱠᱚᱨᱮ ᱥᱮ ᱦᱳᱣᱟᱴᱥᱮᱯ ᱠᱚᱨᱮ ᱚᱱᱠᱟ ᱵᱚᱱ ᱚᱞᱟ᱾ ᱚᱠᱚᱭ ᱠᱚᱪᱚ ᱯᱟᱲᱦᱟᱣ, ᱯᱟᱲᱦᱟᱣ, ᱱᱚᱣᱟ ᱦᱚᱸ ᱯᱟᱲᱦᱟᱣ᱾ ᱟᱫᱚ ᱟ ᱛᱟᱭᱚᱢ ᱫᱚ ᱱᱚᱣᱟ ᱚ ᱥᱮ ᱱᱚᱣᱟ ᱩ ᱫᱚ ᱵᱳᱰᱤᱝ ᱫᱷᱟᱨᱟ ᱛᱮᱫᱚ ᱵᱟᱝ ᱦᱩᱭᱩᱜᱼᱟ᱾ ᱟ ᱛᱟᱭᱚᱢ ᱫᱚ ᱱᱚᱣᱟ ᱳ, ᱱᱚᱣᱟ ᱩ᱾ ᱟᱣ᱾ ᱛᱚ ᱱᱚᱣᱟ ᱟᱣ, ᱱᱚᱣᱟ ᱨᱮᱭᱟᱜ ᱱᱚᱢᱩᱱᱟ ᱢᱤᱫ ᱵᱟᱨ ᱱᱚᱰᱮᱧ ᱚᱞ ᱠᱟᱫᱟ, ᱡᱮᱢᱚᱱ ᱵᱟᱧᱪᱟᱣ, ᱵᱮᱱᱟᱣ, ᱪᱟᱞᱟᱣ, ᱜᱟᱵᱟᱣ, ᱡᱟᱦᱟᱱᱟᱜ ᱯᱮ ᱜᱟᱵᱟᱣᱱᱟ, ᱦᱮᱸ, ᱜᱟᱵᱟᱣ, ᱢᱟᱨᱟᱣ, ᱢᱮᱴᱟᱣ, ᱯᱟᱲᱟᱣ, ᱯᱟᱲᱦᱟᱣ, ᱱᱚᱰᱮᱧ ᱚᱞ ᱠᱟᱫᱟ ᱯᱟᱲᱦᱟᱣ᱾ ᱟᱫᱚ ᱱᱚᱰᱮ ᱯᱟᱲᱦᱟᱣ ᱨᱮ ᱥᱮ ᱡᱚᱛᱚ ᱨᱮᱜᱮ ᱱᱚᱣᱟ ᱵᱟᱧᱪᱟᱣ, ᱱᱚᱣᱟ ᱫᱚ ᱵᱟᱝ ᱦᱩᱭᱩᱜᱼᱟ᱾ ᱵᱟᱧᱪᱟᱣ, ᱱᱚᱣᱟ ᱜᱮ᱾ ᱵᱮᱱᱟᱣ, ᱚᱱᱟ ᱦᱚᱸ ᱵᱮᱱᱟᱣ, ᱚ ᱫᱚ ᱵᱟᱝ ᱦᱩᱭᱩᱜᱼᱟ, ᱳ ᱜᱮ᱾ ᱪᱟᱞᱟᱣ, ᱡᱚᱛᱚ ᱜᱮ᱾ ᱢᱮᱱᱠᱷᱟᱱ ᱟᱭᱢᱟ ᱥᱚᱢᱚᱭ ᱵᱚᱱ ᱵᱷᱩᱞ ᱮᱫᱟ᱾ ᱡᱮᱢᱚᱱ ᱱᱚᱰᱮᱧ ᱚᱞ ᱠᱟᱫᱟ ᱢᱟᱨᱟᱣ, ᱱᱚᱣᱟ ᱚ ᱫᱚ ᱵᱟᱝ ᱦᱩᱭᱩᱜᱼᱟ, ᱱᱚᱣᱟ ᱩ ᱦᱚᱸ ᱵᱟᱝ ᱦᱩᱭᱩᱜᱼᱟ᱾ ᱦᱩᱰᱤᱧ ᱫᱷᱟᱨᱟ ᱛᱮᱵᱚᱱ ᱚᱞ ᱞᱮᱠᱷᱟᱱ ᱫᱚ ᱢᱟᱨᱟᱣ, ᱱᱚᱣᱟ ᱜᱮᱵᱚᱱ ᱚᱞᱟ ᱢᱟᱨᱟᱣ᱾ ᱚᱱᱠᱟᱜᱮ ᱯᱟᱲᱦᱟᱣ, ᱚᱱᱟ ᱵᱚᱱ ᱚᱞᱟ ᱯᱟᱲᱦᱟᱣ᱾ ᱢᱮᱱᱠᱷᱟᱱ ᱟᱭᱢᱟ ᱥᱚᱢᱚᱭ ᱱᱚᱣᱟ ᱱᱤᱭᱚᱢ ᱵᱟᱵᱚᱱ ᱵᱟᱲᱟᱭ ᱛᱮ ᱟ ᱛᱟᱭᱚᱢ, ᱚᱠᱟ ᱫᱚ ᱟ ᱛᱟᱭᱚᱢ ᱵᱚᱱ ᱚᱞ ᱫᱟ ᱱᱚᱣᱟ ᱚ, ᱥᱮ ᱚᱠᱟ ᱫᱚᱵᱚᱱ ᱚᱞ ᱫᱟ ᱩ, ᱱᱚᱣᱟ ᱠᱤᱱ ᱵᱚᱱ ᱚᱞ ᱮᱫᱟ, ᱱᱚᱣᱟ ᱠᱤᱱ ᱵᱚᱱ ᱚᱞ ᱮᱫᱟ᱾ ᱯᱟᱲᱦᱟᱣ ᱨᱮᱦᱚᱸ ᱥᱮ ᱯᱟᱲᱦᱟᱣ ᱨᱮ ᱱᱚᱣᱟ ᱠᱤᱱ ᱚᱠᱟ ᱚᱠᱟ ᱚᱱᱠᱟ ᱵᱚᱱ ᱚᱞ ᱵᱷᱩᱞ ᱮᱫᱟ᱾ ᱟᱫᱚ ᱱᱚᱣᱟ ᱵᱚᱱ ᱫᱤᱥᱟᱹ ᱫᱚᱦᱚᱭᱟ, ᱟ ᱛᱟᱭᱚᱢ ᱫᱚ ᱱᱚᱣᱟ ᱳ ᱦᱩᱭᱩᱜᱼᱟ, ᱚ ᱥᱮ ᱩ ᱫᱚ ᱵᱟᱝ ᱦᱩᱭᱩᱜᱼᱟ᱾ ᱟᱫᱚ ᱫᱮᱞᱟ ᱵᱚᱱ ᱱᱚᱣᱟ ᱟᱣ, ᱱᱚᱣᱟ ᱟᱲᱟᱝ ᱟ ᱟᱨ ᱩ, ᱱᱚᱣᱟ ᱢᱤᱞᱟᱹᱣ ᱵᱟᱨᱭᱟ ᱵᱮᱦᱟᱹᱴᱤᱧᱚᱜ ᱟᱲᱟᱝ ᱥᱮ ᱯᱚᱭᱚᱲ ᱟᱠᱷᱚᱨ ᱥᱮ ᱯᱚᱭᱚᱲ ᱟᱲᱟᱝ ᱥᱮᱵᱚᱱ ᱢᱮᱱ ᱠᱮᱭᱟ ᱵᱷᱟᱣᱮᱞ ᱢᱤᱞᱟᱹᱣ ᱠᱟᱛᱮ, ᱵᱟᱨᱭᱟ ᱵᱷᱟᱣᱮᱞ ᱢᱤᱞᱟᱹᱣ ᱠᱟᱛᱮ ᱢᱤᱫᱴᱮᱱ ᱟᱲᱟᱝ ᱥᱤᱨᱡᱟᱹᱜ ᱠᱟᱱᱟ᱾ ᱚᱱᱟ ᱟᱲᱟᱝ ᱫᱚ ᱦᱩᱭᱩᱜ ᱠᱟᱱᱟ ᱟᱣ᱾ ᱟᱫᱚ ᱱᱚᱣᱟ ᱟᱣ ᱛᱮ ᱚᱠᱟ ᱠᱚ ᱢᱤᱫ ᱵᱟᱨ ᱥᱟᱵᱟᱫ ᱵᱮᱱᱟᱜ ᱠᱟᱱᱟ, ᱚᱱᱟ ᱠᱚᱵᱚᱱ ᱧᱮᱞ ᱞᱟᱹᱜᱤᱫ ᱥᱮ ᱚᱱᱟ ᱫᱤᱥᱟᱹ ᱞᱟᱹᱜᱤᱫ ᱵᱚᱱ ᱠᱩᱨᱩᱢᱩᱴᱩᱭᱟ᱾ ᱤᱱᱟᱹ ᱠᱟᱛᱮ ᱞᱟᱦᱟ ᱥᱮᱫ ᱵᱚᱱ ᱪᱟᱞᱟᱜᱼᱟ᱾ ᱥᱟᱨᱦᱟᱣ᱾ ᱥᱟᱨᱦᱟᱣ, ᱦᱮᱸ, ᱴᱷᱤᱠ ᱜᱮᱭᱟ, ᱟᱹᱰᱤ ᱢᱚᱡᱽ᱾ ᱵᱮᱱᱰᱟᱣ᱾ ᱵᱮᱱᱰᱟᱣ᱾ ᱞᱟᱹᱭ ᱢᱮ᱾ ᱵᱮᱱᱰᱟᱣ᱾ ᱦᱮᱸ᱾ ᱥᱟᱢᱴᱟᱣ᱾ ᱟᱪᱪᱷᱟ᱾ ᱵᱮᱱᱰᱟᱣ᱾ ᱥᱟᱢᱴᱟᱣ᱾ ᱵᱮᱱᱰᱟᱣ, ᱤᱱᱟᱹ ᱛᱟᱭᱚᱢ ᱵᱮᱱᱰᱟᱣ, ᱴᱷᱤᱠ ᱜᱮᱭᱟ᱾ ᱱᱚᱰᱮ ᱥᱟᱨᱦᱟᱣ, ᱱᱚᱣᱟ ᱴᱷᱤᱠ᱾ ᱟᱨ ᱢᱤᱫᱴᱮᱡ ᱞᱟᱲᱟᱣ᱾ ᱢᱟᱱᱟᱣ᱾ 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 ᱞᱟᱲᱟᱣ᱾ ᱢᱟᱱᱟᱣ᱾ ᱞᱟᱲᱟᱣ᱾ ᱵᱟᱛᱟᱣ᱾ ᱟᱨᱡᱟᱣ᱾ ᱵᱟᱛᱟᱣ᱾ ᱟᱨᱡᱟᱣ᱾ ᱟᱨᱡᱟᱣ᱾ ᱟᱹᱰᱤ ᱢᱚᱡᱽ, ᱟᱹᱰᱤ ᱢᱚᱡᱽ ᱵᱚᱱ ᱫᱤᱥᱟᱹᱭ᱾ ᱪᱷᱟᱛᱟ᱾ ᱢᱟ ᱟᱨ ᱡᱟᱦᱟᱸᱭ ᱠᱚ ᱜᱟᱞᱢᱟᱨᱟᱣ᱾ ᱜᱟᱞᱢᱟᱨᱟᱣ, ᱱᱚᱣᱟ ᱦᱚᱸ ᱦᱩᱭᱩᱜᱼᱟ᱾ ᱜᱟᱞᱢᱟᱨᱟᱣ, ᱟᱣ, ᱜᱟᱞᱢᱟᱨᱟᱣ᱾ ᱟᱨ ᱢᱤᱫᱴᱮᱱ ᱡᱩᱴᱤᱭᱟᱜ ᱠᱟᱱ ᱛᱟᱵᱚᱱᱟ, ᱡᱟᱲᱟᱣ᱾ ᱡᱟᱲᱟᱣ᱾ ᱛᱚᱵᱮ ᱵᱚᱱ ᱫᱤᱥᱟᱹ ᱫᱚᱦᱚᱭᱟ ᱥᱮᱵᱚᱱ ᱚᱞ ᱫᱚᱦᱚᱭᱟ, ᱱᱚᱣᱟ ᱟ ᱛᱟᱭᱚᱢ ᱱᱚᱣᱟ ᱳ ᱦᱩᱭᱩᱜᱼᱟ, ᱟᱲᱟᱝ ᱫᱚ ᱟᱣ᱾ ᱚᱱᱟ ᱛᱟᱭᱚᱢ ᱚᱱᱮᱧ ᱞᱟᱹᱭ ᱠᱮᱫ, ᱱᱚᱣᱟ ᱣᱚ ᱥᱮ ᱱᱚᱣᱟ ᱩ ᱫᱚ ᱵᱟᱝ ᱦᱩᱭᱩᱜᱼᱟ᱾ ᱯᱟᱲᱦᱟᱣ ᱨᱮ, ᱱᱚᱢᱩᱱᱟ ᱞᱮᱠᱟ, ᱯᱟᱲᱦᱟᱣ ᱨᱮ ᱱᱚᱣᱟ ᱣᱚ, ᱥᱮ ᱱᱚᱣᱟ ᱩ ᱫᱚ ᱵᱟᱝ ᱦᱩᱭᱩᱜᱼᱟ᱾ ᱵᱮᱥ, ᱟᱭᱢᱟ ᱥᱟᱨᱦᱟᱣ᱾ ᱞᱟᱦᱟ ᱥᱮᱫ ᱵᱚᱱ ᱧᱮᱞᱟ᱾ ᱟᱹ, ᱚᱱᱟ ᱫᱚ ᱟᱹ, ᱵᱮᱦᱟᱹᱴᱤᱧᱚᱜ ᱜᱟᱹᱦᱞᱟᱹ ᱟᱲᱟᱝ ᱦᱟᱨᱚᱯ ᱠᱟᱱᱟ᱾ ᱟᱹ, ᱵᱮᱦᱟᱹᱴᱤᱧᱚᱜ ᱜᱟᱹᱦᱞᱟᱹ ᱟᱲᱟᱝ ᱦᱟᱨᱚᱯ, ᱟᱨ ᱱᱚᱣᱟ ᱫᱚ ᱵᱮᱦᱟᱹᱴᱤᱧᱚᱜ ᱤ᱾ ᱱᱚᱣᱟ ᱟᱹ ᱛᱟᱭᱚᱢ ᱫᱚ ᱱᱚᱣᱟ ᱤ ᱜᱮ ᱵᱮᱣᱦᱟᱨᱚᱜᱼᱟ ᱦᱩᱰᱤᱧ ᱫᱷᱟᱨᱟ ᱛᱮ᱾ ᱡᱮᱢᱚᱱ ᱱᱚᱰᱮᱧ ᱚᱞ ᱟᱠᱟᱫᱟ ᱠᱟᱹᱭ᱾ ᱟᱪᱪᱷᱟ, ᱛᱟᱭᱚᱢ ᱥᱮᱫ ᱱᱚᱣᱟ ᱵᱚᱱ ᱧᱮᱞᱟ, ᱟᱹᱭ, ᱟᱹᱭ ᱢᱟᱹᱭ, ᱟᱹᱭ ᱢᱟᱹᱭ, ᱫᱤᱠᱩ ᱟᱹᱭ ᱢᱟᱹᱭ ᱮ ᱦᱮᱡ ᱟᱠᱟᱱᱟ᱾ ᱦᱮᱸ, ᱟᱵᱚ ᱚᱱᱠᱟ ᱵᱚᱱ ᱨᱚᱲ ᱜᱮᱭᱟ᱾ ᱟᱫᱚ ᱟᱹᱭ ᱢᱟᱹᱭ, ᱱᱚᱰᱮ ᱭᱚ, ᱥᱮ ᱱᱚᱰᱮ ᱭᱚ ᱫᱚ ᱵᱟᱝ ᱦᱩᱭᱩᱜᱼᱟ᱾ ᱱᱚᱰᱮ ᱫᱚ ᱱᱤᱭᱚᱢ ᱨᱮᱵᱚᱱ ᱪᱮᱫ ᱫᱟ, ᱱᱚᱣᱟ ᱟᱹ ᱛᱟᱭᱚᱢ ᱫᱚ ᱱᱚᱣᱟ ᱤ ᱦᱩᱭᱩᱜᱼᱟ᱾ ᱚᱱᱟ ᱤᱭᱟᱹᱛᱮ ᱱᱚᱣᱟ ᱭᱚ ᱡᱟᱭᱜᱟ ᱨᱮᱫᱚ ᱱᱚᱣᱟ ᱤ ᱟᱨ ᱱᱚᱣᱟ ᱟᱹ ᱛᱟᱭᱚᱢ ᱨᱮᱫᱚ ᱱᱚᱣᱟ ᱤ ᱜᱮ ᱵᱮᱵᱚᱦᱟᱨᱚᱜᱼᱟ᱾ ᱚᱱᱠᱟᱜᱮ ᱵᱟᱹᱭ, ᱵᱟᱹᱭ, ᱵᱟᱹᱭ ᱵᱟᱹᱭ ᱛᱮ, ᱵᱟᱹᱭ, ᱫᱟᱹᱭ, ᱫᱤᱫᱤ, ᱫᱟᱹᱭ᱾ ᱟᱫᱚ ᱱᱚᱣᱟ ᱫᱟᱹᱭ, ᱫᱟᱹᱭ, ᱱᱚᱣᱟ ᱭᱚ ᱥᱮ ᱱᱚᱣᱟ ᱤ, ᱫᱟᱹᱭ, ᱱᱚᱣᱟ ᱫᱚ ᱵᱟᱝ ᱦᱩᱭᱩᱜᱼᱟ᱾ ᱱᱚᱰᱮ ᱫᱚ ᱟᱹ ᱛᱟᱭᱚᱢ ᱫᱚ ᱱᱚᱣᱟᱴᱟᱜ ᱤ ᱜᱮ ᱦᱩᱭᱩᱜᱼᱟ, ᱫᱟᱹᱭ᱾ ᱚᱱᱠᱟᱜᱮ ᱦᱟᱹᱭ, ᱞᱟᱹᱭ, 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 ᱱᱚᱣᱟ ᱭᱚ, ᱞᱟᱹᱭ ᱫᱚ, ᱱᱚᱣᱟ ᱭᱚ ᱫᱚ ᱵᱟᱝ ᱦᱩᱭᱩᱜᱼᱟ᱾ ᱞᱟᱹᱭ, ᱱᱚᱣᱟ ᱜᱮ ᱴᱷᱤᱠ, ᱥᱚᱴᱷᱤᱠ ᱵᱟᱱᱟᱱ ᱫᱚ᱾ ᱚᱱᱠᱟᱜᱮ ᱢᱟᱹᱭ, ᱭᱚ ᱫᱚ ᱵᱟᱝ ᱦᱩᱭᱩᱜᱼᱟ, ᱟᱹ ᱛᱟᱭᱚᱢ ᱫᱚ ᱱᱚᱣᱟ ᱤ, ᱢᱟᱹᱭ᱾ ᱥᱤᱞᱟᱹᱭ, ᱡᱟᱹᱞᱟᱹᱭ, ᱠᱷᱟᱹᱞᱟᱹᱭ, ᱠᱷᱟᱹᱨᱟᱹᱭ, ᱥᱟᱹᱦᱟᱹᱭ᱾ ᱟᱫᱚ ᱱᱚᱰᱮ ᱵᱚᱱ ᱧᱮᱞ ᱮᱫᱟ ᱛᱤᱱᱟᱹᱜ ᱡᱟᱭᱜᱟ ᱨᱮ, ᱛᱤᱱᱟᱹᱜ ᱥᱟᱵᱟᱫ ᱨᱮ ᱚᱸᱰᱮᱧ ᱫᱚᱦᱚ ᱠᱟᱫᱟ, ᱡᱚᱛᱚ ᱨᱮᱜᱮ ᱱᱚᱣᱟ ᱟᱹᱭ, ᱟᱹᱭ ᱟᱲᱟᱝ ᱫᱚ ᱢᱮᱱᱟᱜ ᱜᱮᱭᱟ᱾ ᱟᱨ ᱱᱚᱣᱟ ᱟᱹᱭ ᱟᱲᱟᱝ ᱨᱮ ᱟᱹ ᱛᱟᱭᱚᱢ ᱫᱚ ᱱᱚᱣᱟ ᱤ ᱜᱮ ᱵᱮᱵᱚᱦᱟᱨᱚᱜ ᱠᱟᱱᱟ᱾ ᱡᱩᱫᱤ ᱟᱵᱚ ᱱᱚᱣᱟ ᱠᱟᱹᱭ, ᱠᱟᱹᱭ ᱱᱚᱝᱠᱟ ᱵᱚᱱ ᱚᱞᱟ, ᱱᱚᱣᱟ ᱠᱟᱹᱭ ᱫᱚ ᱛᱚᱵᱮ ᱵᱷᱩᱞ ᱦᱩᱭᱩᱜᱼᱟ᱾ ᱴᱷᱤᱠ ᱥᱮ ᱥᱚᱴᱷᱤᱠ ᱥᱯᱮᱞᱤᱝ ᱫᱚ ᱠᱟᱹᱭ᱾ ᱚᱱᱠᱟᱜᱮ ᱞᱟᱹᱭ, ᱞᱟᱹᱭ ᱫᱚ ᱵᱷᱩᱞ ᱜᱮᱭᱟ, ᱱᱚᱣᱟ ᱭᱚ ᱫᱚ ᱵᱟᱝ ᱦᱩᱭᱩᱜᱼᱟ, ᱞᱟᱹᱭ᱾ ᱢᱟᱹᱭ, ᱢᱟᱹᱭ, ᱥᱟᱹᱦᱟᱹᱭ, ᱥᱟᱹᱦᱟᱹᱭ ᱱᱚᱣᱟ ᱦᱩᱭᱩᱜᱼᱟ᱾ ᱟᱫᱚ ᱟᱹ, ᱱᱚᱣᱟ ᱵᱚᱱ ᱫᱤᱥᱟᱹ ᱫᱚᱦᱚᱭᱟ, ᱟᱹ ᱛᱟᱭᱚᱢ ᱫᱚ ᱱᱚᱣᱟ ᱤ ᱦᱩᱭᱩᱜᱼᱟ᱾ ᱛᱚᱵᱮ ᱟᱵᱚᱣᱟᱜ ᱚᱠᱟ ᱥᱯᱮᱞᱤᱝ ᱵᱚᱱ ᱚᱞᱟ, ᱛᱤᱨᱮ ᱡᱟᱦᱟᱱᱟᱜ ᱵᱚᱱ ᱚᱞᱟ, ᱩᱱ ᱥᱚᱢᱚᱭ ᱱᱚᱣᱟ ᱟᱹ ᱛᱟᱭᱚᱢ ᱱᱚᱣᱟ ᱤ ᱦᱩᱭᱩᱜᱼᱟ, ᱚᱱᱟ ᱵᱚᱱ ᱫᱤᱥᱟᱹ ᱞᱮᱠᱷᱟᱱ, ᱛᱟᱦᱚᱞᱮ ᱚᱱᱟ ᱵᱚᱱ ᱫᱤᱥᱟᱹ ᱠᱷᱟᱱ ᱱᱚᱣᱟ ᱭᱚ ᱫᱚ ᱵᱟᱝ ᱦᱤᱡᱩᱜᱼᱟ᱾ ᱥᱮ ᱱᱚᱣᱟ ᱟᱹ ᱛᱟᱭᱚᱢ ᱱᱚᱣᱟ ᱤ ᱦᱚᱸ ᱵᱟᱝ ᱦᱤᱡᱩᱜᱼᱟ᱾ ᱱᱚᱣᱟ ᱵᱚᱱ ᱫᱤᱥᱟᱹ ᱞᱮᱠᱷᱟᱱ, ᱛᱤᱨᱮᱵᱚᱱ ᱚᱞᱟ, ᱛᱚᱵᱮ ᱱᱚᱣᱟ ᱫᱚ ᱴᱷᱤᱠ ᱴᱷᱤᱠ ᱵᱚᱱ ᱚᱞ ᱫᱟᱲᱮᱭᱟᱜᱼᱟ᱾ ᱟᱫᱚ ᱱᱚᱣᱟ ᱠᱚ, ᱱᱚᱣᱟ ᱟᱹᱭ ᱟᱲᱟᱝ ᱛᱮ ᱢᱤᱫ ᱵᱟᱨ ᱥᱟᱵᱟᱫ ᱞᱟᱹᱭ ᱛᱟᱵᱚᱱ ᱯᱮ᱾ ᱡᱩᱴᱤᱡᱼᱟ ᱵᱚᱱ, ᱫᱤᱥᱟᱹᱜ ᱠᱟᱱ ᱠᱷᱟᱡ ᱵᱚᱱ ᱞᱟᱹᱭᱟ, ᱟᱨ ᱵᱟᱝ ᱫᱤᱥᱟᱹᱜ ᱠᱟᱱ ᱠᱷᱟᱡ ᱛᱟᱭᱚᱢ ᱛᱮ ᱱᱟᱦᱟᱜ ᱟᱵᱟᱨ ᱵᱚᱱ ᱞᱟᱹᱭᱟ᱾ ᱡᱷᱟᱹᱠᱟᱹᱭ᱾ ᱪᱮᱫ? ᱡᱷᱟᱹᱠᱟᱹᱭ᱾ ᱡᱷᱟᱹᱠᱟᱹᱭ᱾ ᱦᱮᱸ᱾ ᱡᱷᱟᱹᱠᱟᱹᱭ᱾ ᱵᱮᱥ, ᱟᱹᱭ, ᱴᱷᱤᱠ ᱜᱮᱭᱟ᱾ ᱟᱹ ᱛᱟᱭᱚᱢ ᱤ ᱦᱩᱭᱩᱜ ᱠᱟᱱᱟ, ᱴᱷᱤᱠ ᱜᱮᱭᱟ᱾ ᱡᱷᱟᱹᱠᱟᱹᱭ᱾ ᱥᱟᱹᱞᱟᱹᱭ᱾ ᱥᱟᱹᱞᱟᱹᱭ᱾ ᱦᱮᱸ᱾ ᱥᱟᱹᱞᱟᱹᱭ᱾ ᱴᱷᱤᱠ᱾ ᱟᱭᱢᱟ ᱥᱟᱨᱦᱟᱣ, ᱟᱹᱰᱤ ᱢᱚᱡᱮᱢ ᱞᱟᱹᱭ ᱠᱮᱫ ᱛᱟᱵᱚᱱᱟ᱾ ᱢᱩᱨᱟᱹᱭ, ᱢᱩᱨᱟᱹᱭ᱾ ᱯᱩᱨᱟᱹᱭ, ᱵᱟᱦ, ᱴᱷᱤᱠ᱾ ᱯᱩᱨᱟᱹᱭ ᱟᱲᱟᱜ ᱵᱚᱱ ᱡᱚᱢ ᱜᱮᱭᱟ, ᱯᱩᱨᱟᱹᱭ᱾ ᱯᱩᱨᱟᱹᱭ᱾ ᱞᱟᱹᱭ ᱢᱮ᱾ ᱦᱮᱞᱳ᱾ ᱠᱩᱲᱟᱹᱭ, ᱠᱩᱲᱟᱹᱭ᱾ ᱯᱩᱨᱟᱹᱭ, ᱯᱩᱨᱟᱹᱭ, ᱯᱩᱨᱟᱹᱭ ᱱᱚᱰᱮᱧ ᱚᱞ ᱠᱮᱫᱟ᱾ ᱜᱟᱹᱭᱛᱤ᱾ ᱯᱩᱨᱟᱹᱭ, ᱠᱩᱲᱟᱹᱭ᱾ ᱠᱩᱲᱟᱹᱭ, ᱟᱪᱪᱷᱟ, ᱴᱷᱤᱠ᱾ ᱠᱩᱲᱟᱹᱭ, ᱠᱩᱲᱟᱹᱭ᱾ ᱠᱩᱲᱟᱹᱭ, ᱱᱚᱣᱟ ᱦᱚᱸ ᱴᱷᱤᱠ ᱜᱮᱭᱟ᱾ ᱟᱹᱭ, ᱠᱩᱲᱟᱹᱭ᱾ ᱢᱟᱥᱮ ᱠᱩᱞᱟᱹᱭ᱾ ᱜᱟᱹᱭᱛᱤ᱾ ᱠᱩᱞᱟᱹᱭ, ᱦᱮᱸ᱾ ᱢᱩᱨᱟᱹᱭ᱾ ᱠᱩᱞᱟᱹᱭ᱾ ᱦᱮᱸ? ᱩᱱᱤ ᱫᱚ ᱢᱩᱨᱟᱹᱭ᱾ ᱦᱩᱭᱱᱟ, ᱢᱩᱨᱟᱹᱭ᱾ ᱢᱩᱨᱟᱹᱭ᱾ ᱜᱟᱹᱭᱛᱤ᱾ ᱴᱷᱤᱠ᱾ ᱜᱟᱹᱭᱛᱤ ᱱᱚᱣᱟ ᱥᱮ ᱜᱟᱹᱭᱛᱤ? ᱜᱟᱹᱭᱛᱤ ᱚᱸᱰᱮ, ᱜᱟᱹᱭᱛᱤ, ᱜᱟᱹᱭᱛᱤ᱾ ᱱᱚᱰᱮ ᱟᱹ ᱦᱤᱡᱩᱜ ᱠᱟᱱᱟ, ᱚᱱᱟᱛᱮ ᱜᱟᱹ, ᱟᱹ, ᱜᱟᱹᱭᱛᱤ᱾ ᱱᱚᱰᱮ ᱫᱚ, ᱱᱚᱣᱟ ᱦᱤᱡᱩᱜ ᱠᱟᱱ ᱜᱮᱭᱟ, ᱱᱚᱣᱟᱴᱟᱜ ᱤᱭᱟᱹ ᱨᱮᱫᱚ ᱵᱟᱝ ᱦᱤᱡᱩᱜ ᱠᱟᱱ ᱛᱟᱵᱚᱱᱟ, ᱱᱚᱣᱟᱴᱟᱜ ᱱᱤᱭᱚᱢ ᱨᱮᱫᱚ ᱵᱟᱝ ᱦᱤᱡᱩᱜᱼᱟ᱾ ᱱᱚᱣᱟ ᱪᱮᱛᱟᱱ ᱨᱮ ᱟᱹ ᱪᱤᱱᱦᱟᱹ ᱢᱮᱱᱟᱜᱼᱟ, ᱟᱹ, ᱟᱹ ᱠᱟᱱᱟ ᱱᱚᱣᱟ ᱫᱚ, ᱟᱹ, ᱟᱹ᱾ ᱟᱵᱚ ᱫᱚ ᱱᱚᱰᱮ ᱵᱚᱱ ᱞᱟᱹᱭᱟ ᱟᱹ ᱟᱨ ᱤ᱾ ᱚᱱᱟ ᱫᱚ ᱜᱟᱹᱞᱛᱤ ᱜᱚᱫ ᱠᱟᱜ ᱢᱮ, ᱜᱟᱹᱞᱛᱤ᱾ ᱜᱟᱹᱞᱛᱤ᱾ ᱜᱟᱹᱭᱛᱤ, ᱜᱟᱹᱭᱛᱤ, ᱜᱟᱹᱭᱛᱤ᱾ ᱜᱟᱹᱭᱛᱤ᱾ ᱦᱮᱸ, ᱦᱩᱭ ᱫᱟᱲᱮᱭᱟᱜᱼᱟ ᱚᱱᱟ, ᱟᱵᱚ ᱴᱚᱴᱷᱟ ᱴᱚᱴᱷᱟ ᱨᱮ ᱡᱩᱫᱤ ᱜᱟᱹᱭᱛᱤ ᱵᱚᱱ ᱨᱚᱲᱮᱫ ᱠᱟᱱ ᱠᱷᱟᱡ ᱫᱚ ᱴᱷᱤᱠ ᱜᱮᱭᱟ, ᱟᱵᱚᱣᱟᱜ ᱴᱚᱴᱷᱟ ᱨᱮᱫᱚ ᱜᱟᱹᱭᱛᱤ ᱵᱚᱱ ᱨᱚᱲ ᱮᱫᱟ ᱛᱚ᱾ ᱦᱮᱸ, ᱥᱚᱴᱷᱤᱠ ᱚᱠᱟᱴᱟᱜ ᱠᱟᱱᱟ? ᱜᱟᱹᱭᱛᱤ᱾ ᱡᱮ ᱜᱟᱹᱭᱛᱤ, ᱜᱟᱹᱞᱛᱤ᱾ ᱚᱸᱰᱮ ᱜᱟᱹᱞᱛᱤ ᱫᱚ ᱵᱟᱝ ᱦᱩᱭᱩᱜᱼᱟ᱾ ᱦᱮᱸ? ᱟᱹᱭ ᱢᱟ ᱵᱟᱹᱱᱩᱜ᱾ ᱞᱚ ᱢᱮᱱᱟᱜᱼᱟ, ᱦᱮᱸ᱾ ᱦᱮᱸ, ᱜᱟᱹᱞᱛᱤ ᱫᱚ ᱵᱟᱝ ᱦᱩᱭᱩᱜᱼᱟ᱾ ᱚᱠᱟᱴᱟᱜ? ᱜᱟᱹᱞᱛᱤ, ᱜᱟᱹᱞᱛᱤ ᱫᱚ ᱵᱟᱝ ᱦᱩᱭᱩᱜᱼᱟ᱾ ᱱᱚᱰᱮ ᱟᱫᱚ ᱜᱟᱹ ᱵᱟᱝ ᱦᱩᱭᱩᱜᱼᱟ, ᱜᱟᱹᱞᱛᱤ ᱫᱚ ᱵᱟᱝ ᱦᱩᱭᱩᱜᱼᱟ᱾ ᱟᱹᱭ, ᱚᱱᱟ ᱤ ᱵᱟᱹᱱᱩᱜᱼᱟ᱾ ᱜᱟᱹᱭᱛᱤ ᱵᱚᱱ ᱢᱮᱱᱫᱟ, ᱟᱫᱚ ᱥᱚᱴᱷᱤᱠ ᱜᱟᱹᱭᱛᱤ ᱥᱮ ᱜᱟᱹᱭᱛᱤ, ᱱᱚᱣᱟ ᱟᱹ ᱡᱩᱫᱤ ᱦᱩᱭᱩᱜ ᱠᱷᱟᱱ ᱱᱚᱣᱟ ᱫᱚ ᱴᱷᱤᱠ ᱜᱮᱭᱟ, ᱢᱮᱱᱠᱷᱟᱱ ᱜᱟᱹᱭᱛᱤ ᱱᱚᱣᱟ ᱫᱚ ᱜᱟᱹᱭᱛᱤ, ᱜᱟᱹᱭᱛᱤ ᱠᱚ ᱨᱚᱲ ᱵᱟᱲᱟᱭᱟ, ᱜᱟᱹᱭᱛᱤ᱾ ᱟᱫᱚ ᱚᱱᱟ ᱜᱟᱹᱭᱛᱤ ᱤᱭᱟᱹᱛᱮ ᱱᱚᱰᱮ ᱫᱚ ᱮᱠᱮᱱ ᱱᱚᱰᱮ ᱫᱚ ᱟᱵᱚ ᱫᱚᱵᱚᱱ ᱠᱷᱚᱡᱚᱜ ᱠᱟᱱᱟ, ᱟᱹ ᱵᱚᱱ ᱠᱷᱚᱡᱚᱜ ᱠᱟᱱᱟ, ᱟᱹ ᱫᱚ ᱵᱟᱝ᱾ ᱴᱷᱤᱠ ᱜᱮᱭᱟ, ᱟᱭᱢᱟ ᱥᱟᱨᱦᱟᱣ᱾ ᱱᱤᱛᱚᱜ ᱫᱚ ᱢᱤᱫ ᱵᱟᱨ ᱡᱩᱫᱤ ᱠᱩᱠᱞᱤ ᱛᱟᱦᱮᱱ ᱠᱷᱟᱱ ᱡᱟᱦᱟᱸᱭᱟᱜ, ᱠᱚᱢ ᱥᱚᱢᱚᱭ ᱨᱮ ᱯᱮ ᱞᱟᱹᱭ ᱛᱟᱵᱚᱱᱟ᱾ ᱟᱨ ᱢᱮᱱᱟᱜ ᱜᱮᱭᱟ᱾ ᱦᱮᱸ, ᱢᱤᱫᱴᱮᱱ ᱠᱩᱠᱞᱤ ᱛᱟᱦᱮᱸ ᱠᱟᱱᱟ᱾ ᱦᱮᱸ, ᱞᱟᱹᱭ ᱛᱟᱵᱚᱱ ᱢᱮ᱾ ᱦᱮᱸ, ᱚᱱᱟ ᱫᱚ ᱦᱚᱭ ᱥᱚᱢᱚᱭ ᱚᱸᱰᱮ ᱵᱚᱱ ᱞᱟᱹᱭ ᱠᱮᱫᱟ ᱛᱷᱚᱨ᱾ ᱟᱫᱚ ᱥᱳᱞ ᱦᱟᱹᱠᱩ ᱥᱮ ᱠᱳᱞ ᱪᱮᱬᱮ ᱫᱚ ᱪᱮᱫ ᱞᱮᱠᱟ ᱵᱚᱱ ᱚᱞ ᱠᱮᱭᱟ? ᱟᱫᱚ ᱥᱳᱞ ᱦᱟᱹᱠᱩ ᱥᱮ ᱠᱳᱞ ᱪᱮᱬᱮ, ᱚᱱᱟ ᱫᱚ ᱮᱱᱛᱮᱫ ᱵᱟᱵᱚᱱ ᱦᱮᱡ ᱠᱟᱱᱟ ᱛᱚ᱾ ᱥᱳᱞ ᱦᱟᱹᱠᱩ, ᱚ, ᱟᱪᱪᱷᱟ᱾ ᱚᱱᱛᱮ ᱫᱚ ᱵᱟᱵᱚᱱ ᱦᱮᱡ ᱠᱟᱱᱟ᱾ ᱟᱫᱚ ᱟᱪᱪᱷᱟ, ᱱᱚᱰᱮᱧ ᱚᱞ ᱫᱟ, ᱦᱮᱸ, ᱴᱷᱤᱠ ᱜᱮᱭᱟ, ᱚᱱᱛᱮ ᱨᱮᱧ ᱚᱞ ᱫᱟ᱾ ᱚᱱᱟ ᱫᱚ ᱟᱨ ᱱᱚᱰᱮᱧ ᱫᱤᱥᱟᱹ ᱦᱚᱪᱚᱭᱮᱫᱮ ᱠᱟᱱᱟ, ᱱᱚᱜᱼᱚᱭ ᱢᱟᱱᱚᱛᱟᱱ ᱡᱚᱱᱟ ᱢᱟᱨᱰᱤ ᱢᱟᱦᱟᱥᱚᱭ ᱠᱩᱠᱞᱤ ᱫᱚᱦᱚ ᱠᱮᱫᱟ, ᱱᱚᱣᱟ ᱥᱳᱞ ᱥᱮ ᱠᱳᱞ ᱱᱚᱣᱟ ᱵᱟᱵᱚᱫ ᱫᱚ ᱞᱟᱦᱟᱨᱮ ᱠᱞᱟᱥ ᱦᱩᱭ ᱟᱠᱟᱱ ᱛᱟᱵᱚᱱ ᱜᱮᱭᱟ᱾ ᱟᱫᱚ ᱦᱟᱸᱜ ᱡᱩᱫᱤ ᱟᱨᱦᱚᱸ ᱮᱠᱴᱩ ᱱᱚᱣᱟ ᱵᱟᱵᱚᱫ ᱵᱟᱲᱟᱭ ᱨᱮᱭᱟᱜ ᱛᱟᱦᱮᱱ ᱠᱷᱟᱱ, ᱚᱱᱟ ᱞᱟᱦᱟ ᱛᱮᱭᱟᱜ ᱵᱷᱤᱰᱤᱭᱳ ᱠᱚ ᱤᱭᱩᱴᱤᱭᱩᱵ ᱠᱷᱚᱱ ᱧᱮᱞ ᱛᱟᱵᱚᱱ ᱢᱮ᱾ ᱥᱮ ᱚᱱᱟ ᱠᱩᱠᱞᱤ ᱨᱮᱭᱟᱜ ᱨᱚᱲ ᱨᱩᱣᱟᱹᱲ ᱠᱷᱚᱱ ᱧᱟᱢᱟ᱾ ᱟᱪᱪᱷᱟ, ᱟᱪᱪᱷᱟ᱾ ᱱᱚᱰᱮ ᱠᱷᱟᱴᱚ ᱛᱮ᱾ ᱟᱪᱪᱷᱟ, ᱴᱷᱤᱠ ᱜᱮᱭᱟ᱾ ᱴᱷᱤᱠ, ᱥᱳᱞ ᱦᱟᱹᱠᱩ ᱫᱚ ᱱᱚᱝᱠᱟ ᱵᱚᱱ, ᱳ ᱫᱚ ᱱᱚᱝᱠᱟ, ᱳ ᱫᱚ ᱚᱱᱟ ᱨᱮ ᱜᱟᱹᱦᱞᱟᱹᱜ ᱠᱟᱱᱟ, ᱥᱳᱞ, ᱥᱳᱞ ᱦᱟᱹᱠᱩ᱾ ᱚᱱᱠᱟᱜᱮ 16 ᱴᱟᱠᱟ, ᱴᱟᱠᱟ ᱫᱚ ᱵᱟᱹᱧ ᱚᱞ ᱫᱟ, 16 ᱴᱟᱠᱟ᱾ ᱥᱮ ᱯᱤᱭᱳ, ᱦᱮᱸ, ᱱᱚᱣᱟ ᱫᱚ ᱜᱟᱹᱦᱞᱟᱹᱜ ᱠᱟᱱᱟ᱾ ᱟᱫᱚ ᱟᱥᱚᱜ ᱟᱹᱧ ᱵᱩᱡᱷᱟᱹᱣ ᱠᱮᱫᱟᱢ, ᱱᱚᱣᱟ ᱥᱳᱞ ᱫᱚ ᱚᱱᱠᱟ ᱵᱚᱱ ᱚᱞᱟ, ᱦᱮᱸ᱾ ᱟᱫᱚ ᱚᱱᱟ ᱵᱳᱨᱰᱤᱝ ᱫᱷᱟᱨᱟ ᱛᱮᱧ ᱞᱟᱹᱭᱫᱟ, ᱥᱤᱢᱯᱞᱤᱯᱷᱟᱭᱤᱰ ᱫᱚ ᱵᱟᱝ᱾ ᱱᱤᱛᱚᱜ ᱢᱟ ᱢᱤᱫ ᱜᱮᱵᱚᱱ ᱚᱞ ᱫᱟ, ᱥᱳᱞ ᱦᱚᱸ ᱚᱱᱟ ᱱᱚᱨᱢᱟᱞ ᱳ ᱜᱮᱵᱚᱱ ᱚᱞ ᱫᱟ᱾ ᱦᱮᱸ᱾ ᱱᱚᱣᱟ ᱥᱳᱞ, ᱱᱚᱣᱟ ᱜᱮᱵᱚᱱ ᱚᱞ ᱫᱟ᱾ ᱤᱱᱟᱹ ᱜᱮ ᱛᱚ ᱱᱚᱣᱟ ᱫᱚᱵᱚᱱ ᱢᱮᱱᱟ ᱥᱚᱞ, ᱱᱚᱣᱟ ᱫᱚ ᱥᱚᱞ ᱦᱩᱭᱱᱟ᱾ ᱥᱚᱞ, ᱚᱠᱟ ᱫᱚ ᱫᱟᱜ ᱨᱮ ᱜᱟᱹᱰᱭᱟᱹ ᱠᱚᱨᱮ ᱛᱟᱦᱮᱱᱟ, ᱥᱚᱞ᱾ ᱥᱚᱞ ᱥᱟᱢᱯᱤᱞᱚᱜᱼᱟ, ᱨᱟᱣᱟᱞ ᱜᱮᱭᱟ ᱥᱚᱞ᱾ ᱟᱵᱟᱨ ᱱᱚᱣᱟ ᱜᱟᱹᱰᱭᱟᱹ ᱨᱮᱜᱮ ᱱᱩᱠᱩ ᱦᱚᱸ ᱚᱱᱟ ᱠᱚ ᱟᱢ ᱞᱟᱹᱭ ᱠᱮᱫᱟ, ᱥᱳᱞ ᱦᱟᱹᱠᱩ᱾ ᱦᱩᱭᱱᱟ ᱛᱚ? ᱥᱳᱞ ᱵᱟᱱᱟᱢᱮᱢ ᱧᱮᱞ ᱠᱮᱫᱟ ᱛᱚ? ᱦᱮᱸ, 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 ᱴᱷᱤᱠ ᱜᱮᱭᱟ᱾ ᱦᱮᱸ, ᱴᱷᱤᱠ ᱜᱮᱭᱟ, ᱦᱮᱸ᱾ ᱟᱭᱢᱟ ᱥᱟᱨᱦᱟᱣ, ᱟᱭᱢᱟ ᱥᱟᱨᱦᱟᱣ᱾ ᱴᱷᱤᱠ ᱜᱮᱭᱟ ᱛᱚᱵᱮ, ᱡᱚᱛᱚ ᱠᱚ ᱛᱤᱱᱟᱹᱜ ᱯᱮ ᱡᱟᱨᱣᱟ ᱟᱠᱟᱱ, ᱡᱚᱛᱚ ᱯᱟᱹᱴᱷᱩᱣᱟᱹ ᱠᱚ ᱟᱨ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱪᱟᱞᱟᱣ ᱵᱟᱱᱟᱣ ᱠᱚ, ᱟᱭᱢᱟ ᱟᱭᱢᱟ ᱥᱟᱨᱦᱟᱣ ᱯᱮᱭᱟ᱾ ᱡᱚᱛᱚ ᱠᱚ ᱥᱟᱨᱦᱟᱣ ᱮᱢ ᱠᱟᱛᱮ ᱜᱮ ᱛᱮᱦᱮᱧᱟᱜ ᱱᱚᱣᱟ ᱚᱱᱞᱟᱭᱤᱱ ᱥᱟᱱᱛᱟᱞᱤ ᱠᱞᱟᱥ ᱫᱚ ᱱᱚᱰᱮ ᱜᱤᱧ ᱢᱩᱪᱟᱹᱫ ᱮᱫ ᱠᱟᱱ ᱛᱟᱵᱚᱱᱟ᱾ ᱡᱚᱛᱚ ᱠᱚ ᱡᱚᱦᱟᱨ᱾ ᱟᱭᱢᱟ ᱥᱟᱨᱦᱟᱣ᱾ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱮᱠᱡᱤᱠᱤᱭᱩᱴᱤᱵᱷ ᱵᱚᱰᱤ ᱥᱮ ᱰᱤᱥᱴᱨᱤᱠᱴ ᱠᱳᱚᱨᱰᱤᱱᱮᱴᱚᱨ ᱛᱤᱱᱟᱹᱜ ᱢᱮᱱᱟᱜ ᱠᱚ ᱚᱱᱟ ᱯᱟᱦᱴᱟ, ᱟᱨ ᱛᱤᱱᱟᱹᱜ ᱛᱤᱦᱤᱧ ᱨᱮᱱ ᱱᱚᱣᱟ ᱯᱟᱹᱴᱷᱩᱣᱟᱹ ᱠᱚ ᱢᱮᱱᱟᱜ ᱠᱚ, ᱩᱱᱠᱩ ᱡᱚᱛᱚ ᱯᱟᱦᱴᱟ ᱠᱷᱚᱱ ᱟᱢ ᱦᱚᱸᱧ ᱥᱟᱨᱦᱟᱣᱮᱫ ᱢᱮ ᱠᱟᱱᱟ᱾ ᱟᱹᱰᱤ ᱢᱚᱡᱽ ᱚᱠᱟ ᱠᱚ ᱱᱚᱨᱢᱟᱞᱤ ᱟᱵᱚ ᱵᱚᱱ ᱚᱞ ᱫᱟ, ᱚᱞ ᱨᱮ ᱰᱷᱮᱨ ᱠᱟᱭᱛᱮ ᱧᱮᱞᱚᱜ ᱠᱟᱱᱟ, ᱛᱤᱦᱤᱧ ᱚᱠᱟ ᱰᱤᱯᱛᱷᱚᱝ ᱨᱮᱭᱟᱜ ᱠᱞᱟᱥ ᱦᱩᱭᱱᱟ, ᱱᱚᱣᱟ ᱨᱮ ᱚᱠᱟ ᱠᱚ ᱱᱚᱨᱢᱟᱞᱤ ᱵᱚᱱ ᱵᱷᱩᱞ ᱵᱟᱲᱟᱭᱟ, ᱚᱱᱟ ᱠᱚ ᱟᱹᱰᱤ ᱢᱚᱡᱽ ᱛᱮ ᱞᱟᱹᱭ ᱵᱩᱡᱷᱟᱹᱣᱟᱫ ᱵᱚᱱᱟ᱾ ᱟᱨ ᱟᱵᱚ ᱦᱚᱸ ᱚᱞᱚᱜ ᱵᱚᱱ ᱪᱮᱥᱴᱟᱭᱟ ᱛᱤᱨᱮ ᱱᱚᱣᱟ ᱚᱠᱟᱴᱟᱜ ᱵᱳᱨᱰᱤᱝ ᱫᱷᱟᱨᱟᱛᱮ ᱚᱞᱚᱜ ᱨᱮᱭᱟᱜ ᱫᱷᱟᱨᱟ ᱢᱮᱱᱟᱜᱼᱟ, ᱚᱱᱟ ᱫᱷᱟᱨᱟ ᱜᱮᱵᱚᱱ ᱯᱟᱸᱡᱟ ᱵᱚᱱ ᱪᱮᱥᱴᱟᱭᱟ᱾ ᱥᱤᱢᱯᱞᱤᱯᱷᱟᱭ ᱫᱚ ᱟᱵᱚ ᱡᱩᱫᱤ ᱵᱚᱱ ᱠᱩᱥᱤᱭᱟᱜ ᱠᱷᱟᱱ ᱥᱤᱢᱯᱞᱤᱯᱷᱟᱭ ᱦᱚᱸᱵᱚᱱ ᱫᱟᱲᱮᱭᱟᱜᱼᱟ, ᱛᱚᱵᱮ ᱠᱷᱟᱹᱴᱤ ᱪᱮᱫ ᱞᱮᱠᱟ ᱵᱚᱱ ᱨᱚᱲᱟ ᱚᱱᱠᱟ ᱚᱞ ᱫᱚ ᱯᱟᱥᱮᱡ ᱵᱳᱨᱰᱤᱝ ᱫᱷᱟᱨᱟ ᱚᱠᱟ ᱚᱞᱚᱜ ᱨᱮᱭᱟᱜ ᱫᱷᱟᱨᱟ ᱢᱮᱱᱟᱜᱼᱟ, ᱚᱱᱟ ᱯᱟᱸᱡᱟ ᱜᱮ ᱯᱟᱥᱮᱡ ᱵᱷᱟᱜᱤᱜᱼᱟ᱾ ᱟᱫᱚ ᱥᱟᱱᱛᱟᱞᱤ ᱮᱰᱩᱠᱮᱥᱚᱱ ᱦᱚᱸ ᱱᱚᱣᱟ ᱜᱮᱭ ᱠᱷᱚᱡᱚᱜ ᱠᱟᱱᱟ, ᱚᱠᱟ ᱵᱳᱨᱰᱤᱝ ᱫᱷᱟᱨᱟ ᱛᱮ ᱠᱟᱱᱟ, ᱚᱱᱟ ᱫᱷᱟᱨᱟ ᱜᱮᱵᱚᱱ ᱯᱟᱸᱡᱟᱭ ᱢᱟ᱾ ᱛᱟᱦᱚᱞᱮ ᱪᱮᱫ ᱞᱮᱠᱟ ᱵᱚᱱ ᱚᱞᱟ, ᱚᱱᱠᱟ ᱜᱮᱵᱚᱱ, ᱪᱮᱫ ᱞᱮᱠᱟ ᱵᱚᱱ ᱨᱚᱲᱟ, ᱚᱱᱠᱟ ᱜᱮᱵᱚᱱ ᱚᱞ ᱫᱟᱲᱮᱭᱟᱜᱼᱟ᱾ ᱟᱹᱰᱤ ᱢᱚᱡᱽ, ᱟᱹᱰᱤ ᱢᱚᱡᱽ ᱠᱞᱟᱥ ᱦᱩᱭᱱᱟ᱾ ᱟᱨ ᱦᱤᱡᱩᱜ ᱦᱟᱯᱛᱟ ᱦᱚᱸ ᱫᱤᱥᱟᱹᱭ ᱢᱟᱵᱚᱱ, ᱱᱚᱝᱠᱟ ᱜᱮ ᱱᱚᱣᱟ ᱠᱞᱟᱥ ᱟᱨᱦᱚᱸ ᱵᱚᱱ ᱛᱩᱸᱜᱤ ᱤᱫᱤᱭᱟ᱾ ᱟᱨ ᱴᱷᱤᱠ ᱥᱚᱢᱚᱭ ᱨᱮᱜᱮ ᱡᱚᱛᱚ ᱦᱚᱲ ᱠᱞᱟᱥ ᱨᱮ ᱥᱮᱱᱚᱜ ᱛᱟᱵᱚᱱ ᱯᱮ᱾ ᱟᱫᱚ ᱢᱩᱪᱟᱹᱫ ᱞᱟᱦᱟᱨᱮ ᱟᱭᱚᱠ ᱥᱟᱱᱛᱟᱞᱤ ᱮᱰᱩᱠᱮᱥᱚᱱ ᱨᱮ ᱯᱩᱨᱵᱚ ᱵᱚᱨᱫᱷᱚᱢᱟᱱ ᱨᱮᱱ ᱚᱠᱚᱭ ᱰᱤᱥᱴᱨᱤᱠᱴ ᱠᱳᱚᱨᱰᱤᱱᱮᱴᱚᱨ ᱢᱮᱱᱟᱭ ᱠᱟᱫᱮᱭᱟ, ᱢᱟᱱᱚᱛᱟᱱ ᱥᱳᱢᱱᱟᱛᱷ ᱵᱮᱥᱨᱟ ᱢᱚᱦᱟᱥᱚᱭ, ᱩᱱᱤᱧ ᱱᱮᱦᱚᱨᱟᱭ ᱠᱟᱱᱟ ᱢᱤᱫ ᱵᱟᱨ ᱠᱟᱛᱷᱟ ᱞᱟᱹᱭ ᱞᱟᱹᱜᱤᱫ᱾ ᱟᱨ ᱫᱤᱥᱟᱹᱭ ᱢᱟᱵᱚᱱ, ᱱᱩᱭ ᱢᱟᱱᱚᱛᱟᱱ ᱥᱳᱢᱱᱟᱛᱷ ᱵᱮᱥᱨᱟ ᱢᱚᱦᱟᱥᱚᱭ ᱜᱮ ᱟᱵᱚ ᱚᱠᱟ ᱤᱭᱩᱴᱤᱭᱩᱵ ᱨᱮ ᱚᱠᱟ ᱱᱚᱣᱟ ᱨᱮᱭᱟᱜ, ᱟᱵᱚ ᱱᱚᱣᱟ ᱚᱱᱞᱟᱭᱤᱱ ᱠᱞᱟᱥ ᱨᱮᱭᱟᱜ ᱵᱷᱤᱰᱤᱭᱳ ᱠᱚᱵᱚᱱ ᱧᱮᱞᱮᱫ ᱠᱟᱱ ᱫᱚ, ᱱᱤᱛᱚᱜ ᱫᱚ ᱱᱩᱭ ᱢᱟᱱᱚᱛᱟᱱ ᱥᱳᱢᱱᱟᱛᱷ ᱵᱮᱥᱨᱟ ᱢᱚᱦᱟᱥᱚᱭ ᱜᱮ ᱮᱰᱤᱴ ᱮᱫ ᱛᱟᱵᱚᱱᱟ᱾ ᱟᱫᱚ ᱚᱱᱟᱛᱮ ᱱᱚᱣᱟ ᱠᱞᱟᱥ ᱛᱟᱞᱟ ᱨᱮᱜᱮ ᱤᱧ ᱦᱚᱸ ᱥᱮᱠᱨᱮᱴᱟᱨᱤ ᱦᱤᱥᱟᱹᱵ ᱛᱮᱧ ᱥᱟᱨᱦᱟᱣ ᱮᱫᱮ ᱠᱟᱱᱟ᱾ ᱟᱨ ᱢᱩᱪᱟᱹᱫ ᱨᱮ ᱢᱤᱫ ᱵᱟᱨ ᱠᱟᱛᱷᱟ ᱞᱟᱹᱭ ᱱᱮᱦᱚᱨᱟᱭ ᱠᱟᱱᱟ᱾ ᱡᱚᱦᱟᱨ ᱥᱟᱱᱟᱢ ᱠᱚ᱾ ᱢᱟᱱᱚᱛᱟᱱ ᱡᱚᱱ ᱢᱟᱨᱰᱤ, President of IOP Santali Education, ᱢᱟᱱᱚᱛᱟᱱ doctor W Soren, Vice President of IOP Santali Education, ᱢᱟᱱᱚᱛᱟᱱ doctor Stephen Soren, the Secretary of IOP Santali Education, ᱢᱟᱱᱚᱛᱟᱱ ᱥᱚᱱᱟᱛᱚᱱ ᱦᱮᱢᱵᱨᱚᱢ, the Joint Secretary of IOP Santali Education, ᱢᱟᱱᱚᱛᱟᱱ Francis Murmu, the Treasurer of IOP Santali Education, ᱥᱟᱶ ᱥᱟᱶᱛᱮ ᱡᱚᱛᱚ ᱮᱠᱡᱤᱠᱤᱭᱩᱴᱤᱵᱷ ᱵᱚᱰᱤ ᱢᱮᱢᱵᱟᱨᱥ ᱟᱨ ᱛᱮᱦᱮᱧ ᱨᱮᱱ ᱥᱯᱤᱠᱟᱨ ᱢᱟᱱᱚᱛᱟᱱ ᱡᱳᱥᱮᱯᱷ ᱥᱚᱨᱮᱱ, ᱟᱨ ᱟᱹᱰᱤ ᱨᱟᱹᱥᱠᱟᱹ ᱥᱟᱞᱟᱜ ᱱᱚᱰᱮ ᱥᱮᱴᱮᱨ ᱟᱠᱟᱱ ᱡᱚᱛᱚ ᱰᱤᱥᱴᱨᱤᱠᱴ ᱨᱮᱱ ᱠᱳᱚᱨᱰᱤᱱᱮᱴᱚᱨᱥ ᱟᱨ ᱥᱴᱩᱰᱮᱱᱴᱥ ᱠᱚ, ᱟᱯᱮ ᱥᱟᱱᱟᱢ ᱠᱚ ᱤᱧ ᱥᱮᱫ ᱠᱷᱚᱡ ᱟᱨ ᱢᱤᱫ ᱫᱷᱟᱣ ᱫᱩᱞᱟᱹᱲ ᱯᱮᱨᱮᱡ ᱡᱚᱦᱟᱨ᱾ ᱱᱚᱣᱟ ᱟᱵᱚᱣᱟᱜ Eye of Santali Education platform ᱫᱚ ᱫᱤᱱ ᱫᱤᱱ ᱛᱮ ᱢᱟᱨᱟᱝ ᱤᱫᱤᱜ ᱠᱟᱱᱟ, ᱚᱥᱟᱨ ᱤᱫᱤᱜ ᱠᱟᱱᱟ᱾ ᱟᱭᱢᱟ ᱥᱴᱩᱰᱮᱱᱴᱥ ᱠᱚ ᱟᱹᱰᱤ ᱨᱟᱹᱥᱠᱟᱹ ᱛᱮ ᱱᱚᱣᱟ Eye of Santali Education platform ᱨᱮᱠᱚ ᱦᱮᱡ ᱥᱮᱴᱮᱨᱚᱜ ᱠᱟᱱᱟ᱾ ᱟᱭᱢᱟ ᱚᱱᱮ ᱥᱟᱱᱛᱟᱞᱤ ᱪᱮᱫ ᱞᱟᱹᱜᱤᱫ, ᱨᱚᱲ ᱥᱮ ᱚᱞ᱾ ᱟᱫᱚ ᱯᱟᱹᱦᱤᱞ ᱨᱮ ᱥᱟᱨᱦᱟᱣ ᱠᱚᱣᱟᱹᱧ ᱡᱚᱛᱚ ᱱᱩᱠᱩ Eye of Santali Education ᱨᱮᱱ ᱮᱠᱴᱤᱵᱷ ᱢᱮᱢᱵᱟᱨᱥ ᱠᱚ, ᱡᱟᱦᱟᱸᱭ ᱠᱚᱣᱟᱜ ᱠᱟᱹᱢᱤ ᱛᱮᱜᱮ ᱱᱤᱱᱟᱹᱜ ᱢᱚᱡᱽ ᱯᱞᱟᱴᱯᱷᱚᱨᱢ ᱟᱵᱚ ᱥᱟᱢᱟᱝ ᱨᱮ, ᱛᱤ ᱥᱟᱢᱟᱝ ᱨᱮᱵᱚᱱ ᱧᱟᱢ ᱠᱟᱫᱟ᱾ ᱟᱫᱚ ᱟᱹᱰᱤ ᱟᱭᱢᱟ ᱟᱭᱢᱟ ᱥᱟᱨᱦᱟᱣ ᱡᱚᱛᱚ Eye of Santali Education ᱨᱮᱱ ᱮᱠᱴᱤᱵᱷ ᱢᱮᱢᱵᱟᱨᱥ ᱠᱚ, ᱟᱭᱢᱟ ᱟᱭᱢᱟ ᱥᱟᱨᱦᱟᱣ᱾ ᱤᱱᱟᱹ ᱛᱟᱭᱚᱢ ᱤᱧ ᱥᱟᱨᱦᱟᱣᱮᱭᱟ ᱛᱮᱦᱮᱧ ᱨᱮᱱ ᱥᱯᱤᱠᱟᱨ ᱢᱟᱱᱚᱛᱟᱱ ᱡᱳᱥᱮᱯᱷ ᱥᱚᱨᱮᱱ, ᱚᱠᱚᱭ ᱫᱚ ᱟᱹᱰᱤ ᱢᱚᱡᱽ ᱛᱮᱭ ᱟᱹᱭᱩᱨ ᱤᱫᱤ ᱠᱮᱫ ᱵᱚᱱᱟ ᱛᱮᱦᱮᱧ ᱠᱞᱟᱥ ᱨᱮ᱾ ᱟᱫᱚ ᱚᱠᱟᱨᱮ ᱪᱮᱫ ᱚᱞ ᱛᱟᱦᱮᱸ ᱞᱮᱱ ᱠᱷᱟᱡ ᱪᱮᱫ ᱞᱮᱠᱟ ᱵᱚᱱ ᱪᱤᱱᱦᱟᱹᱣᱟ, ᱪᱮᱫ ᱞᱮᱠᱟ ᱵᱚᱱ ᱨᱚᱲ ᱥᱚᱫᱚᱨᱟ, ᱚᱱᱟ ᱟᱹᱰᱤ ᱢᱚᱡᱽ ᱛᱮᱭ ᱵᱩᱡᱷᱟᱹᱣᱟᱫ ᱵᱚᱱᱟ᱾ ᱟᱫᱚ ᱚᱱᱟ ᱞᱟᱹᱜᱤᱫ ᱟᱹᱰᱤ ᱟᱭᱢᱟ ᱟᱭᱢᱟ ᱥᱟᱨᱦᱟᱣ ᱢᱟᱱᱚᱛᱟᱱ ᱡᱳᱥᱮᱯᱷ ᱥᱚᱨᱮᱱ ᱜᱚᱢᱠᱮ᱾ ᱱᱚᱝᱠᱟ ᱜᱮ ᱞᱟᱦᱟ ᱥᱮᱫ ᱟᱹᱭᱩᱨ ᱤᱫᱤ ᱞᱮᱢ᱾ ᱟᱫᱚ ᱱᱤᱛ ᱫᱩᱧ ᱥᱟᱨᱦᱟᱣ ᱠᱚᱣᱟ ᱡᱚᱛᱚ ᱰᱤᱥᱴᱨᱤᱠᱴ ᱨᱮᱱ ᱠᱳᱚᱨᱰᱤᱱᱮᱴᱚᱨᱥ ᱟᱨ ᱥᱴᱩᱰᱮᱱᱴᱥ ᱠᱚ᱾ ᱟᱯᱮ ᱠᱚ ᱥᱟᱨᱦᱟᱣ ᱞᱟᱹᱜᱤᱫ ᱦᱚᱸ ᱢᱤᱫᱴᱟᱝ ᱠᱟᱨᱚᱱ ᱢᱮᱱᱟᱜᱼᱟ᱾ ᱠᱟᱨᱚᱱ ᱫᱚ ᱱᱚᱣᱟ ᱜᱮ ᱡᱮ ᱢᱟᱱᱮ ᱥᱚᱯᱛᱟ ᱨᱮᱭᱟᱜ ᱥᱚᱱᱤᱵᱟᱨ ᱥᱚᱱᱤᱵᱟᱨ ᱟᱵᱚ ᱱᱚᱰᱮ ᱵᱚᱱ ᱦᱮᱡ ᱥᱮᱴᱮᱨᱚᱜ ᱠᱟᱱᱟ᱾ ᱟᱹᱰᱤ ᱱᱟᱯᱟᱭ ᱛᱮ ᱚᱞᱪᱤᱠᱤ ᱥᱮ ᱨᱳᱢᱟᱱ ᱚᱱᱟ ᱵᱚᱱ ᱥᱮᱬᱟᱭᱮᱫᱟ᱾ ᱟᱫᱚ ᱚᱱᱟ ᱯᱞᱟᱴᱯᱷᱚᱨᱢ ᱛᱩᱞᱩᱡ ᱱᱚᱣᱟ Eye of Santali Education platform ᱞᱟᱹᱜᱤᱫ ᱡᱟᱦᱟᱸ ᱵᱷᱚᱨᱥᱟ ᱥᱮ ᱡᱟᱦᱟᱸ ᱯᱟᱹᱛᱭᱟᱹᱣ ᱟᱵᱚ ᱵᱚᱱ ᱵᱮᱱᱟᱣ ᱫᱟᱲᱮ ᱟᱠᱟᱫᱟ, ᱟᱫᱚ ᱚᱱᱟ ᱞᱟᱹᱜᱤᱫ ᱟᱯᱮ ᱡᱚᱛᱚ ᱠᱚᱧ ᱥᱟᱨᱦᱟᱣᱮᱫ ᱯᱮᱭᱟ᱾ ᱞᱟᱥᱴ ᱨᱮ ᱢᱤᱫ ᱦᱚᱲ ᱵᱟᱝ ᱥᱟᱨᱦᱟᱣ ᱞᱮᱱᱠᱷᱟᱡ ᱫᱚ ᱵᱟᱭ ᱜᱟᱱᱚᱜᱼᱟ, ᱪᱮᱫᱟᱜ ᱥᱮ ᱱᱚᱣᱟ ᱠᱞᱟᱥ ᱴᱟᱭᱢᱤᱝ, ᱚᱠᱚᱭ welcome speech ᱮ ᱵᱮᱱᱟᱣᱟ, ᱚᱠᱚᱭ ᱛᱮᱦᱮᱧ ᱨᱮᱱ ᱥᱯᱤᱠᱟᱨ ᱮ ᱦᱩᱭᱩᱜᱼᱟ, ᱚᱠᱚᱭ vote of thanks ᱮ ᱮᱢᱟ, ᱚᱠᱚᱭ ᱜᱨᱩᱯ ᱨᱮ ᱟᱯᱰᱮᱴᱥ, ᱱᱚᱣᱟ ᱮᱢᱟᱱ ᱛᱮᱭᱟᱜ ᱠᱟᱹᱢᱤ ᱠᱚ ᱡᱚᱛᱚ ᱩᱱᱤᱜᱮᱭ ᱚᱨᱜᱟᱱᱟᱭᱤᱡᱽ ᱠᱟᱛᱮ ᱟᱵᱚ ᱥᱟᱢᱟᱝ ᱨᱮ ᱢᱚᱡᱽ ᱛᱮᱭ ᱥᱚᱫᱚᱨ ᱦᱚᱴᱚ ᱠᱟᱜ ᱠᱟᱱᱟ᱾ ᱟᱫᱚ ᱩᱱᱤ ᱫᱚ ᱡᱚᱛᱚ ᱦᱚᱲ ᱜᱮᱵᱚᱱ ᱪᱤᱱᱦᱟᱹᱣ ᱜᱮᱭᱟ, ᱰᱚᱠᱴᱚᱨ ᱥᱴᱤᱯᱷᱟᱱ ᱥᱚᱨᱮᱱ᱾ ᱟᱫᱚ ᱩᱱᱤ ᱟᱭᱢᱟ ᱟᱭᱢᱟᱧ ᱥᱟᱨᱦᱟᱣᱮ ᱠᱟᱱᱟ᱾ ᱟᱨ ᱡᱟᱹᱥᱛᱤ ᱪᱮᱫ ᱦᱚᱸ ᱵᱟᱹᱧ ᱢᱮᱱᱟ, ᱡᱚᱛᱚ ᱠᱚ ᱧᱤᱫᱟᱹ ᱡᱚᱦᱟᱨ, ᱱᱤᱭᱟᱹ ᱢᱮᱱ ᱠᱟᱛᱮ ᱜᱤᱧ ᱢᱩᱪᱟᱹᱫ ᱫᱟ᱾ ᱟᱭᱢᱟ ᱥᱟᱨᱦᱟᱣ, ᱢᱟᱱᱚᱛᱟᱱ ᱥᱳᱢᱱᱟᱛᱷ ᱵᱮᱥᱨᱟ ᱢᱚᱦᱟᱥᱚᱭ ᱟᱹᱰᱤ ᱢᱚᱡᱽ ᱮ ᱞᱟᱹᱭ ᱠᱮᱫᱟ, ᱡᱚᱛᱚ ᱦᱚᱲᱮ ᱥᱟᱨᱦᱟᱣ ᱠᱮᱫ ᱵᱚᱱᱟ᱾ ᱟᱨ ᱥᱟᱹᱨᱤᱜᱮ ᱱᱚᱣᱟ ᱫᱚ ᱢᱤᱫ ᱦᱚᱲᱟᱜ ᱠᱟᱹᱢᱤ ᱫᱚ ᱵᱟᱝ ᱠᱟᱱᱟ, ᱚᱠᱟᱭ ᱞᱟᱹᱭ ᱠᱮᱫᱟ ᱚᱱᱟ ᱫᱚ ᱴᱷᱤᱠ ᱜᱮᱭᱟ, ᱠᱤᱱᱛᱩ ᱥᱟᱹᱨᱤ ᱡᱚᱛᱚ ᱫᱚ ᱥᱟᱹᱨᱤ ᱫᱚ ᱵᱟᱝ ᱠᱟᱱᱟ, ᱠᱟᱨᱚᱱ ᱢᱤᱫ ᱦᱚᱲ ᱩᱫᱽᱫᱳᱜᱽ ᱦᱟᱛᱟᱜ ᱠᱟᱱᱟ ᱴᱷᱤᱠ ᱜᱮᱭᱟ, ᱥᱮ ᱱᱚᱰᱮ ᱚᱠᱚᱭ ᱮᱠᱴᱤᱵᱷ ᱢᱮᱢᱵᱟᱨ ᱠᱚ ᱢᱮᱱᱟᱜ ᱠᱚᱣᱟ ᱩᱱᱠᱩ ᱡᱚᱛᱚ ᱠᱚ ᱥᱟᱯᱲᱟᱣ ᱮᱫᱟ ᱴᱷᱤᱠ ᱜᱮᱭᱟ, ᱢᱮᱱᱠᱷᱟᱱ ᱱᱚᱜᱼᱚᱭ ᱡᱮ ᱥᱴᱩᱰᱮᱱᱴ ᱠᱚ, ᱯᱟᱹᱴᱷᱩᱣᱟᱹ ᱠᱚ, ᱩᱱᱠᱩ ᱡᱩᱫᱤ ᱵᱟᱯᱮ ᱥᱮᱴᱮᱨ ᱫᱟᱲᱮᱭᱟᱜ ᱠᱷᱟᱡ, ᱛᱟᱦᱞᱮ ᱟᱞᱮ ᱱᱚᱣᱟ ᱢᱤᱫᱴᱮᱡ ᱚᱱᱞᱟᱭᱤᱱ ᱯᱟᱨᱴᱤᱠᱩᱞᱟᱨ ᱥᱚᱢᱚᱭ ᱨᱮ ᱞᱤᱝᱠ ᱳᱯᱮᱱ ᱠᱟᱛᱮ ᱡᱩᱫᱤ ᱡᱟᱦᱟᱸᱭ ᱵᱟᱠᱚ ᱦᱮᱡ ᱞᱮᱱᱠᱷᱟᱱ, ᱛᱟᱦᱞᱮ ᱱᱚᱣᱟ ᱫᱚ ᱵᱟᱝ ᱥᱟᱠᱥᱮᱥᱯᱷᱩᱞ ᱛᱟᱵᱚᱱᱟ᱾ ᱢᱮᱱᱠᱷᱟᱱ ᱱᱚᱜᱼᱚᱭ ᱛᱤᱦᱤᱧ ᱜᱚᱴᱟ ᱨᱮ ᱱᱚᱜᱼᱚᱭ ᱯᱮ ᱥᱮᱴᱮᱨᱚᱜ ᱠᱟᱱ ᱛᱟᱵᱚᱱᱟ, ᱟᱨ ᱥᱚᱢᱚᱭ ᱩᱰᱩᱠ ᱠᱟᱛᱮ, ᱟᱨ ᱟᱵᱚᱣᱟᱜ ᱯᱟᱹᱨᱥᱤ ᱥᱮ ᱵᱷᱟᱥᱟ ᱱᱚᱜᱼᱚᱭ ᱵᱚᱱ ᱫᱩᱞᱟᱹᱲᱮᱫ ᱠᱟᱱᱛᱮ ᱱᱚᱣᱟ ᱵᱚᱱ ᱦᱮᱡ ᱥᱮᱴᱮᱨᱚᱜ ᱠᱟᱱᱟ᱾ ᱟᱭᱢᱟ ᱦᱚᱲ ᱛᱚ ᱱᱤᱛᱚᱜ ᱟᱭᱢᱟ ᱠᱟᱹᱢᱤ ᱠᱚ ᱢᱮᱱᱟᱜ ᱛᱟᱵᱚᱱᱟ, ᱚᱱᱟ ᱠᱚ ᱵᱟᱹᱜᱤ ᱠᱟᱛᱮ ᱱᱚᱜᱼᱚᱭ ᱵᱚᱱ ᱥᱮᱴᱮᱨᱚᱜ ᱠᱟᱱᱟ᱾ ᱱᱚᱣᱟ ᱫᱚ ᱟᱵᱚᱣᱟᱜ ᱵᱷᱟᱥᱟ ᱪᱮᱛᱟᱱ ᱥᱮ ᱟᱵᱚᱣᱟᱜ ᱥᱚᱢᱟᱡᱽ ᱪᱮᱛᱟᱱ ᱟᱵᱚᱣᱟᱜ ᱫᱚᱨᱚᱫ ᱢᱮᱱᱟᱜ ᱛᱮᱜᱮ, ᱟᱵᱚᱣᱟᱜ ᱫᱩᱞᱟᱹᱲ ᱢᱮᱱᱟᱜ ᱛᱮᱜᱮ ᱵᱚᱱ ᱥᱮᱴᱮᱨᱚᱜ ᱠᱟᱱᱟ᱾ ᱛᱚ ᱱᱚᱣᱟ ᱫᱚ ᱟᱵᱚ ᱡᱚᱛᱚ ᱦᱚᱲ ᱜᱮ ᱥᱟᱨᱦᱟᱣ ᱞᱮᱠ ᱠᱟᱱᱟ ᱵᱚᱱ, ᱡᱚᱛᱚ ᱦᱚᱲ ᱜᱮ ᱤᱧ ᱦᱚᱧ ᱥᱟᱨᱦᱟᱣ ᱯᱮ ᱠᱟᱱᱟ᱾ ᱟᱨ ᱱᱚᱝᱠᱟ ᱜᱮ ᱟᱵᱚᱣᱟᱜ ᱱᱚᱣᱟ ᱚᱠᱟ ᱠᱳᱨᱥ ᱵᱚᱱ ᱮᱦᱚᱵ ᱠᱟᱫᱟ, ᱚᱱᱟ ᱡᱮᱢᱚᱱ ᱢᱩᱪᱟᱹᱫ ᱦᱟᱹᱵᱤᱡ ᱴᱷᱤᱠ ᱴᱷᱟᱠ ᱛᱮᱵᱚᱱ ᱪᱟᱞᱟᱣ ᱫᱟᱲᱮᱭᱟᱜ᱾ ᱟᱨ ᱟᱞᱮ ᱦᱚᱸᱞᱮ ᱠᱩᱨᱩᱢᱩᱴᱩᱭᱟ ᱡᱮᱢᱚᱱ ᱵᱮᱴᱟᱨ ᱢᱤᱫᱴᱮᱡ ᱤᱭᱟᱹ ᱞᱮ ᱮᱢᱟᱣᱟᱯᱮᱭᱟ, ᱥᱩᱡᱳᱜᱽ ᱥᱩᱵᱤᱫᱷᱟ ᱡᱚᱛᱚ ᱜᱮ᱾ ᱟᱨ ᱟᱯᱮ ᱦᱚᱸ ᱡᱚᱛᱚ ᱜᱮ ᱚᱱᱠᱟ ᱜᱮ ᱥᱚᱦᱚᱡᱳᱜᱤᱛᱟ ᱮᱢ ᱛᱟᱵᱚᱱ ᱯᱮ᱾ ᱡᱟᱦᱟᱱᱟᱜ ᱱᱚᱣᱟ ᱪᱮᱛᱟᱱ ᱠᱩᱠᱞᱤ ᱠᱚ ᱛᱟᱦᱮᱱ ᱠᱷᱟᱡ ᱦᱳᱣᱟᱴᱥᱮᱯ ᱜᱨᱩᱯ ᱨᱮᱦᱚᱸ ᱯᱮ ᱮᱢ ᱫᱟᱲᱮᱭᱟᱜᱼᱟ, ᱥᱮ ᱯᱚᱨᱟᱢᱚᱨᱥᱚ ᱛᱟᱦᱮᱱ ᱠᱷᱟᱡ, ᱥᱟᱡᱮᱥᱚᱱ ᱠᱚ ᱛᱟᱦᱮᱱ ᱠᱷᱟᱡ ᱚᱱᱟ ᱦᱚᱸ ᱮᱢ ᱛᱟᱵᱚᱱ ᱯᱮ᱾ ᱪᱮᱫ ᱞᱮᱠᱟᱛᱮ ᱟᱨᱦᱚᱸ ᱵᱚᱱ ᱵᱮᱴᱟᱨ ᱫᱟᱲᱮᱭᱟᱜᱼᱟ, ᱪᱮᱫ ᱞᱮᱠᱟᱛᱮ ᱟᱨᱦᱚᱸ ᱚᱠᱚᱭ ᱠᱚ ᱴᱷᱮᱱ ᱵᱟᱝ ᱥᱮᱴᱮᱨ ᱟᱠᱟᱱᱟ ᱩᱱᱠᱩ ᱴᱷᱮᱱ ᱵᱚᱱ ᱥᱮᱴᱮᱨ ᱫᱟᱲᱮᱭᱟᱜᱼᱟ, ᱥᱮᱴᱮᱨ ᱦᱚᱪᱚ ᱫᱟᱲᱮᱭᱟᱜᱼᱟ᱾ ᱟᱨ ᱟᱯᱮ ᱠᱚᱴᱷᱮᱱ ᱢᱤᱫᱴᱮᱡ ᱤᱧᱟᱹᱜ ᱱᱮᱦᱚᱨ ᱱᱚᱣᱟ ᱜᱮ ᱡᱮ ᱟᱵᱚ ᱚᱠᱟ ᱤᱭᱩᱴᱤᱭᱩᱵ ᱱᱚᱜᱼᱚᱭ ᱵᱷᱤᱰᱤᱭᱳ ᱵᱚᱱ ᱵᱮᱱᱟᱣ ᱮᱫᱟ, ᱱᱚᱣᱟ ᱨᱮᱭᱟᱜ ᱩᱫᱽᱫᱮᱥᱥᱚ ᱫᱚ ᱱᱚᱣᱟ ᱜᱮ ᱡᱮ ᱚᱠᱚᱭ ᱠᱚ ᱛᱤᱦᱤᱧ ᱱᱚᱜᱼᱚᱭ ᱚᱱᱞᱟᱭᱤᱱ ᱠᱞᱟᱥ ᱨᱮ ᱵᱟᱠᱚ ᱥᱮᱴᱮᱨ ᱫᱟᱲᱮᱭᱟᱜ ᱠᱟᱱᱟ ᱥᱮ ᱵᱟᱠᱚ ᱥᱮᱞᱮᱫ ᱫᱟᱲᱮᱭᱟᱜ ᱠᱟᱱᱟ ᱥᱮ ᱠᱷᱚᱵᱚᱨ ᱵᱟᱠᱚ ᱧᱟᱢ ᱟᱠᱟᱫᱟ ᱥᱮ ᱟᱭᱢᱟ ᱱᱚᱣᱟ ᱟᱭ ᱚᱯᱷ ᱥᱟᱱᱛᱟᱲᱤ ᱮᱰᱩᱠᱮᱥᱚᱱ ᱥᱚᱢᱵᱚᱱᱫᱷᱮ ᱵᱟᱠᱚ ᱵᱟᱲᱟᱭᱟ, ᱚᱱᱠᱟᱱ ᱠᱚ ᱠᱷᱚᱵᱚᱨ ᱵᱟᱠᱚ ᱧᱟᱢ ᱟᱠᱟᱫᱟ, ᱡᱟᱛᱮ ᱠᱚᱨᱮ ᱩᱱᱠᱩ ᱴᱷᱮᱱ ᱦᱚᱸ ᱱᱚᱣᱟ ᱱᱚᱜᱼᱚᱭ ᱠᱞᱟᱥ ᱨᱮᱭᱟᱜ ᱱᱚᱣᱟ ᱠᱚ ᱠᱟᱛᱷᱟ ᱵᱚᱱ ᱯᱟᱥᱱᱟᱣ ᱫᱟᱲᱮᱭᱟᱜ ᱥᱮ ᱟᱵᱚᱣᱟᱜ ᱤᱭᱩᱴᱤᱭᱩᱵ ᱵᱷᱤᱰᱤᱭᱳ ᱠᱚ ᱢᱮᱱᱟᱜᱼᱟ, ᱚᱱᱟ ᱦᱚᱸᱵᱚᱱ ᱯᱟᱥᱱᱟᱣ ᱫᱟᱲᱮᱭᱟᱜ, ᱡᱮᱢᱚᱱ ᱩᱱᱠᱩ ᱦᱚᱸᱠᱚ ᱟᱵᱚ ᱪᱮᱫ ᱞᱮᱠᱟ ᱵᱚᱱ ᱪᱮᱫ ᱮᱫᱟ ᱩᱱᱠᱩ ᱦᱚᱸ ᱡᱮᱢᱚᱱ ᱚᱱᱠᱟ ᱠᱚ ᱪᱮᱫ ᱫᱟᱲᱮᱭᱟᱜ, ᱚᱱᱟ ᱪᱮᱫ ᱨᱮᱭᱟᱜ ᱥᱩᱡᱳᱜᱽ ᱠᱚ ᱧᱟᱢ᱾ ᱯᱟᱥᱮᱡ ᱚᱱᱞᱟᱭᱤᱱ ᱰᱟᱭᱨᱮᱠᱴ ᱵᱟᱠᱚ ᱫᱟᱲᱮᱭᱟᱜ ᱠᱟᱱᱟ, ᱢᱮᱱᱠᱷᱟᱱ ᱱᱚᱣᱟ ᱠᱚ ᱵᱷᱤᱰᱤᱭᱳ ᱠᱚ ᱧᱮᱞ ᱞᱮᱠᱷᱟᱡ ᱯᱟᱥᱮᱡ ᱱᱚᱣᱟ ᱫᱚ ᱥᱟᱹᱨᱤᱜᱮ ᱩᱱᱠᱩ ᱦᱚᱸᱠᱚ ᱪᱮᱫ ᱫᱟᱲᱮᱭᱟᱜᱼᱟ᱾ ᱟᱨ ᱱᱚᱣᱟ ᱫᱚ ᱟᱹᱰᱤ ᱢᱤᱫᱴᱮᱡ ᱵᱟᱨᱭᱟ ᱚᱨᱜᱟᱱᱟᱭᱡᱮᱥᱚᱱ ᱪᱷᱟᱲᱟ ᱯᱟᱥᱮᱡ ᱩᱱᱟᱹᱜ ᱰᱤᱴᱮᱞᱥ ᱛᱮ ᱵᱟᱱᱟᱨ ᱦᱟᱨᱚᱯ ᱛᱮ ᱱᱚᱝᱠᱟ ᱵᱷᱤᱰᱤᱭᱳ, ᱱᱚᱜᱼᱚᱭ ᱡᱮ ᱠᱞᱟᱥ ᱪᱟᱞᱟᱜ ᱠᱟᱱᱟ, ᱱᱚᱝᱠᱟ ᱫᱚ ᱯᱟᱥᱮᱡ ᱵᱟᱝ ᱦᱩᱭ ᱠᱟᱱᱟ ᱟᱵᱚ ᱵᱷᱟᱨᱚᱛ ᱫᱤᱥᱚᱢ ᱥᱮ ᱮᱴᱟᱜ ᱫᱤᱥᱚᱢ᱾ ᱢᱟᱱᱮ ᱢᱮᱱᱟ, ᱱᱚᱣᱟ ᱫᱷᱟᱹᱨᱛᱤ ᱨᱮ ᱯᱟᱥᱮᱡ ᱱᱚᱣᱟ ᱜᱮ ᱢᱤᱫᱴᱮᱡ ᱯᱟᱭᱳᱱᱤᱭᱟᱨ ᱠᱟᱹᱢᱤ, ᱟᱨ ᱱᱚᱣᱟ ᱨᱮ ᱡᱚᱛᱚ ᱦᱚᱲ ᱟᱵᱚ ᱵᱚᱱ ᱥᱮᱞᱮᱫ ᱟᱠᱟᱱᱟ, ᱡᱚᱛᱚ ᱦᱚᱲᱟᱜ ᱢᱤᱫᱴᱮᱡ ᱠᱟᱛᱮ ᱮᱱᱮᱢ ᱢᱮᱱᱟᱜ ᱛᱟᱵᱚᱱᱟ᱾ ᱱᱚᱜᱼᱚᱭ ᱛᱤᱦᱤᱧ ᱚᱠᱟ ᱠᱚ ᱛᱤᱦᱤᱧ ᱠᱞᱟᱥ ᱦᱩᱭᱩᱜ ᱠᱟᱱᱟ, ᱱᱚᱣᱟ ᱫᱚ ᱮᱱᱛᱮᱫ ᱫᱚᱦᱚ, ᱨᱟᱹᱠᱷᱤ ᱡᱚᱜᱟᱣ ᱜᱮ ᱛᱟᱦᱮᱱᱟ᱾ ᱤᱭᱩᱴᱤᱭᱩᱵ ᱛᱤᱱᱟᱹᱜ ᱫᱤᱱ ᱦᱟᱹᱵᱤᱡ ᱱᱚᱣᱟ ᱫᱩᱱᱤᱭᱟᱹ ᱨᱮ ᱛᱟᱦᱮᱱ ᱠᱟᱱᱟ, ᱩᱱᱟᱹᱜ ᱫᱤᱱ ᱦᱟᱹᱵᱤᱡ ᱫᱚ ᱟᱵᱚᱣᱟᱜ ᱤᱭᱩᱴᱤᱭᱩᱵ ᱪᱮᱱᱮᱞ ᱨᱮ ᱱᱚᱣᱟ ᱠᱚ ᱛᱟᱦᱮᱱ ᱜᱮᱭᱟ, ᱟᱨ ᱛᱟᱭᱚᱢ ᱫᱟᱨᱟᱢ ᱱᱚᱣᱟ ᱠᱚ ᱧᱮᱞ ᱠᱟᱛᱮ ᱟᱭᱢᱟ ᱦᱚᱲ ᱜᱮᱠᱚ ᱪᱮᱫ ᱫᱟᱲᱮᱭᱟᱜᱼᱟ᱾ ᱛᱚ ᱱᱚᱣᱟ ᱟᱯᱮ ᱡᱚᱛᱚ ᱦᱚᱲ ᱜᱮ ᱟᱯᱮ ᱴᱷᱮᱱ ᱱᱮᱦᱚᱨ ᱡᱮ ᱟᱵᱚᱣᱟᱜ ᱚᱠᱟ ᱪᱮᱱᱮᱞ ᱢᱮᱱᱟᱜᱼᱟ, ᱚᱱᱟ ᱠᱚ ᱟᱨᱦᱚᱸ ᱮᱴᱟᱜ ᱦᱚᱲ ᱴᱷᱮᱱ ᱯᱟᱥᱱᱟᱣ ᱛᱟᱵᱚᱱ ᱯᱮ, ᱡᱮᱢᱚᱱ ᱩᱱᱠᱩ ᱠᱚ ᱧᱮᱞ ᱫᱟᱲᱮᱭᱟᱜ᱾ ᱛᱮ ᱟᱵᱚᱣᱟᱜ ᱫᱚ ᱱᱚᱣᱟ ᱫᱚ ᱡᱟᱦᱟᱱ ᱤᱭᱟᱹ ᱫᱚ ᱵᱟᱝ ᱠᱟᱱᱟ ᱡᱮ ᱱᱚᱣᱟ ᱰᱷᱮᱨ ᱦᱚᱲ ᱠᱚ ᱧᱮᱞ ᱞᱮᱠᱷᱟᱡ ᱵᱷᱤᱣᱟᱨᱥ ᱰᱷᱮᱨᱚᱜ ᱛᱟᱵᱚᱱᱟ ᱥᱮ ᱥᱟᱵᱥᱠᱨᱟᱭᱵᱟᱨ ᱠᱚ ᱰᱷᱮᱨᱚᱜ, ᱚᱱᱟ ᱫᱚ ᱟᱵᱚᱣᱟᱜ ᱫᱚ ᱡᱟᱹᱨᱩᱲ ᱫᱚ ᱵᱟᱹᱱᱩᱜ ᱠᱟᱫᱟ᱾ ᱠᱟᱨᱚᱱ ᱟᱵᱚ ᱫᱚᱵᱚᱱ ᱢᱮᱱᱫᱟ ᱡᱮ ᱱᱚᱣᱟ ᱚᱠᱟ ᱟᱵᱚ ᱵᱚᱱ ᱪᱮᱫ ᱮᱫᱟ, ᱚᱱᱟ ᱡᱮᱢᱚᱱ ᱟᱨᱦᱚᱸ ᱮᱴᱟᱜ ᱦᱚᱲ ᱠᱚ ᱪᱮᱫ ᱫᱟᱲᱮᱭᱟᱜ᱾ ᱟᱨ ᱡᱮᱦᱮᱛᱩ ᱚᱱᱟ ᱢᱤᱫᱴᱮᱱ ᱥᱩᱡᱳᱜᱽ ᱢᱮᱱᱟᱜ ᱠᱟᱫᱟ, ᱤᱭᱩᱴᱤᱭᱩᱵ ᱪᱮᱱᱮᱞ ᱨᱮᱵᱚᱱ ᱫᱚᱦᱚᱭᱮᱫᱟ ᱡᱚᱛᱚ ᱟᱯᱞᱳᱰ ᱠᱟᱛᱮ, ᱛᱚ ᱱᱚᱣᱟ ᱡᱚᱛᱚ ᱦᱚᱲ ᱜᱮ ᱚᱱᱠᱟ ᱜᱮ ᱯᱟᱥᱱᱟᱣ ᱛᱟᱵᱚᱱ ᱯᱮ᱾ ᱟᱨ ᱯᱟᱥᱮ ᱱᱚᱝᱠᱟᱛᱮ ᱢᱤᱫᱴᱮᱡ, ᱚᱠᱟ ᱩᱱᱟᱹᱜ ᱫᱤᱱ ᱦᱚᱲ ᱥᱠᱩᱞ ᱥᱮ ᱠᱚᱞᱮᱡᱽ ᱠᱚᱨᱮ ᱥᱟᱱᱛᱟᱲᱤ ᱛᱮ ᱚᱞᱚᱜ ᱯᱟᱲᱦᱟᱜ ᱪᱮᱫ ᱨᱮᱭᱟᱜ ᱥᱩᱡᱳᱜᱽ ᱵᱟᱠᱚ ᱧᱟᱢ ᱟᱠᱟᱫᱟ, ᱱᱚᱣᱟ ᱢᱤᱫᱴᱮᱱ ᱢᱟᱫᱽᱫᱷᱚᱢ ᱦᱩᱭ ᱫᱟᱲᱮᱭᱟᱜᱼᱟ᱾ ᱱᱚᱣᱟ ᱢᱟᱫᱽᱫᱷᱚᱢ ᱛᱮ ᱱᱩᱠᱩ ᱠᱚ ᱪᱮᱫ ᱫᱟᱲᱮᱭᱟᱛᱟ ᱵᱚᱱᱟ᱾ ᱛᱚ ᱢᱩᱪᱟᱹᱫ ᱨᱮ ᱟᱨ ᱢᱤᱫ ᱫᱷᱟᱣ ᱡᱚᱛᱚ ᱦᱚᱲ ᱟᱯᱮ ᱛᱤᱱᱟᱹᱜ ᱛᱮᱦᱮᱧ ᱨᱮᱱ ᱚᱠᱚᱭ ᱠᱞᱟᱥ ᱨᱮᱱ ᱟᱵᱚᱨᱮᱱ ᱢᱟᱦᱟᱥᱚᱭ ᱛᱟᱦᱮᱸ ᱠᱟᱱᱟ, ᱢᱟᱱᱚᱛᱟᱱ ᱡᱳᱥᱮᱯ ᱥᱚᱨᱮᱱ ᱢᱟᱦᱟᱥᱚᱭ, ᱥᱮ ᱟᱵᱚᱨᱮᱱ ᱛᱮᱦᱮᱧ ᱮᱠᱡᱤᱠᱤᱭᱩᱴᱤᱵᱷ ᱵᱚᱰᱤ ᱨᱮᱱ ᱛᱤᱱᱟᱹᱜ ᱢᱮᱢᱵᱟᱨ ᱠᱚ ᱢᱮᱱᱟᱜ ᱠᱚ, ᱰᱤᱥᱴᱨᱤᱠᱴ ᱠᱳᱚᱨᱰᱤᱱᱮᱴᱚᱨ, ᱥᱮ ᱟᱯᱮ ᱡᱟ ᱛᱤᱱᱟᱹᱜ ᱯᱟᱹᱴᱷᱩᱣᱟᱹ ᱠᱚ ᱢᱮᱱᱟᱜ ᱟᱠᱟᱫ ᱯᱮ, ᱟᱯᱮ ᱡᱚᱛᱚ ᱦᱚᱲ ᱜᱮ ᱟᱨ ᱢᱤᱫ ᱫᱷᱟᱣ ᱤᱧ ᱥᱟᱨᱦᱟᱣ ᱯᱮ ᱠᱟᱱᱟ᱾ ᱟᱨ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫ ᱠᱟᱱᱟ᱾ ᱢᱟ ᱡᱚᱛᱚ ᱠᱚ ᱟᱭᱢᱟ ᱟᱭᱢᱟ ᱥᱟᱨᱦᱟᱣ᱾